ᱡᱚᱦᱟᱨ, ᱤᱧ ᱞᱚᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱫᱟᱨᱟᱢ᱾ ᱧᱮᱞ ᱧᱮᱞᱛᱮ 75 ᱥᱮᱨᱢᱟ ᱥᱮᱴᱮᱨᱮᱱᱟ, ᱢᱮᱱᱫᱚ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱᱟ᱾ ᱟᱨ ᱱᱚᱣᱟ 75 ᱥᱮᱨᱢᱟ ᱨᱮ ᱟᱵᱚ ᱡᱩᱫᱤ ᱵᱚᱱ ᱠᱚᱭᱚᱜ ᱨᱩᱣᱟᱹᱲᱟ ᱱᱟᱥᱮᱱᱟᱜ ᱛᱟᱭᱚᱢ ᱥᱮᱫ, ᱢᱮᱱᱫᱚ ᱛᱤᱦᱤᱧ 75 ᱥᱮᱨᱢᱟ ᱨᱮ ᱟᱹᱫᱤᱵᱟᱹᱥᱤ ᱠᱚ ᱚᱠᱟ ᱞᱮᱠᱟ ᱢᱮᱱᱟᱜ ᱟᱠᱟᱫ ᱠᱚᱣᱟ, ᱪᱮᱫ ᱠᱚ ᱧᱟᱢ ᱠᱮᱫᱟ, ᱱᱚᱣᱟ ᱫᱤᱥᱚᱢ ᱯᱷᱩᱨᱜᱟᱹᱞ ᱞᱟᱹᱜᱤᱫ ᱟᱹᱫᱤᱵᱟᱹᱥᱤ ᱠᱚᱣᱟᱜ ᱮᱱᱮᱢ ᱜᱮ ᱵᱟᱝ ᱪᱮᱫ ᱛᱟᱦᱮᱸ ᱠᱟᱱᱟ᱾ ᱟᱨ ᱛᱤᱦᱤᱧ ᱡᱚᱛᱚ ᱠᱷᱚᱱ ᱢᱟᱨᱟᱝ ᱠᱟᱛᱷᱟ ᱦᱩᱭᱩᱜᱚᱜ ᱠᱟᱱᱟ, ᱱᱚᱣᱟ ᱫᱤᱥᱚᱢ ᱡᱟᱦᱟᱸ ᱪᱟᱞᱟᱜ ᱠᱟᱱᱟ, ᱱᱚᱣᱟ ᱨᱮ ᱡᱚᱛᱚ ᱦᱚᱲᱟᱜ ᱡᱟᱦᱟᱱᱟᱜ ᱵᱟᱝ ᱡᱟᱦᱟᱱᱟᱜ ᱱᱟᱥᱮᱱᱟᱜ ᱮᱱᱮᱢ ᱢᱮᱱᱟᱜ ᱛᱟᱠᱚᱣᱟ, ᱱᱟᱥᱮᱱᱟᱜ ᱨᱮᱦᱚᱸ ᱠᱚᱱᱴᱨᱤᱵᱤᱭᱩᱥᱚᱱ ᱢᱮᱱᱟᱜ ᱟᱠᱟᱫᱟ᱾ ᱢᱮᱱᱠᱷᱟᱱ ᱟᱹᱫᱤᱵᱟᱹᱥᱤᱭᱟᱜ ᱪᱮᱫ ᱢᱮᱱᱟᱜ ᱟᱠᱟᱫᱟ? ᱟᱹᱫᱤᱵᱟᱹᱥᱤ ᱛᱤᱦᱤᱧ ᱦᱚᱸ ᱪᱮᱫ ᱪᱮᱫ ᱟᱱᱟᱴ ᱥᱟᱢᱟᱝ ᱨᱮ ᱢᱮᱱᱟᱜ ᱟᱠᱟᱫ ᱠᱚᱣᱟ, ᱪᱮᱫ ᱪᱮᱫ ᱟᱱᱟᱴ ᱛᱤᱦᱤᱧ ᱦᱚᱸ ᱡᱟᱣᱜᱮ ᱩᱱᱠᱩ ᱴᱷᱮᱱ ᱫᱟᱨᱟᱭ ᱠᱟᱱᱟ, ᱱᱚᱣᱟ ᱵᱟᱵᱚᱫ ᱛᱮ ᱵᱟᱲᱟᱭ ᱨᱮᱱᱟᱜ ᱢᱮᱱᱟᱜ ᱟᱠᱟᱫᱟ᱾ ᱟᱨ ᱛᱤᱦᱤᱧ ᱱᱚᱝᱠᱟᱱᱟᱜ ᱜᱮ ᱠᱟᱛᱷᱟ ᱵᱚᱱ ᱟᱭᱢᱟ ᱫᱤᱱ ᱠᱷᱚᱱᱟᱜ ᱧᱮᱞ ᱧᱟᱢᱚᱜᱚᱜ ᱠᱟᱱᱟ, ᱟᱨ ᱯᱟᱹᱴᱷᱩᱣᱟᱹ ᱜᱮᱠᱚ ᱦᱩᱭᱩᱜ ᱠᱟᱱᱟ ᱱᱚᱣᱟ ᱫᱷᱟᱹᱨᱛᱤ ᱨᱮᱱ ᱥᱮ ᱫᱤᱥᱚᱢ ᱨᱮᱱ ᱛᱟᱭᱚᱢ ᱫᱟᱨᱟᱢ ᱫᱤᱱ ᱨᱮᱱ ᱱᱟᱜᱚᱨᱤᱠ ᱠᱟᱱᱟ ᱠᱚ᱾ ᱱᱩᱠᱩ ᱜᱮ ᱛᱟᱭᱚᱢ ᱫᱟᱨᱟᱢ ᱫᱤᱱ ᱨᱮ ᱱᱚᱣᱟ ᱫᱤᱥᱚᱢ ᱧᱩᱛᱩᱢᱟᱱ ᱰᱷᱚᱸᱜᱟ ᱠᱚ ᱞᱟᱦᱟ ᱤᱫᱤᱭᱟ᱾ ᱜᱟᱞᱢᱟᱨᱟᱣ ᱟᱵᱚᱱ ᱩᱱᱠᱩ ᱥᱟᱞᱟᱜ ᱜᱮ᱾ ᱛᱤᱦᱤᱧ ᱨᱟᱭᱜᱚᱸᱡᱽ ᱤᱭᱩᱱᱤᱵᱷᱟᱨᱥᱤᱴᱤ ᱨᱮᱱ ᱟᱭᱢᱟ ᱜᱟᱱ ᱯᱟᱹᱴᱷᱩᱣᱟᱹ ᱢᱮᱱᱟᱜ ᱟᱠᱟᱫ ᱠᱚᱣᱟ, ᱨᱚᱯᱚᱲ ᱟᱵᱚᱱ ᱩᱱᱠᱩ ᱥᱟᱞᱟᱜ᱾ ᱮᱱᱛᱮᱠᱷᱟᱱ ᱛᱤᱦᱤᱧ 75 ᱥᱮᱨᱢᱟ ᱦᱩᱭᱱᱟ, ᱟᱵᱚ ᱥᱟᱞᱟᱜ ᱢᱤᱫᱴᱟᱝ ᱯᱟᱹᱴᱷᱩᱣᱟᱹ ᱢᱮᱱᱟᱭ ᱠᱟᱫᱮᱭᱟ᱾ 75 ᱥᱮᱨᱢᱟ ᱦᱩᱭᱱᱟ ᱵᱷᱟᱨᱚᱛ ᱫᱤᱥᱚᱢ ᱯᱷᱩᱨᱜᱟᱹᱞ ᱠᱟᱛᱮᱫ, ᱟᱹᱭᱠᱟᱹᱣ ᱚᱠᱟ ᱞᱮᱠᱟ? 75 ᱥᱮᱨᱢᱟ ᱢᱟ ᱦᱩᱭ ᱢᱟ ᱦᱩᱭᱮᱱ ᱜᱮᱭᱟ, ᱢᱮᱱᱫᱚ ᱢᱮᱱᱠᱷᱟᱱ ᱡᱟᱦᱟᱸ ᱞᱮᱠᱟ ᱟᱵᱚᱣᱟᱜ ᱱᱤᱛ ᱦᱟᱹᱵᱤᱡ ᱨᱮᱱᱟᱜ ᱥᱚᱢᱟᱡᱽ ᱦᱟᱞᱚᱛ, ᱚᱱᱟ ᱠᱚ ᱧᱮᱞ, ᱥᱟᱹᱨᱤᱜᱮ ᱟᱵᱚ ᱯᱷᱩᱨᱜᱟᱹᱞ ᱵᱚᱱ ᱧᱟᱢ ᱟᱠᱟᱫ ᱵᱚᱱ ᱥᱮ ᱵᱟᱝ? ᱚᱱᱟ ᱦᱚᱸ ᱢᱤᱫᱴᱮᱱ ᱠᱩᱠᱞᱤ ᱡᱚᱝ ᱨᱮᱱᱟᱜ ᱠᱟᱛᱷᱟ ᱠᱟᱱ ᱜᱮᱭᱟ᱾ ᱟᱨ ᱱᱤᱡᱮ ᱜᱮᱵᱚᱱ ᱠᱩᱠᱞᱤᱭᱟ ᱡᱮ ᱥᱟᱹᱨᱤᱜᱮ ᱟᱵᱚ ᱫᱚ ᱪᱮᱫ ᱯᱷᱩᱨᱜᱟᱹᱞ ᱵᱚᱱ ᱧᱟᱢ ᱟᱠᱟᱫᱟ ᱥᱮ ᱵᱟᱝ? ᱟᱨ ᱛᱚᱧ ᱢᱮᱱᱟ, ᱤᱧᱟᱹᱜ ᱢᱮᱱ ᱨᱮᱫᱚ ᱯᱟᱥᱮᱡ ᱫᱚ ᱡᱟᱦᱟᱸ ᱞᱮᱠᱟ ᱟᱵᱚ ᱱᱚᱣᱟ ᱛᱤᱦᱤᱧ ᱥᱟᱹᱫᱷᱤᱱ ᱫᱤᱥᱚᱢ ᱨᱮᱱ ᱢᱮᱱ ᱜᱟᱱᱚᱜᱼᱟ ᱯᱚᱨᱟᱫᱷᱤᱱ ᱱᱟᱜᱚᱨᱤᱠ ᱠᱟᱱᱟ ᱵᱚᱱ᱾ ᱢᱟᱱᱮ ᱟᱢᱟᱜ ᱢᱮᱱ ᱛᱮᱫᱚ ᱱᱤᱛ ᱦᱚᱸ ᱫᱤᱥᱚᱢ ᱟᱹᱣᱨᱤ ᱯᱷᱩᱨᱜᱟᱹᱞᱚᱜᱼᱟ? ᱵᱟᱝ ᱯᱷᱩᱨᱜᱟᱹᱞᱟ, ᱵᱟᱵᱚᱱ ᱯᱷᱩᱨᱜᱟᱹᱞ ᱟᱠᱟᱱᱟ᱾ ᱟᱪᱪᱷᱟ, ᱪᱚᱞᱚ, ᱤᱧ ᱵᱟᱛᱟᱣ ᱠᱤᱫᱟᱹᱧ ᱟᱹᱣᱨᱤ ᱯᱷᱩᱨᱜᱟᱹᱞᱚᱜᱼᱟ, ᱮᱱᱛᱮᱠᱷᱟᱱ ᱚᱠᱟ ᱞᱮᱠᱟ ᱵᱷᱟᱵᱽᱛᱮ ᱟᱨᱠᱤ ᱱᱚᱣᱟ ᱯᱚᱨᱟᱫᱷᱤᱱᱚᱛᱟ ᱱᱤᱛ ᱦᱚᱸ ᱢᱮᱱᱟᱜ ᱜᱮᱭᱟ ᱟᱹᱫᱤᱵᱟᱹᱥᱤ ᱠᱚᱴᱷᱮᱱ? ᱯᱚᱨᱟᱫᱷᱤᱱᱚᱛᱟ ᱡᱟᱦᱟᱸ ᱞᱮᱠᱟ ᱵᱚᱱ ᱧᱮᱞᱟ, ᱦᱮᱸ, ᱥᱮᱫᱟᱭ ᱠᱷᱚᱱᱟᱝ ᱟᱵᱚ ᱚᱠᱟ ᱞᱮᱠᱟᱱ ᱨᱟᱡᱽᱟᱹᱨᱤᱭᱟᱱ ᱦᱚᱲ ᱛᱟᱦᱮᱸ ᱠᱟᱱᱟ ᱵᱚᱱ, ᱵᱟᱰᱟᱭᱟᱵᱚᱱ, ᱠᱤᱥᱠᱩ ᱨᱟᱯᱟᱡᱽ, ᱢᱟᱹᱨᱰᱤ ᱠᱤᱥᱟᱹᱲ, ᱯᱤᱞᱪᱩ ᱦᱟᱲᱟᱢ, ᱯᱤᱞᱪᱩ ᱵᱩᱲᱦᱤ, ᱟᱭᱢᱟ ᱞᱮᱠᱟᱱᱟᱜ ᱠᱤᱥᱟᱹ ᱠᱚ ᱢᱮᱱᱟᱜ ᱛᱟᱵᱚᱱᱟ, ᱡᱟᱦᱟᱸ ᱫᱚ ᱦᱚᱨᱚᱯᱯᱟ ᱢᱚᱦᱮᱱᱡᱳ ᱫᱟᱲᱳ ᱥᱚᱵᱷᱚᱛᱟ, ᱩᱱ ᱵᱤᱫᱟᱹᱞ ᱠᱷᱚᱱᱟᱜ ᱟᱵᱚᱣᱟᱜ ᱡᱟᱦᱟᱸ ᱞᱮᱠᱟᱱ ᱟᱹᱨᱤᱪᱟᱹᱞᱤ ᱠᱚ ᱛᱟᱦᱮᱸ ᱠᱟᱱ ᱛᱟᱵᱚᱱᱟ, ᱡᱟᱦᱟᱸ ᱞᱮᱠᱟᱱ ᱩᱱᱱᱚᱛᱚ ᱢᱤᱫᱴᱮᱱ ᱥᱚᱵᱷᱚᱛᱟ ᱛᱟᱦᱮᱸ ᱠᱟᱱ ᱛᱟᱵᱚᱱᱟ ᱢᱮᱱᱛᱮᱵᱚᱱ ᱵᱟᱰᱟᱭᱟ᱾ ᱢᱮᱱᱠᱷᱟᱱ ᱚᱱᱟ ᱥᱚᱵᱷᱚᱛᱟ ᱨᱮᱱᱟᱜ ᱛᱮᱦᱮᱧ ᱟᱵᱚ ᱚᱠᱟ ᱥᱚᱵᱷᱚᱛᱟ ᱨᱮᱵᱚᱱ ᱵᱟᱥᱚᱜ ᱠᱟᱱᱟ, ᱟᱫᱷᱩᱱᱤᱠ ᱥᱚᱵᱷᱚᱛᱟ, ᱢᱮᱱᱠᱷᱟᱱ ᱚᱱᱟ ᱥᱚᱵᱷᱚᱛᱟ ᱨᱮᱱᱟᱜ ᱢᱤᱫᱴᱮᱱ ᱵᱚᱫᱚᱞ ᱦᱩᱭ ᱠᱟᱱ ᱨᱮᱦᱚᱸ, ᱢᱮᱱᱠᱷᱟᱱ ᱟᱵᱚᱣᱟᱜ ᱡᱮ ᱞᱟᱦᱟ ᱛᱮᱱᱟᱜ ᱡᱟᱦᱟᱸ ᱞᱮᱠᱟᱱ ᱠᱨᱤᱥᱴᱤ ᱠᱟᱞᱪᱟᱨ ᱠᱚ ᱛᱟᱦᱮᱸ ᱠᱟᱱ ᱛᱟᱵᱚᱱᱟ, ᱥᱮ ᱡᱟᱦᱟᱸ ᱞᱮᱠᱟᱱ ᱩᱱᱱᱚᱛᱚ ᱢᱤᱫᱴᱮᱱ ᱤᱭᱟᱹ ᱛᱟᱦᱮᱸ ᱠᱟᱱᱟ, ᱱᱤᱛᱚᱜ ᱚᱱᱟ ᱠᱚ ᱧᱮᱞ ᱵᱟᱲᱟ ᱠᱟᱛᱮ ᱱᱤᱛᱚᱜ ᱟᱵᱚ ᱱᱚᱣᱟ, ᱪᱮᱫ ᱠᱚ ᱢᱮᱛᱟᱜᱼᱟ, 21ᱥᱚ ᱥᱚᱛᱟᱵᱫᱤ ᱨᱮ ᱦᱮᱡ ᱠᱟᱛᱮ ᱥᱮ ᱡᱟᱦᱟᱸ ᱞᱮᱠᱟ ᱢᱮᱱᱟᱜ ᱛᱟᱵᱚᱱᱟ ᱟᱵᱚᱣᱟᱜ, ᱡᱟᱦᱟᱸ ᱞᱮᱠᱟ ᱛᱤᱱᱟᱹᱜ ᱚᱜᱨᱚᱜᱚᱛᱤ ᱦᱩᱭᱩᱜ ᱠᱟᱱᱟ, ᱢᱮᱱᱠᱷᱟᱱ ᱟᱵᱚ ᱫᱚ ᱟᱹᱰᱤ ᱜᱮ ᱛᱟᱭᱱᱚᱢ ᱨᱮ ᱢᱮᱱᱟᱜ ᱵᱚᱱᱟ᱾ ᱢᱮᱱᱠᱷᱟᱱ ᱚᱱᱟ ᱛᱟᱭᱱᱚᱢ ᱱᱟᱵᱚᱱ ᱪᱤᱠᱟᱹᱛᱮ? ᱟᱨ ᱚᱱᱟ ᱠᱚ ᱠᱷᱚᱸᱫᱽᱨᱚᱝ ᱧᱮᱞ ᱞᱮᱠᱷᱟᱡ ᱡᱮ ᱟᱵᱚ, ᱪᱮᱫ ᱠᱚ ᱢᱮᱱᱟ, ᱨᱟᱯᱟᱡᱽ ᱦᱚᱲ, ᱨᱟᱡᱽ ᱨᱟᱯᱟᱡᱽ ᱦᱚᱲ ᱛᱤᱦᱤᱧ ᱪᱮᱫᱟᱜ ᱠᱩᱰᱟᱹᱢ ᱥᱟᱛᱤ ᱵᱷᱟᱣᱨᱟ ᱞᱮᱠᱟ ᱱᱚᱝᱠᱟ ᱤᱭᱟᱹ ᱵᱚᱱ ᱛᱮᱭᱟᱨ ᱟᱠᱟᱱᱟ? ᱛᱚ ᱚᱱᱟᱛᱤᱧ ᱢᱮᱱᱟ ᱡᱮ ᱱᱤᱛ ᱦᱚᱸ ᱡᱟᱭᱜᱟ ᱡᱟᱭᱜᱟ ᱨᱮ ᱧᱮᱞ ᱞᱮᱱᱠᱷᱟᱱ ᱧᱮᱞᱚᱜ ᱜᱮᱭᱟ ᱡᱮ ᱛᱤᱦᱤᱧ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣᱮᱱ ᱨᱮᱦᱚᱸ ᱵᱚᱱ ᱢᱮᱱᱟ ᱡᱮ ᱟᱵᱚ ᱥᱟᱱᱛᱟᱞ ᱠᱚᱫᱚ ᱟᱹᱰᱤ ᱟᱸᱴ ᱵᱚᱱ ᱰᱮᱵᱷᱞᱚᱯ ᱠᱮᱫᱟ, ᱢᱮᱱᱠᱷᱟᱱ ᱫᱚ ᱵᱟᱝ᱾ ᱱᱤᱛ ᱦᱚᱸ ᱟᱭᱢᱟ ᱵᱤᱨ ᱜᱟᱡᱟᱲ ᱠᱚᱨᱮ ᱵᱟᱥᱚᱜ ᱠᱟᱱᱟ ᱵᱚᱱ᱾ ᱚᱱᱟ ᱛᱮᱠᱚ ᱢᱮᱛᱟ ᱵᱚᱱᱟ ᱡᱮ ᱟᱹᱫᱤᱵᱟᱹᱥᱤ ᱵᱟ ᱥᱟᱱᱛᱟᱞᱨᱟ, ᱱᱤᱛ ᱦᱚᱸᱠᱚ ᱵᱟᱰᱟᱭᱟ ᱡᱮ ᱱᱩᱠᱩ ᱫᱚ ᱵᱤᱨ ᱜᱟᱡᱟᱲ ᱠᱚᱨᱮ ᱜᱮᱠᱚ ᱵᱟᱥᱚᱜᱼᱟ᱾ ᱢᱮᱱᱠᱷᱟᱱ ᱛᱮᱦᱮᱧᱟᱜ ᱤᱧᱟᱹᱜ ᱢᱚᱱᱮ ᱦᱩᱭᱩᱜ ᱠᱟᱱᱟ ᱡᱮ ᱵᱟᱝᱢᱟ ᱟᱹᱫᱤᱵᱟᱹᱥᱤ ᱫᱚ ᱵᱤᱨ ᱜᱟᱡᱟᱲ ᱨᱮᱠᱚ ᱛᱟᱦᱮᱱᱟ, ᱚᱱᱟ ᱫᱚ ᱱᱚᱣᱟ ᱟᱫᱷᱩᱱᱤᱠ ᱥᱚᱵᱷᱚᱛᱟ ᱨᱮ ᱚᱱᱟ ᱡᱮᱨᱚᱠᱚᱢ, ᱪᱮᱫ ᱠᱚ ᱢᱮᱛᱟᱜᱼᱟ, ᱵᱤᱥᱥᱟᱭᱚᱱ ᱦᱩᱭᱩᱜ ᱠᱟᱱᱟ, ᱱᱚᱣᱟ ᱵᱤᱥᱥᱟᱭᱚᱱ ᱨᱮᱱᱟᱜ ᱡᱩᱜᱽ ᱨᱮ ᱡᱮ ᱪᱮᱠᱟ ᱞᱮᱠᱟᱛᱮ ᱟᱵᱚ ᱠᱚ ᱵᱤᱥᱚᱭ ᱛᱮ ᱱᱚᱝᱠᱟ ᱫᱷᱟᱨᱚᱱᱟ ᱢᱮᱱᱟᱜ ᱛᱟᱠᱚᱣᱟ ᱡᱮ ᱟᱹᱫᱤᱵᱟᱹᱥᱤ ᱠᱚᱫᱚ ᱠᱷᱟᱹᱞᱤ ᱡᱚᱝᱜᱚᱞ ᱨᱮᱜᱮ ᱠᱚ ᱵᱟᱥᱟ᱾ ᱵᱟᱝᱢᱟ ᱵᱟᱝ, ᱛᱤᱦᱤᱧ ᱫᱨᱚᱯᱚᱫᱤ ᱢᱩᱨᱢᱩ ᱚᱱᱟ ᱡᱚᱝᱜᱚᱞ ᱠᱷᱚᱱ ᱟᱹᱫᱤᱵᱟᱹᱥᱤ ᱡᱟᱦᱟᱸ ᱡᱚᱝᱜᱚᱞ ᱨᱮᱱ ᱦᱚᱲ, ᱟᱹᱫᱤᱵᱟᱹᱥᱤ, ᱛᱤᱦᱤᱧ ᱩᱱᱤ ᱨᱟᱡᱽ ᱵᱷᱚᱵᱚᱱ ᱨᱮ ᱥᱮᱴᱮᱨ ᱟᱠᱟᱱᱟ, ᱱᱚᱣᱟ ᱢᱤᱫᱴᱮᱱ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱢᱮᱱᱠᱷᱟᱱ ᱚᱠᱟ ᱴᱷᱮᱡ ᱪᱚ ᱢᱚᱱᱮ ᱦᱩᱭᱩᱜ ᱠᱟᱱᱟ ᱟᱵᱚ ᱱᱤᱛ ᱦᱚᱸ ᱵᱟᱵᱚᱱ ᱯᱷᱩᱨᱜᱟᱹᱞ ᱟᱠᱟᱱᱟ ᱟᱨ ᱥᱟᱹᱫᱷᱤᱱ ᱵᱷᱟᱨᱚᱛ ᱱᱤᱛ ᱦᱚᱸ ᱯᱚᱨᱟᱫᱷᱤᱱ ᱜᱮ ᱢᱮᱱᱟᱜ ᱵᱚᱱᱟ᱾ ᱟᱫᱚ ᱟᱨᱦᱚᱸ ᱵᱚᱱ ᱜᱟᱞᱢᱟᱨᱟᱣᱟ ᱚᱱᱟ ᱠᱚ ᱵᱤᱥᱚᱭ ᱛᱮ ᱱᱟᱜ᱾ ᱮᱸᱰᱮᱠᱷᱟᱱ ᱟᱨᱦᱚᱸ ᱢᱤᱫᱴᱟᱝ ᱠᱩᱠᱞᱤ ᱟᱢ ᱴᱷᱮᱱᱤᱧ ᱫᱚᱦᱚᱭᱟ᱾ ᱱᱚᱜᱼᱚᱭ ᱛᱤᱦᱤᱧ ᱡᱟᱦᱟᱸ ᱠᱟᱛᱷᱟ ᱢᱮᱱ ᱦᱩᱭᱩᱜᱚᱜ ᱠᱟᱱ ᱡᱮ ᱟᱹᱫᱤᱵᱟᱹᱥᱤ ᱠᱚ ᱵᱟᱵᱚᱫ ᱛᱮ ᱡᱟᱦᱟᱸᱢ ᱢᱮᱱᱫᱟ ᱛᱤᱦᱤᱧ ᱦᱚᱸ ᱵᱤᱨ ᱨᱮᱠᱚ ᱛᱟᱦᱮᱱᱟ, ᱱᱚᱣᱟ ᱩᱭᱦᱟᱹᱨ ᱵᱷᱟᱵᱽᱱᱟ ᱢᱮᱱᱟᱜ ᱟᱠᱟᱫᱟ᱾ ᱟᱢ ᱴᱷᱮᱱ ᱟᱨ ᱢᱤᱫᱴᱟᱝ ᱠᱩᱠᱞᱤ, ᱛᱤᱦᱤᱧ ᱟᱹᱫᱤᱵᱟᱹᱥᱤ ᱠᱚᱣᱟᱜ ᱡᱟᱦᱟᱸ ᱧᱩᱛᱩᱢ ᱠᱟᱱᱟ ᱟᱹᱫᱤᱵᱟᱹᱥᱤ, ᱚᱠᱚᱭ ᱠᱚᱫᱚ ᱟᱵᱟᱨ ᱠᱚ ᱱᱩᱠᱩ ᱠᱚ ᱢᱮᱛᱟ ᱠᱚ ᱠᱟᱱᱟ ᱵᱚᱱᱚᱵᱟᱥᱤ, ᱟᱵᱟᱨ ᱱᱩᱠᱩ ᱠᱚ ᱢᱮᱛᱟᱜ ᱠᱟᱱᱟ ST, ᱢᱮᱱᱫᱚ ᱥᱤᱰᱩᱞ ᱴᱨᱟᱭᱤᱵᱽ, ᱱᱚᱝᱠᱟ ᱟᱭᱢᱟ ᱞᱮᱠᱟᱱᱟᱜ ᱧᱩᱛᱩᱢ, ᱟᱭᱢᱟ ᱞᱮᱠᱟᱱᱟᱜ ᱧᱩᱛᱩᱢ᱾ ᱟᱢᱟᱜ ᱪᱮᱫ ᱢᱚᱱᱮ ᱦᱩᱭᱩᱜᱚᱜᱼᱟ ᱱᱚᱜᱼᱚᱭ ᱩᱱᱟᱹᱜ ᱜᱟᱱ ᱡᱮ ᱧᱩᱛᱩᱢ ᱟᱹᱫᱤᱵᱟᱹᱥᱤ ᱠᱚ ᱧᱩᱛᱩᱢ ᱛᱮ ᱢᱮᱱᱚᱜᱚᱜᱼᱟ, ᱟᱢᱟᱜ ᱩᱭᱦᱟᱹᱨ ᱵᱷᱟᱵᱽᱱᱟ ᱪᱮᱫ ᱱᱚᱣᱟ ᱵᱟᱵᱚᱫ ᱛᱮ, ᱡᱮ ᱱᱚᱣᱟ ᱡᱚᱛᱚ ᱧᱩᱛᱩᱢ ᱠᱤ ᱟᱹᱫᱤᱵᱟᱹᱥᱤ ᱠᱚ ᱞᱟᱹᱜᱤᱫ ᱴᱷᱤᱠ ᱜᱮᱭᱟ? ᱟᱹᱫᱤᱵᱟᱹᱥᱤ, ᱢᱩᱞ ᱱᱤᱵᱟᱥᱤ, ᱵᱚᱱᱚᱵᱟᱥᱤ, ᱮᱭ ᱩᱯᱚᱡᱟᱹᱛᱤ, ᱱᱚᱣᱟ ᱠᱚ ᱵᱟᱵᱚᱫ ᱛᱮ ᱟᱢᱟᱜ ᱪᱮᱫ ᱩᱭᱦᱟᱹᱨ? ᱡᱟᱦᱟᱸ ᱞᱮᱠᱟ ᱠᱚᱱᱥᱴᱤᱴᱤᱭᱩᱥᱚᱱ ᱵᱮᱱᱟᱣ ᱦᱩᱭ ᱞᱮᱱᱟ, ᱚᱱᱟᱨᱮ ᱵᱟᱵᱟ ᱥᱟᱦᱮᱵᱽ ᱟᱢᱵᱮᱫᱠᱟᱨ ᱡᱟᱦᱟᱸ ᱞᱮᱠᱟ ᱯᱟᱹᱦᱤᱞ ᱪᱮᱫ ᱞᱮᱠᱟ ᱛᱟᱦᱮᱸ ᱠᱟᱱᱟ ᱡᱚᱠᱷᱚᱱ ᱠᱚᱱᱥᱴᱤᱴᱤᱭᱩᱥᱚᱱ ᱤᱭᱟᱹ, ᱚᱱᱟ ᱢᱟᱲᱟᱝ ᱨᱮ ᱟᱢᱵᱮᱫᱠᱟᱨ ᱵᱚᱱ ᱵᱟᱰᱟᱭ ᱜᱮᱭᱟ ᱛᱤᱱᱟᱹᱜ ᱨᱚᱠᱚᱢ ᱪᱮᱫ ᱞᱮᱠᱟ ᱵᱚᱨᱱᱚᱵᱷᱮᱫ ᱛᱟᱦᱮᱸ ᱠᱟᱱᱟ, ᱡᱟᱦᱟᱸ ᱫᱚ ᱵᱨᱟᱦᱢᱚᱱ, ᱠᱷᱚᱛᱨᱤᱭᱚ, ᱵᱳᱭᱥᱥᱚ, ᱥᱩᱫᱨᱚ, ᱢᱤᱫᱴᱮᱱ ᱡᱟᱦᱟᱸ ᱞᱮᱠᱟ᱾ ᱛᱚ ᱚᱱᱟᱜᱮ ᱯᱚᱨᱮᱛᱮ ᱡᱚᱠᱷᱚᱱ ST, SC, OBC ᱱᱚᱝᱠᱟ ᱦᱮᱡ ᱮᱱᱟ, ᱛᱚ ᱚᱱᱟᱨᱮ ᱵᱨᱟᱦᱢᱚᱱ, ᱠᱷᱚᱛᱨᱤᱭᱚ, ᱵᱳᱭᱥᱥᱚ ᱠᱚ ᱦᱟᱹᱴᱤᱧ ᱠᱮᱫ ᱵᱚᱱᱟ᱾ ᱛᱚ ᱚᱱᱟ ᱵᱷᱤᱛᱨᱤ ᱨᱮ ᱥᱤᱰᱩᱞ ᱴᱨᱟᱭᱤᱵᱽ ᱡᱟᱦᱟᱸ ᱤᱭᱟᱹ ᱦᱩᱭᱮᱱᱟ, ᱛᱚ ᱩᱯᱚᱡᱟᱹᱛᱤ ᱢᱮᱱᱛᱮ ᱫᱚ ᱚᱠᱚᱭ ᱵᱚᱱ ᱢᱮᱛᱟ ᱠᱚᱣᱟ ᱟᱨ ᱡᱟᱹᱛᱤ ᱫᱚ ᱚᱠᱚᱭ ᱵᱚᱱ ᱢᱮᱛᱟ ᱠᱚᱣᱟ? ᱢᱮᱱᱠᱷᱟᱱ ᱤᱧᱟᱹᱜ ᱜᱩᱱᱟᱹᱱ ᱨᱮ ᱢᱮᱱᱟ ᱡᱮ ᱟᱹᱫᱤᱵᱟᱹᱥᱤ ᱫᱚ ᱠᱤ ᱡᱟᱹᱛᱤ ᱠᱟᱱᱟ ᱠᱚ ᱥᱮ ᱩᱯᱚᱡᱟᱹᱛᱤ ᱠᱟᱱᱟ ᱠᱚ? ᱡᱟᱹᱛᱤ ᱩᱯᱚᱡᱟᱹᱛᱤ ᱨᱮᱱᱟᱜ ᱚᱱᱟ ᱵᱷᱮᱜᱟᱨ ᱢᱟ ᱦᱟᱸᱜ ᱚᱱᱠᱟ ᱤᱧᱟᱹᱜ ᱢᱮᱱ ᱨᱮ ᱡᱟᱦᱟᱸᱭ ᱢᱮᱱᱮᱫ ᱠᱟᱱᱟ ᱡᱮ ᱢᱤᱫᱴᱮᱱ ᱡᱟᱹᱛᱤ ᱨᱮᱱᱟᱜ ᱡᱟᱦᱟᱸ ᱥᱟᱠᱷᱟ ᱢᱮᱱᱟᱜᱼᱟ, ᱚᱱᱟᱜᱮ ᱠᱤ ᱩᱯᱚᱡᱟᱹᱛᱤ ᱵᱚᱱ ᱢᱮᱛᱟᱜ ᱠᱟᱱᱟ? ᱡᱩᱫᱤ ᱚᱱᱠᱟ ᱠᱷᱟᱱ, ᱛᱟᱦᱚᱞᱮ ᱟᱵᱚ ᱫᱚ ᱚᱠᱟ ᱴᱷᱮᱱ ᱩᱯᱚᱡᱟᱹᱛᱤ ᱵᱚᱱ ᱦᱩᱭᱮᱱᱟ? ᱟᱫᱚ ᱡᱟᱦᱟᱸ ᱞᱮᱠᱟ ᱜᱮ ᱵᱟᱝ ᱦᱳᱠ, ᱡᱟᱦᱟᱸ ᱞᱮᱠᱟ ᱥᱤᱰᱩᱞ ᱴᱨᱟᱭᱤᱵᱽ ᱢᱮᱱᱛᱮ ᱵᱚᱱ ᱞᱮᱠᱷᱟᱭᱮᱱᱟ ᱛᱮᱦᱮᱧ, ᱡᱟᱦᱟᱸ ᱞᱮᱠᱟ ᱜᱮ ᱵᱟᱝ ᱨᱮᱦᱚᱸ ᱡᱮ ᱟᱵᱚᱣᱟᱜ ᱱᱚᱣᱟ ᱵᱟᱵᱟ ᱥᱟᱦᱮᱵᱟᱜ ᱡᱟᱦᱟᱸ ᱩᱭᱦᱟᱹᱨ ᱟᱵᱟ ᱠᱩᱨᱩᱢᱩᱴᱩ ᱟᱹᱰᱤ ᱟᱹᱰᱤ ᱜᱟᱹᱦᱤᱨ ᱜᱮ ᱛᱟᱦᱮᱸ ᱠᱟᱱᱟ᱾ ᱟᱨ ᱛᱮᱦᱮᱧ ᱵᱟᱝ ᱟᱵᱚ ᱱᱚᱝᱠᱟ ᱞᱟᱦᱟ ᱤᱫᱤ ᱞᱟᱹᱜᱤᱫ ᱛᱮ ᱟᱨ ᱫᱤᱥᱚᱢ ᱪᱟᱞᱟᱣ ᱢᱟᱱᱟᱣ ᱨᱮ ᱢᱤᱫ ᱫᱤᱱ ᱡᱩᱫᱤ ᱫᱤᱥᱚᱢ ᱪᱟᱞᱟᱣ ᱨᱮ ᱟᱵᱚ ᱠᱚᱣᱟᱜ ᱦᱚᱸ ᱜᱟᱹᱠᱷᱩᱲ ᱡᱳᱜᱽᱫᱟᱱ ᱛᱟᱦᱮᱱᱚᱜ ᱠᱷᱟᱡ ᱵᱟ ᱟᱵᱚ ᱠᱚᱨᱮᱱ ᱦᱚᱲ ᱫᱤᱥᱚᱢ ᱠᱚ ᱪᱟᱞᱟᱣ ᱢᱟᱱᱟᱣ ᱞᱮᱱᱠᱷᱟᱱ ᱟᱵᱚ ᱠᱚᱨᱮᱱ ᱦᱚᱲᱟᱜ ᱱᱤᱦᱟᱹᱛᱤ ᱥᱩᱵᱤᱫᱷᱟ ᱥᱮ ᱱᱚᱝᱠᱟ ᱩᱱᱠᱩᱣᱟᱜ ᱚᱵᱷᱟᱵ ᱚᱵᱷᱤᱡᱳᱜᱽ ᱪᱮᱫ ᱢᱮᱱᱟᱜᱼᱟ, ᱩᱱᱠᱩ ᱚᱠᱟ ᱞᱮᱠᱟ ᱟᱨᱦᱚᱸ ᱞᱟᱦᱟ ᱥᱮᱫ ᱠᱚ ᱰᱮᱵᱷᱞᱚᱯᱚᱜᱼᱟ, ᱚᱱᱟ ᱠᱚ ᱤᱭᱟᱹᱛᱮ᱾ ᱛᱚ ᱤᱧ ᱢᱮᱱᱟ ᱡᱮ ᱛᱤᱦᱤᱧ ᱱᱚᱜᱼᱚᱭ 75 ᱵᱚᱪᱷᱚᱨ ᱥᱮᱨᱢᱟ ᱦᱮᱡ ᱮᱱᱟ ᱥᱟᱫᱷᱤᱱᱚᱛᱟ ᱫᱤᱵᱚᱥ, ᱢᱮᱱᱠᱷᱟᱱ ᱟᱵᱚ ᱫᱚ ᱥᱮᱭ ᱚᱱᱟ ᱡᱟᱭᱜᱟ ᱨᱮᱜᱮ ᱢᱮᱱᱟᱜ ᱵᱚᱱᱟ, ᱱᱤᱛ ᱦᱚᱸ ᱟᱹᱣᱨᱤ ᱵᱚᱱ ᱥᱚᱦᱚᱨ ᱥᱮᱴᱮᱨᱟ ᱚᱱᱟ ᱡᱟᱭᱜᱟ ᱨᱮ, ᱡᱟᱦᱟᱸ ᱫᱚ ᱜᱞᱳᱵᱟᱞᱟᱭᱡᱮᱥᱚᱱ ᱨᱮᱱᱟᱜ ᱡᱩᱜᱽ ᱨᱮ ᱡᱟᱦᱟᱸ ᱩᱱᱟᱹᱜ ᱵᱤᱥᱥᱚ ᱩᱱᱱᱚᱛᱚᱜ ᱠᱟᱱᱟ, ᱚᱠᱟ ᱡᱟᱭᱜᱟ ᱨᱮ ᱛᱤᱦᱤᱧ ᱦᱚᱲ ᱚᱛ ᱠᱷᱚᱱ, ᱫᱷᱟᱹᱨᱛᱤ ᱠᱷᱚᱱ ᱥᱮᱨᱢᱟ ᱠᱚ ᱪᱟᱞᱟᱣ ᱮᱱᱟ, ᱢᱮᱱᱠᱷᱟᱱ ᱟᱵᱚ ᱫᱚ ᱥᱮᱭ ᱵᱤᱨ ᱜᱟᱡᱟᱲ ᱠᱚᱨᱮ ᱜᱮ, ᱚᱠᱟ ᱠᱚᱨᱮ ᱟᱵᱚᱣᱟᱜ ᱛᱷᱤᱝᱠᱤᱝ, ᱢᱮᱱ ᱠᱟᱛᱷᱟ ᱦᱩᱭᱩᱜ ᱠᱟᱱᱟ ᱟᱵᱚᱣᱟᱜ ᱛᱷᱤᱝᱠᱤᱝ ᱚᱠᱟ ᱡᱟᱭᱜᱟ ᱨᱮ ᱢᱮᱱᱟᱜᱼᱟ, ᱟᱵᱚ ᱫᱚ ᱚᱸᱰᱮ ᱜᱮ ᱢᱮᱱᱟᱜ ᱵᱚᱱᱟ᱾ ᱟᱫᱚ ᱚᱱᱟᱛᱮᱧ ᱢᱮᱱᱟ ᱟᱵᱚᱣᱟᱜ ᱛᱷᱤᱝᱠᱤᱝ ᱪᱮᱧᱡᱽ ᱦᱩᱭᱩᱜ ᱠᱷᱟᱱ ᱢᱟᱲᱟᱝ ᱨᱮ ᱟᱵᱚ ᱫᱚ ᱥᱤᱠᱠᱷᱟ ᱨᱮᱱᱟᱜ ᱞᱟᱹᱠᱛᱤ ᱢᱮᱱᱟᱜᱼᱟ᱾ ᱟᱫᱚ ᱠᱤ ᱥᱤᱠᱠᱷᱟ ᱱᱚᱝᱠᱟ ᱟᱵᱚ ᱡᱚᱛᱚ ᱦᱚᱲ ᱴᱷᱮᱱ ᱯᱳᱸᱪᱷᱟᱣ ᱫᱟᱲᱮ ᱟᱠᱟᱫ ᱵᱚᱱᱟ? ᱱᱤᱦᱟᱹᱛ ᱜᱮ ᱵᱟᱝ᱾ ᱟᱨ ᱱᱚᱣᱟ ᱞᱚᱠᱰᱟᱣᱩᱱ ᱨᱮ ᱡᱟᱦᱟᱸ ᱞᱮᱠᱟ ᱟᱵᱚ ᱠᱚᱨᱮᱱ ᱜᱤᱫᱽᱨᱟᱹ ᱡᱚᱛᱚ ᱠᱷᱚᱡ ᱵᱟᱹᱲᱛᱤ ᱠᱚ ᱠᱷᱚᱛᱤᱜᱨᱚᱥᱛᱚ ᱟᱠᱟᱱ ᱠᱷᱟᱡ, ᱢᱮᱱᱟ ᱡᱮ ᱟᱵᱚ ᱴᱨᱟᱭᱵᱮᱞ ᱠᱚᱨᱮᱱ ᱜᱤᱫᱽᱨᱟᱹ ᱜᱮ ᱟᱹᱰᱤ ᱟᱸᱴ ᱠᱚ ᱠᱷᱚᱛᱤᱜᱨᱚᱥᱛᱚ ᱟᱠᱟᱱᱟ᱾ ᱮᱠᱟᱞ, ᱟᱹᱰᱤ ᱦᱟᱦᱟᱲᱟᱜ ᱢᱤᱫᱴᱟᱝ ᱠᱟᱛᱷᱟ ᱛᱤᱦᱤᱧ ᱟᱵᱚ ᱵᱚᱱ ᱟᱸᱡᱚᱢ ᱠᱮᱫᱟ, ᱥᱮ ᱱᱚᱣᱟ ᱫᱚ ᱡᱟᱣᱜᱮ ᱟᱸᱡᱚᱢᱚᱜᱚᱜᱼᱟ, ᱥᱤᱰᱩᱞ ᱴᱨᱟᱭᱤᱵᱽ ᱢᱮᱱᱫᱚ ᱩᱯᱚᱡᱟᱹᱛᱤ ᱠᱟᱛᱷᱟ᱾ ᱛᱤᱦᱤᱧ ᱱᱚᱣᱟ ᱵᱟᱨᱭᱟ ᱠᱟᱛᱷᱟ ᱡᱚᱠᱷᱚᱱ ᱛᱩᱞᱟᱹᱡᱚᱠᱷᱟᱭ ᱦᱩᱭᱩᱜᱚᱜᱼᱟ ᱡᱮ ᱡᱟᱹᱛᱤ ᱚᱠᱚᱭ ᱠᱟᱱᱟᱭ ᱟᱨ ᱩᱯᱚᱡᱟᱹᱛᱤ ᱚᱠᱚᱭ ᱠᱟᱱᱟᱭ, ᱱᱚᱣᱟ ᱵᱟᱨᱭᱟ ᱠᱟᱛᱷᱟ ᱨᱮᱱᱟᱜ ᱵᱷᱮᱱᱮᱜᱟᱨ, ᱵᱷᱮᱯᱮᱜᱟᱨ ᱡᱚᱠᱷᱚᱱ ᱯᱟᱱᱛᱮ ᱦᱩᱭᱩᱜᱚᱜᱼᱟ, ᱢᱮᱱᱫᱚ ᱵᱷᱩᱜᱳᱞ ᱨᱮ ᱥᱮ ᱡᱤᱭᱳᱜᱨᱟᱯᱷᱤ ᱨᱮ ᱟᱵᱚ ᱵᱚᱱ ᱧᱮᱞ ᱟᱠᱟᱫᱟ ᱡᱟᱣᱜᱮ ᱵᱟᱨᱭᱟ ᱠᱟᱛᱷᱟ, ᱱᱚᱫᱤ ᱟᱨ ᱩᱯᱚᱱᱚᱫᱤ᱾ ᱱᱚᱣᱟ ᱨᱮᱱᱟᱜ ᱰᱮᱯᱷᱤᱱᱮᱥᱚᱱ ᱚᱸᱰᱮ ᱪᱮᱫ ᱢᱮᱱᱟᱜ ᱟᱠᱟᱫᱟ, ᱯᱚᱨᱤᱵᱷᱟᱥᱟ ᱪᱮᱫ ᱢᱮᱱᱟᱜ ᱟᱠᱟᱫᱟ? ᱱᱚᱣᱟ ᱨᱮᱱᱟᱜ ᱞᱟᱹᱭᱟᱹᱨᱤ ᱡᱟᱦᱟᱸ ᱢᱮᱱ ᱟᱠᱟᱱᱟ ᱡᱮ ᱡᱟᱦᱟᱸ ᱢᱮᱱ ᱥᱨᱳᱛ ᱛᱮ ᱵᱷᱟᱥᱟᱣ ᱪᱟᱞᱟᱜ ᱠᱟᱱᱟ, ᱚᱱᱟ ᱫᱚᱠᱚ ᱢᱮᱛᱟᱣᱟᱜ ᱠᱟᱱᱟ ᱱᱚᱫᱤ, ᱥᱮ ᱡᱟᱦᱟᱸ ᱟᱵᱚ ᱜᱟᱰᱟ ᱵᱚᱱ ᱢᱮᱱᱮᱫ᱾ ᱟᱨ ᱡᱟᱦᱟᱸ ᱩᱯᱚᱱᱚᱫᱤ ᱠᱚ ᱢᱮᱛᱟᱣᱟᱜ ᱠᱟᱱᱟ, ᱢᱮᱱᱫᱚ ᱚᱱᱟ ᱥᱟᱠᱷᱟ ᱯᱨᱚᱥᱟᱠᱷᱟ ᱡᱟᱦᱟᱸ ᱠᱟᱱᱟ, ᱱᱚᱣᱟ ᱩᱯᱚᱱᱚᱫᱤ᱾ ᱛᱟᱦᱞᱮ ᱟᱹᱫᱤᱵᱟᱹᱥᱤ ᱴᱷᱤᱠ ᱱᱚᱰᱮ ᱱᱚᱝᱠᱟ ᱜᱮ ᱩᱯᱚᱡᱟᱹᱛᱤ ᱡᱮ ᱠᱚ ᱢᱮᱱᱚᱜᱚᱜ ᱠᱟᱱᱟ, ᱱᱩᱠᱩ ᱫᱚ ᱠᱤ ᱡᱟᱹᱛᱤ ᱵᱟᱝ ᱠᱟᱱᱟ ᱠᱚ ᱛᱟᱦᱚᱞᱮ? ᱟᱹᱰᱤ ᱢᱟᱨᱟᱝ ᱢᱤᱫᱴᱟᱝ ᱠᱩᱠᱞᱤ ᱠᱟᱱᱟ ᱛᱮᱦᱮᱧ ᱯᱟᱹᱴᱷᱩᱣᱟᱹ ᱠᱚᱴᱷᱮᱱ ᱠᱷᱚᱱ ᱨᱟᱠᱟᱵᱚᱜ ᱠᱟᱱᱟ᱾ ᱟᱨ ᱱᱚᱣᱟ ᱥᱤᱠᱷᱱᱟᱹᱛ ᱨᱮᱱᱟᱜ ᱢᱤᱫᱴᱟᱝ ᱮᱞᱟᱝ ᱠᱟᱱᱟ᱾ ᱡᱚᱠᱷᱚᱱ ᱜᱮ ᱟᱹᱫᱤᱵᱟᱹᱥᱤ ᱥᱟᱱᱟᱢ ᱠᱚᱴᱷᱮᱱ ᱱᱚᱣᱟ ᱥᱤᱠᱷᱱᱟᱹᱛ ᱥᱮᱴᱮᱨᱚᱜᱼᱟ, ᱩᱱ ᱠᱷᱟᱱ ᱜᱮ ᱠᱩᱠᱞᱤ ᱨᱟᱠᱟᱵᱚᱜᱼᱟ᱾ ᱟᱨ ᱠᱩᱠᱞᱤ ᱨᱟᱠᱟᱵ ᱜᱮ ᱦᱩᱭᱩᱜᱚᱜ ᱠᱟᱱᱟ ᱢᱤᱫᱴᱟᱝ ᱥᱤᱠᱷᱱᱟᱹᱛᱟᱱ ᱦᱚᱲᱟᱜ ᱡᱚᱛᱚ ᱠᱷᱚᱱ ᱢᱟᱨᱟᱝ ᱩᱯᱨᱩᱢ᱾ ᱮᱱᱛᱮ ᱠᱷᱟᱱ ᱟᱵᱚ ᱟᱨᱦᱚᱸ ᱵᱚᱱ ᱜᱟᱞᱢᱟᱨᱟᱣᱟ, ᱵᱟᱹᱵᱩ ᱢᱮᱱᱟᱭ ᱠᱟᱫᱮᱭᱟ᱾ ᱵᱟᱹᱵᱩ, ᱟᱢ ᱴᱷᱮᱱ ᱠᱷᱚᱱ ᱵᱟᱰᱟᱭ ᱥᱟᱱᱟᱧᱟ, ᱱᱚᱜᱼᱚᱭ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱱᱚᱣᱟ ᱵᱷᱟᱨᱚᱛ ᱫᱤᱥᱚᱢ ᱯᱷᱩᱨᱜᱟᱹᱞ ᱨᱮ ᱟᱹᱫᱤᱵᱟᱹᱥᱤ ᱠᱚᱣᱟᱜ ᱚᱵᱚᱫᱟᱱ ᱥᱮ ᱮᱱᱮᱢ, ᱜᱚᱲᱚ ᱥᱚᱯᱚᱦᱚᱫ ᱛᱤᱱᱟᱹᱜ ᱜᱟᱱ ᱛᱟᱦᱮᱸ ᱠᱟᱱᱟ? ᱛᱤᱦᱤᱧ ᱟᱵᱚ ᱵᱚᱱ ᱧᱮᱞᱟ, ᱛᱤᱦᱤᱧ ᱢᱟᱱᱮ 75 ᱵᱚᱪᱷᱚᱨ ᱦᱩᱭᱱᱟ ᱟᱵᱚᱣᱟᱜ ᱥᱟᱫᱷᱤᱱᱚᱛᱟ ᱧᱟᱢ ᱠᱟᱛᱮ᱾ 1947 ᱥᱟᱞ ᱨᱮ 15 ᱟᱜᱚᱥᱴ ᱨᱮ ᱟᱵᱚ ᱥᱟᱫᱷᱤᱱᱚᱛᱟ ᱵᱚᱱ ᱧᱟᱢ ᱞᱮᱫᱟ᱾ ᱚᱱᱟ ᱯᱚᱨᱮ 75 ᱵᱚᱪᱷᱚᱨ ᱛᱤᱦᱤᱧ ᱯᱩᱨᱟᱹᱜᱼᱟ᱾ ᱱᱤᱭᱟᱹ ᱟᱵᱚ ᱵᱚᱱ ᱧᱮᱞ ᱞᱮᱠᱷᱟᱡ, ᱱᱤᱭᱟᱹ ᱟᱵᱚ ᱚᱠᱟᱴᱟᱝ ᱟᱵᱚᱣᱟᱜ ᱢᱟᱱᱮ ᱡᱮ ᱯᱚᱨᱟᱫᱷᱤᱱᱚᱛᱟ ᱟᱨ ᱥᱟᱫᱷᱤᱱᱚᱛᱟ ᱱᱤᱭᱟᱹ ᱠᱟᱛᱷᱟ ᱨᱟᱠᱟᱵᱚᱜ ᱠᱟᱱ, ᱱᱤᱭᱟᱹ ᱵᱷᱤᱛᱨᱤ ᱨᱮ 1947 ᱥᱟᱞ ᱨᱮᱱᱟᱜ 15 ᱟᱜᱚᱥᱴ ᱞᱟᱦᱟᱨᱮ ᱟᱵᱚ ᱵᱚᱱ ᱧᱮᱞ ᱞᱮᱠᱷᱟᱡ ᱡᱮ ᱟᱵᱚ ᱡᱚᱛᱚ ᱥᱮᱫ ᱞᱮᱠᱟ ᱛᱮᱜᱮ ᱚᱱᱱᱟᱭ ᱚᱛᱛᱟᱪᱟᱨ ᱥᱮ ᱡᱚᱛᱚ ᱥᱮᱫ ᱞᱮᱠᱟ ᱛᱮᱜᱮ ᱟᱵᱚ ᱠᱚ ᱱᱟᱦᱟᱪᱟᱨᱮᱫ ᱵᱚᱱ ᱛᱟᱦᱮᱱᱚᱜᱼᱟ᱾ ᱡᱚᱛᱚ ᱥᱮᱫ ᱞᱮᱠᱟ ᱛᱮᱜᱮ ᱟᱵᱚ ᱠᱟᱹᱴᱤᱡ ᱟᱨ ᱱᱤᱜᱱᱚ ᱱᱚᱢᱱᱚ ᱠᱚ ᱩᱫᱩᱜᱮᱫ ᱵᱚᱱ ᱛᱟᱦᱮᱱᱚᱜᱼᱟ᱾ ᱟᱵᱚ ᱫᱚ ᱵᱚᱞᱮ ᱜᱟᱡᱟᱲ ᱨᱮᱵᱚᱱ ᱵᱟᱥᱮᱫ ᱠᱟᱱᱛᱮ ᱟᱵᱚᱣᱟᱜ ᱫᱚ ᱢᱤᱫᱴᱮᱱ ᱦᱚᱸ ᱪᱤᱱᱦᱚ ᱥᱮ ᱢᱤᱫᱴᱮᱱ ᱫᱟᱜᱽ ᱩᱱᱠᱩ ᱫᱚ ᱪᱤᱞᱤ ᱜᱮ ᱵᱟᱠᱚ ᱢᱚᱱᱮᱭᱮᱫ ᱵᱚᱱ ᱛᱟᱦᱮᱱᱚᱜᱼᱟ᱾ ᱥᱮᱭ ᱥᱚᱢᱚᱭ ᱨᱮ ᱟᱵᱚ ᱵᱚᱱ ᱧᱮᱞ ᱞᱮᱠᱷᱟᱡ, ᱥᱟᱶᱛᱟᱞ ᱵᱤᱫᱽᱨᱳᱦᱚ, ᱢᱟᱱᱮ ᱡᱩᱫᱤᱭᱳ ᱟᱹᱰᱤ ᱢᱟᱨᱟᱝ ᱟᱠᱟᱨᱮ ᱫᱷᱟᱨᱚᱱ ᱞᱮᱫᱟ, ᱥᱮᱭ ᱥᱚᱢᱚᱭ ᱠᱤᱱᱛᱩ ᱟᱵᱚ ᱟᱹᱫᱤᱵᱟᱹᱥᱤ ᱨᱮᱱ ᱢᱟᱱᱮ ᱵᱤᱨ ᱥᱤᱫᱷᱩ ᱠᱟᱹᱱᱦᱩ ᱩᱱᱠᱤᱱ ᱟᱹᱰᱤ ᱢᱟᱨᱟᱝ ᱵᱷᱩᱢᱤᱠᱟ ᱠᱤᱱ ᱯᱟᱞᱚᱱ ᱞᱮᱫᱟ᱾ ᱱᱤᱭᱟᱹ ᱥᱟᱶᱛᱟᱞ ᱵᱤᱫᱽᱨᱳᱦᱚ ᱠᱟᱠᱷᱟᱱ ᱛᱮ ᱟᱵᱚ ᱤᱝᱨᱮᱡᱽ ᱢᱤᱫᱴᱮᱱ ᱯᱩᱨᱵᱟᱵᱷᱟᱥ ᱵᱚᱱ ᱮᱢ ᱞᱮᱫ ᱠᱚᱣᱟ ᱡᱮ ᱟᱞᱮ ᱢᱮᱱᱟᱜ ᱞᱮᱭᱟ, ᱟᱞᱮ ᱥᱟᱫᱷᱤᱱ ᱞᱮ ᱠᱷᱚᱡᱚᱜ ᱠᱟᱱᱟ, ᱟᱞᱮ ᱚᱱᱱᱟᱭ ᱚᱛᱛᱟᱪᱟᱨ ᱵᱤᱨᱩᱫᱽ ᱨᱮ ᱥᱮ ᱚᱱᱟ ᱠᱷᱚᱡ ᱵᱟᱧᱪᱟᱣ ᱞᱟᱹᱜᱤᱫ ᱢᱤᱫᱴᱮᱱ ᱟᱱᱫᱳᱞᱚᱱ ᱠᱤᱱ ᱟᱱᱫᱳᱞᱚᱱ ᱞᱮᱫᱟ, ᱚᱱᱟ ᱵᱤᱨ ᱥᱤᱫᱷᱩ ᱠᱟᱹᱱᱦᱩ ᱢᱩᱨᱢᱩ ᱛᱟᱹᱠᱤᱱ᱾ ᱩᱱᱠᱤᱱ ᱥᱟᱶ ᱥᱟᱶᱛᱮ ᱟᱭᱢᱟ ᱜᱮ ᱟᱨᱦᱚᱸ ᱠᱤᱱ ᱛᱟᱦᱮᱸ ᱞᱮᱱᱟ ᱠᱚ, ᱪᱟᱸᱫᱽ ᱵᱷᱳᱭᱨᱳᱵ ᱩᱱᱠᱩ᱾ ᱛᱟᱨᱯᱚᱨᱮ ᱥᱮᱭ ᱩᱱᱠᱩ ᱞᱟᱹᱲᱦᱟᱹᱭ ᱯᱚᱨᱮ ᱦᱚᱸ ᱡᱮ ᱛᱤᱦᱤᱧ ᱥᱟᱫᱷᱤᱱᱚᱛᱟ ᱧᱟᱢ ᱠᱟᱛᱮ 75 ᱵᱚᱪᱷᱚᱨ ᱦᱩᱭᱱᱟ, ᱟᱵᱚ ᱠᱤ ᱯᱨᱚᱠᱨᱤᱛᱚ ᱥᱟᱫᱷᱤᱱᱚᱛᱟ ᱵᱚᱱ ᱧᱟᱢ ᱠᱟᱫᱟ ᱥᱮ ᱵᱟᱵᱚ ᱧᱟᱢ ᱠᱟᱫᱟ? ᱚᱱᱟ ᱵᱤᱥᱚᱭ ᱨᱮ ᱟᱹᱰᱤ ᱟᱭᱢᱟ ᱠᱚᱱᱴᱨᱳᱵᱷᱟᱨᱥᱤ ᱢᱮᱱᱟᱜᱼᱟ᱾ ᱡᱩᱫᱤᱭᱳ ᱵᱚᱱ ᱧᱮᱞ ᱞᱮᱠᱷᱟᱡ, ᱯᱨᱚᱠᱨᱤᱛᱚ ᱥᱟᱫᱷᱤᱱᱚᱛᱟ ᱫᱚ ᱟᱵᱚ ᱫᱚ ᱵᱟᱵᱚ ᱧᱟᱢ ᱠᱟᱫᱟ᱾ ᱱᱤᱭᱟᱹ ᱫᱚ ᱤᱧ ᱥᱮᱫ ᱞᱮᱠᱟᱛᱤᱧ ᱢᱮᱱᱟ᱾ ᱠᱟᱨᱚᱱ ᱯᱨᱚᱠᱨᱤᱛᱚ ᱥᱟᱫᱷᱤᱱᱚᱛᱟ ᱫᱚ ᱧᱟᱢ ᱞᱮᱠᱷᱟᱡ, ᱞᱟᱦᱟᱛᱮ ᱪᱮᱫ ᱞᱮᱠᱟ ᱟᱵᱚ ᱥᱟᱫᱷᱤᱱᱚᱛᱟ ᱧᱟᱢ ᱢᱟᱲᱟᱝ ᱞᱟᱦᱟᱨᱮ ᱡᱮ ᱚᱱᱱᱟᱭ ᱚᱛᱛᱟᱪᱟᱨ ᱥᱳᱥᱚᱱᱮᱫ ᱵᱚᱱ ᱛᱟᱦᱮᱱᱚᱜᱼᱟ ᱠᱚ, ᱤᱝᱨᱮᱡᱽ ᱢᱟᱫᱽᱫᱷᱚᱢ ᱛᱮ ᱟᱵᱚ ᱵᱚᱱ ᱥᱳᱥᱤᱛᱚ ᱦᱚᱪᱚᱜ ᱠᱟᱱ ᱛᱟᱦᱮᱱᱚᱜᱼᱟ, ᱚᱱᱠᱟ ᱜᱮ ᱱᱤᱛᱚᱝ ᱥᱟᱫᱷᱤᱱᱚᱛᱟ ᱧᱟᱢ ᱠᱟᱛᱮ ᱦᱚᱸ ᱤᱧ ᱫᱩᱧ ᱢᱮᱱᱟ, ᱤᱧᱟᱹᱜ ᱢᱮᱱᱛᱮ ᱨᱟᱡᱽᱱᱳᱭᱛᱤᱠ ᱜᱚᱴᱷᱚᱱ ᱡᱮ ᱫᱚᱞ ᱢᱮᱱᱟᱜ ᱛᱟᱠᱚ, ᱩᱱᱠᱩ ᱱᱤᱛᱚᱝ ᱟᱵᱚ ᱵᱚᱨᱛᱚᱢᱟᱱ ᱨᱮ ᱥᱟᱫᱷᱤᱱᱚᱛᱟ ᱧᱟᱢ ᱵᱟᱲᱟ ᱠᱟᱛᱮ ᱦᱚᱸ ᱱᱤᱛᱚᱝ ᱟᱵᱚ ᱠᱚ ᱥᱳᱥᱚᱱᱮᱫ ᱵᱚᱱᱟ, ᱚᱱᱱᱟᱭ ᱚᱛᱛᱟᱪᱟᱨᱮᱫ ᱵᱚᱱᱟ ᱠᱚ, ᱩᱱᱠᱩᱣᱟᱜ ᱫᱩᱨᱱᱤᱛᱤᱜᱨᱚᱥᱛᱚ, ᱛᱟᱨᱯᱚᱨ ᱜᱷᱩᱥᱠᱷᱚᱨ ᱚᱯᱷᱤᱥᱟᱨᱮᱨ ᱢᱟᱫᱽᱫᱷᱚᱢᱮ ᱟᱵᱚ ᱵᱚᱱ ᱚᱱᱱᱟᱭ ᱚᱛᱛᱟᱪᱟᱨᱤᱛᱚᱜ ᱠᱟᱱᱟ᱾ ᱡᱮᱢᱚᱱ ᱱᱤᱛᱚᱝ ᱟᱵᱚ ᱵᱚᱱ ᱧᱮᱞ ᱞᱮᱠᱷᱟᱡ, ᱰᱚᱠᱴᱚᱨ ᱵᱤ ᱟᱨ ᱟᱢᱵᱮᱫᱠᱚᱨ, ᱵᱟᱵᱟ ᱵᱷᱤᱢᱨᱟᱣ ᱟᱢᱵᱮᱫᱠᱚᱨ ᱡᱤ, ᱩᱱᱤ ᱟᱵᱚ ᱞᱟᱹᱜᱤᱫ ᱟᱹᱰᱤ ᱢᱟᱨᱟᱝ ᱵᱷᱩᱢᱤᱠᱟ ᱥᱮ ᱱᱚᱰᱮ ᱤᱧ ᱨᱚᱲ ᱮᱫᱟ ᱱᱚᱜᱼᱚᱭ ᱱᱤᱛᱚᱝ ᱢᱟᱭᱤᱠ ᱨᱮ, ᱥᱮ ᱢᱤᱫᱴᱮᱱ ᱠᱟᱛᱷᱟᱧ ᱥᱟᱵ ᱫᱚᱦᱚ ᱟᱠᱟᱫᱟ, ᱱᱤᱭᱟᱹ ᱮᱠᱢᱟᱛᱨᱚ ᱱᱤᱭᱟᱹ ᱨᱮᱱᱟᱜ ᱠᱨᱮᱰᱤᱴ ᱫᱚ ᱪᱟᱞᱟᱜ ᱠᱟᱱᱟ ᱵᱟᱵᱟ ᱥᱟᱦᱮᱵᱽ ᱵᱷᱤᱢᱨᱟᱣ ᱟᱢᱵᱮᱫᱠᱚᱨ ᱜᱮ ᱞᱟᱹᱜᱤᱫ ᱜᱮ᱾ ᱟᱨ ᱩᱱᱤ ᱜᱮ ᱢᱤᱫᱴᱮᱱ, ᱩᱱᱤ ᱢᱟᱫᱽᱫᱷᱚᱢ ᱛᱮᱜᱮ ᱱᱚᱜᱼᱚᱭ ᱢᱤᱫᱴᱮᱱ ᱛᱤᱸᱜᱩ ᱠᱟᱛᱮ ᱤᱧ ᱨᱚᱲ ᱮᱫᱟ᱾ ᱚᱱᱟ ᱞᱟᱹᱜᱤᱫ ᱵᱟᱵᱟ ᱥᱟᱦᱮᱵᱽ ᱵᱷᱤᱢᱨᱟᱣ ᱟᱢᱵᱮᱫᱠᱚᱨ ᱟᱹᱰᱤᱧ ᱥᱟᱨᱦᱟᱣ ᱫᱮᱭᱟ᱾ ᱩᱱᱤ ᱢᱤᱫᱴᱮᱱ ᱨᱚᱲ ᱞᱮᱠᱟᱱ ᱥᱩᱡᱳᱜᱽ ᱮ ᱮᱢ ᱠᱟᱫᱤᱧᱟ ᱟᱯᱮ ᱠᱚ ᱥᱟᱢᱟᱝ ᱨᱮ᱾ ᱟᱨ ᱦᱚᱪᱪᱷᱮ ᱯᱨᱚᱠᱨᱤᱛᱚ ᱥᱟᱫᱷᱤᱱᱚᱛᱟ ᱡᱮᱴᱟ ᱨᱮᱱᱟᱜ ᱠᱟᱛᱷᱟ ᱫᱚ, ᱢᱟᱱᱮ ᱱᱤᱛᱚᱝ ᱟᱵᱚ ᱵᱚᱱ ᱮᱲᱮ ᱦᱚᱪᱚᱜ ᱠᱟᱱᱟ ᱥᱟᱫᱷᱤᱱᱚᱛᱟ ᱧᱟᱢ ᱠᱟᱛᱮ ᱦᱚᱸ, ᱡᱮ ᱡᱮᱢᱚᱱ ᱟᱵᱚ ST certificate, schedule tribal ᱡᱮᱴᱟ ᱟᱵᱚ ᱞᱟᱹᱜᱤᱫ ᱢᱤᱫᱴᱮᱱ ᱡᱟᱹᱛᱤ ᱛᱟᱹᱞᱤᱠᱟ ᱵᱷᱩᱠᱛᱚ ᱢᱮᱱᱟᱜ ᱡᱮ ᱢᱤᱫᱴᱮᱱ ᱩᱯᱚᱡᱟᱹᱛᱤ, ᱚᱱᱟ ᱟᱵᱚᱣᱟᱜ ᱡᱮ ᱥᱚᱝᱨᱚᱠᱠᱷᱚᱱ, ᱚᱱᱟ ᱵᱷᱤᱛᱨᱤ ᱨᱮᱦᱚᱸ ᱮᱴᱟᱜ ᱠᱟᱥᱴ ᱨᱮᱱ, ᱱᱟᱱᱟᱱ ᱠᱟᱥᱴ ᱨᱮᱱ, SC ᱨᱮ ᱚᱠᱚᱭ ᱠᱚ ᱯᱟᱲᱟᱜ ᱠᱟᱱᱟ, ᱥᱮ ᱚᱠᱚᱭ ᱨᱚᱭ, ᱥᱚᱨᱢᱟ, ᱱᱩᱠᱩ ᱢᱤᱫᱴᱮᱱ ᱠᱚᱱᱥᱴᱤᱴᱤᱭᱩᱥᱚᱱ ᱨᱮᱱᱟᱜ ᱡᱮ ᱥᱚᱝᱨᱚᱠᱠᱷᱚᱱ ᱛᱟᱹᱞᱤᱠᱟ ᱨᱮ ᱡᱮᱴᱟ ᱢᱮᱱᱟᱜ ᱚᱞ, ᱚᱱᱟ ᱵᱷᱤᱛᱨᱤ ᱨᱮᱦᱚᱸ, ᱚᱱᱟ ᱵᱷᱤᱛᱨᱤ ᱨᱮ ᱵᱟᱫ ᱠᱟᱛᱮ ᱦᱚᱸ ᱵᱟᱨᱦᱮ ᱨᱮ ᱡᱮᱴᱟ ᱩᱱᱠᱩᱣᱟᱜ ᱠᱟᱥᱴ ᱨᱮᱱ ᱢᱮᱱᱟᱜ ᱠᱚ, ᱩᱱᱠᱩ ᱟᱵᱚᱣᱟᱜ ST caste ᱨᱮᱠᱚ ᱵᱚᱞᱚᱜ ᱠᱟᱱᱟ᱾ ᱱᱤᱭᱟᱹ ᱫᱚ ᱢᱤᱫᱴᱮᱱ ᱟᱵᱚ, ᱢᱟᱱᱮ, ᱢᱤᱫᱴᱮᱱ ᱩᱫᱩᱜ ᱟᱵᱚᱱ ᱠᱟᱱᱟ ᱠᱚ, ᱟᱵᱚ ᱫᱚ ᱢᱤᱫᱴᱮᱱ ᱟᱹᱰᱤ ᱱᱤᱢᱱᱚ ᱪᱚᱠᱷᱮ ᱠᱚ ᱧᱮᱞᱮᱫ ᱵᱚᱱᱟ᱾ ᱱᱤᱭᱟᱹ ᱵᱤᱨᱩᱫᱽ ᱨᱮ ᱟᱵᱚ ᱱᱤᱛᱚᱝ ᱡᱚᱛᱚ ᱦᱚᱲ, ᱟᱵᱚ ᱤᱭᱚᱝ ᱠᱚᱲᱟ ᱠᱩᱲᱤ ᱠᱚ, ᱱᱤᱭᱟᱹ ᱫᱚ ᱚᱠᱚᱭ ᱵᱟᱧᱪᱟᱣ ᱛᱟᱵᱚᱱᱟ? ᱚᱠᱚᱭ ᱱᱤᱭᱟᱹ ᱵᱤᱨᱩᱫᱽ ᱨᱮ ᱟᱵᱚ ᱵᱟᱧᱪᱟᱣ ᱵᱚᱱᱟ ᱱᱤᱭᱟᱹ ᱠᱷᱚᱡ? ᱱᱤᱭᱟᱹ ᱠᱚ ᱵᱟᱧᱪᱟᱣ ᱞᱟᱹᱜᱤᱫ ᱫᱚ ᱟᱵᱚ ᱞᱮᱠᱟᱱ, ᱤᱧ ᱟᱢ ᱞᱮᱠᱟᱱ ᱠᱚᱲᱟ ᱠᱩᱲᱤ ᱠᱚ ᱜᱮ, ᱤᱭᱚᱝ ᱠᱚᱲᱟ ᱠᱩᱲᱤ ᱠᱚ ᱜᱮ ᱠᱚ ᱫᱟᱲᱮᱭᱟᱜᱼᱟ ᱱᱤᱭᱟᱹ ᱟᱵᱚᱣᱟᱜ ᱥᱟᱫᱷᱤᱱ ᱵᱷᱟᱵᱮ ᱥᱟᱫᱷᱤᱱᱚᱛᱟ ᱩᱯᱚᱵᱷᱳᱜᱽ ᱞᱟᱹᱜᱤᱫ ᱟᱵᱚ ᱠᱚ᱾ ᱟᱨ ᱟᱵᱚᱣᱟᱜ ᱟᱹᱫᱤᱵᱟᱹᱥᱤ, ᱟᱵᱚᱣᱟᱜ ᱩᱯᱚᱡᱟᱹᱛᱤ ᱟᱵᱚᱣᱟᱜ ᱡᱮᱴᱟ ᱠᱚ ᱢᱮᱛᱟ ᱵᱚᱱ, ᱟᱵᱚ ᱠᱟᱱ ᱜᱮᱭᱟᱵᱚᱱ ᱟᱹᱫᱤ ᱟᱨ ᱵᱟᱥᱤ, ᱟᱹᱫᱤᱢ ᱡᱩᱜᱽ ᱨᱮᱱ ᱯᱨᱚᱛᱷᱚᱢ ᱵᱟᱥᱚᱥᱛᱷᱟᱱ ᱵᱟᱥᱤᱱᱫᱟ᱾ ᱵᱟᱥᱤᱱᱫᱟ᱾ ᱡᱟᱭᱦᱳᱠ, ᱟᱵᱚ ᱜᱮ ᱡᱚᱛᱚ ᱦᱚᱲ ᱢᱤᱫᱚᱜ ᱦᱩᱭᱩᱜ ᱛᱟᱵᱚᱱᱟ, ᱤᱭᱚᱝ ᱠᱚᱲᱟ ᱠᱚ ᱱᱤᱭᱟᱹ ᱠᱷᱚᱡ ᱵᱟᱧᱪᱟᱣ ᱞᱟᱹᱜᱤᱫ ᱟᱵᱚ ᱜᱮ ᱢᱤᱫ ᱠᱟᱛᱮ ᱢᱤᱫ ᱛᱟᱜᱽᱲᱟ ᱜᱚᱴᱷᱚᱱ ᱵᱚᱱ ᱛᱳᱭᱨᱤᱭᱟ ᱠᱚᱲᱟ ᱠᱩᱲᱤ ᱠᱚ, ᱟᱨ ᱞᱟᱹᱲᱦᱟᱹᱭᱚᱜᱼᱟ ᱵᱚᱱ ᱱᱩᱠᱩ ᱠᱚ ᱵᱤᱨᱳᱫᱷ ᱨᱮ᱾ ᱪᱮᱫᱟᱜ ᱟᱵᱚ ᱠᱚ ᱮᱲᱮ ᱵᱚᱱᱟ? ᱟᱨ ᱵᱟᱵᱚ ᱮᱲᱮ ᱦᱚᱪᱚᱜᱼᱟ᱾ ᱱᱤᱭᱟᱹ ᱜᱮ᱾ ᱟᱹᱰᱤ ᱫᱟᱢᱟᱱ ᱢᱤᱫᱴᱟᱝ ᱠᱟᱛᱷᱟ ᱡᱮ ᱛᱤᱦᱤᱧ ᱵᱷᱤᱢᱨᱟᱣ ᱟᱢᱵᱮᱫᱠᱚᱨ, ᱢᱮᱱᱫᱚ ᱰᱚᱠᱴᱚᱨ ᱵᱷᱤᱢᱨᱟᱣ ᱟᱢᱵᱮᱫᱠᱚᱨ, ᱱᱩᱭᱟᱜ ᱠᱟᱛᱷᱟ ᱡᱚᱠᱷᱚᱱ ᱜᱮ ᱦᱤᱡᱩᱜᱚᱜ ᱠᱟᱱᱟ, ᱢᱮᱱᱫᱚ ᱩᱱᱤ ᱥᱚᱝᱵᱤᱫᱷᱟᱱ ᱨᱮ ᱡᱟᱦᱟᱸ ᱦᱚᱠ ᱟᱹᱭᱫᱟᱹᱨ ᱮ ᱧᱟᱢ ᱟᱠᱟᱱᱟ, ᱚᱱᱟ ᱵᱷᱤᱛᱤᱨ ᱨᱮ ᱱᱚᱣᱟ ᱨᱚᱲ ᱦᱚᱸ ᱯᱟᱲᱟᱜᱼᱟ᱾ ᱱᱚᱣᱟ ᱯᱷᱟᱱᱰᱟᱢᱮᱱᱴᱟᱞ ᱨᱟᱭᱤᱴᱥ ᱠᱟᱱᱟ, ᱢᱳᱣᱞᱤᱠ ᱚᱫᱷᱤᱠᱟᱨ ᱠᱟᱱᱟ᱾ ᱨᱚᱲ ᱨᱮᱱᱟᱜ ᱚᱫᱷᱤᱠᱟᱨ ᱢᱤᱫ ᱥᱚᱢᱚᱭ ᱵᱟᱝ ᱛᱟᱦᱮᱸ ᱠᱟᱱᱟ᱾ ᱱᱚᱣᱟ ᱚᱫᱷᱤᱠᱟᱨ ᱛᱤᱦᱤᱧ ᱩᱱᱤᱭᱟᱜ ᱚᱞ ᱵᱮᱞ ᱠᱷᱟᱹᱛᱤᱨ ᱛᱮ, ᱩᱱᱤᱭᱟᱜ ᱥᱚᱝᱵᱤᱫᱷᱟᱱ ᱠᱷᱟᱹᱛᱤᱨ ᱛᱮ ᱧᱟᱢ ᱟᱠᱟᱱᱟ᱾ ᱟᱨ ᱱᱚᱣᱟ ᱠᱷᱟᱹᱛᱤᱨ ᱛᱤᱦᱤᱧ ᱟᱯᱱᱟᱨᱟᱜ ᱢᱚᱱᱮ ᱨᱮᱱᱟᱜ ᱠᱟᱛᱷᱟ, ᱡᱟᱦᱟᱸ ᱚ-ᱤᱛᱟᱹᱫ, ᱚᱱᱟ ᱦᱚᱸ ᱛᱤᱦᱤᱧ ᱥᱟᱢᱟᱝ ᱥᱚᱫᱚᱨᱚᱜ ᱠᱟᱱᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ ᱟᱨᱦᱚᱸ ᱟᱭᱢᱟ ᱠᱤᱪᱷᱩ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱡᱮ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱟᱠᱟᱱᱟ, 75 ᱥᱮᱨᱢᱟ ᱦᱩᱭ ᱟᱠᱟᱱᱟ᱾ ᱟᱨ ᱱᱚᱣᱟ 75 ᱥᱮᱨᱢᱟ ᱨᱮ ᱪᱮᱫ ᱪᱮᱫ ᱵᱚᱱᱚᱫᱚᱞ ᱦᱮᱡ ᱟᱠᱟᱱᱟ ᱥᱮ ᱪᱮᱫ ᱪᱮᱫ ᱯᱷᱩᱨᱜᱟᱹᱞ ᱧᱟᱢ ᱟᱠᱟᱱᱟ ᱥᱮ ᱵᱟᱝ ᱧᱟᱢ ᱟᱠᱟᱱᱟ, ᱚᱱᱟ ᱠᱚ ᱵᱟᱵᱚᱫ ᱛᱮ ᱨᱚᱯᱚᱲ ᱦᱩᱭᱩᱜ ᱠᱟᱱ ᱛᱟᱦᱮᱸᱫ᱾ ᱟᱨ ᱟᱭᱢᱟ ᱠᱤᱪᱷᱩ ᱯᱟᱹᱴᱷᱩᱣᱟᱹ ᱠᱚᱴᱷᱮᱱ ᱵᱚᱱ ᱟᱸᱡᱚᱢ ᱮᱫᱟ, ᱴᱷᱤᱠ ᱱᱚᱝᱠᱟ ᱜᱮ ᱢᱟᱹᱭ ᱛᱟᱠᱚ ᱦᱚᱸ ᱢᱮᱱᱟᱜ ᱠᱚᱣᱟ, ᱩᱱᱠᱩ ᱴᱷᱮᱱ ᱦᱚᱸᱵᱚᱱ ᱟᱸᱡᱚᱢᱟ ᱡᱮ ᱛᱤᱦᱤᱧ ᱱᱚᱣᱟ ᱯᱷᱩᱨᱜᱟᱹᱞ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭ ᱟᱠᱟᱱᱟ᱾ ᱱᱚᱣᱟ ᱯᱷᱩᱨᱜᱟᱹᱞ ᱦᱩᱭᱩᱜ ᱢᱟᱲᱟᱝ ᱟᱹᱫᱤᱵᱟᱹᱥᱤ ᱛᱤᱨᱞᱟᱹ ᱠᱚ ᱚᱠᱟ ᱞᱮᱠᱟ ᱯᱷᱩᱨᱜᱟᱹᱞ ᱠᱚ ᱧᱟᱢ ᱟᱠᱟᱫ ᱛᱟᱦᱮᱸᱫ, ᱥᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱪᱮᱫ ᱪᱮᱫ ᱯᱷᱩᱨᱜᱟᱹᱞ ᱠᱚ ᱧᱟᱢ ᱟᱠᱟᱫᱟ? ᱡᱚᱠᱷᱚᱱ ᱢᱟᱱᱮ ᱫᱮᱥ ᱵᱟᱝ ᱥᱟᱹᱫᱷᱤᱱ ᱠᱟᱱ ᱛᱟᱦᱮᱱᱚᱜᱼᱟ, ᱛᱚᱠᱷᱚᱱ ᱦᱩᱭᱩᱜ ᱠᱟᱱᱟ ᱠᱩᱲᱤ ᱜᱤᱫᱽᱨᱟᱹ ᱟᱹᱰᱤ ᱟᱭᱢᱟ ᱚᱛᱛᱟᱪᱟᱨ ᱛᱟᱦᱮᱸ ᱞᱮᱱᱟ᱾ ᱡᱮᱢᱚᱱ ᱨᱟᱥᱛᱟ ᱜᱷᱟᱴ ᱠᱷᱚᱡ ᱠᱩᱲᱤ ᱜᱤᱫᱽᱨᱟᱹ ᱢᱚᱸᱡᱽ ᱛᱮ ᱵᱟᱠᱚ ᱥᱮᱱ ᱫᱟᱲᱮᱭᱟᱜᱼᱟ, ᱛᱟᱨᱯᱚᱨᱮ ᱪᱟᱞᱟᱜ ᱨᱮᱦᱚᱸ ᱱᱟᱥᱮᱭᱟᱜ ᱟᱹᱭᱩᱵ ᱞᱮᱱ ᱠᱷᱟᱡ ᱨᱮᱦᱚᱸ ᱩᱱᱠᱩ ᱢᱚᱸᱡᱽ ᱛᱮ ᱵᱟᱠᱚ ᱦᱮᱡ ᱫᱟᱲᱮᱭᱟᱜᱼᱟ᱾ ᱡᱮᱢᱚᱱ ᱡᱚᱢᱤᱫᱟᱨ ᱠᱚ ᱟᱨ ᱤᱭᱟᱹ ᱠᱚ ᱴᱷᱮᱡ ᱟᱭᱢᱟ ᱴᱷᱮᱡ ᱠᱷᱚᱡ ᱜᱮ ᱠᱩᱲᱤ ᱜᱤᱫᱽᱨᱟᱹ ᱫᱚ ᱚᱛᱛᱟᱪᱟᱨ ᱠᱚ ᱧᱟᱢ ᱠᱟᱜᱼᱟ᱾ ᱟᱨ ᱪᱮ ᱱᱤᱛᱚᱝ ᱡᱮᱢᱚᱱ ᱥᱟᱹᱫᱷᱤᱱ ᱠᱟᱛᱮ ᱨᱮᱦᱚᱸ ᱠᱩᱲᱤ ᱜᱤᱫᱽᱨᱟᱹ ᱢᱟᱱᱮ ᱫᱤᱱ ᱨᱮ ᱱᱟᱥᱮᱭᱟᱜ ᱠᱚ ᱪᱟᱞᱟᱜᱼᱟ ᱴᱷᱤᱠ ᱜᱮᱭᱟ, ᱱᱟᱥᱮᱭᱟᱜ ᱟᱹᱭᱩᱵ ᱞᱮᱱ ᱠᱷᱟᱡ ᱩᱱᱠᱩ ᱵᱟᱠᱚ ᱩᱰᱩᱠ ᱫᱟᱲᱮᱭᱟᱜᱼᱟ᱾ ᱟᱨ ᱵᱟᱨᱦᱮ ᱨᱮᱱᱟᱜ ᱚᱛᱛᱟᱪᱟᱨ ᱟᱹᱰᱤ ᱜᱮ ᱢᱮᱱᱟᱜᱼᱟ᱾ ᱟᱨ ᱦᱩᱭᱩᱜ ᱠᱟᱱᱟ, ᱟᱨ ᱚᱠᱟ ᱞᱮᱠᱟᱱᱟᱜ ᱥᱟᱫᱷᱤᱱᱚᱛᱟ ᱫᱚᱨᱠᱟᱨ ᱛᱟᱦᱚᱞᱮ? ᱱᱤᱛᱚᱝ ᱥᱟᱫᱷᱤᱱᱚᱛᱟ ᱫᱚᱨᱠᱟᱨ ᱡᱮ ᱟᱵᱚ ᱠᱩᱲᱤ ᱜᱤᱫᱽᱨᱟᱹ ᱦᱩᱭ ᱠᱟᱛᱮ ᱨᱮᱦᱚᱸ ᱱᱤᱛᱚᱝ ᱵᱚᱱ ᱯᱟᱲᱦᱟᱜ ᱠᱟᱱᱟ, ᱴᱷᱤᱠ ᱜᱮᱭᱟ, ᱟᱵᱚᱣᱟᱜ ᱡᱟᱭᱜᱟ ᱨᱮ ᱮᱴᱟᱜ ᱦᱚᱲ ᱠᱚ ᱵᱚᱞᱚᱜ ᱠᱟᱱᱟ ST ᱧᱩᱛᱩᱢ ᱛᱮ᱾ ᱡᱮᱢᱚᱱ ᱟᱵᱚ ᱡᱟᱛᱮ ᱚᱱᱟ ᱠᱚ ᱥᱤᱴ ᱵᱟᱵᱚᱱ ᱮᱢᱟᱣᱟᱠᱚ, ᱟᱵᱚᱣᱟᱜ ᱥᱤᱴ ᱟᱵᱚ ᱜᱮ ᱛᱟᱦᱮᱱ ᱦᱚᱪᱚᱣᱟᱱ᱾ ᱟᱨ ᱦᱩᱭᱩᱜ ᱠᱟᱱᱟ ᱚᱱᱟ ᱥᱤᱴ ᱫᱚ ᱮᱴᱟᱜ ᱦᱚᱲ ᱫᱚ ᱵᱟᱵᱚᱱ ᱮᱢᱟᱣᱟᱠᱚᱣᱟ, ᱚᱱᱟ ᱠᱚᱛᱮ ᱜᱮ ᱛᱟᱭᱚᱢ ᱠᱟᱱᱟ᱾ ᱮᱠᱟᱞ, ᱟᱨ ᱛᱤᱦᱤᱧ ᱡᱩᱫᱤ ᱵᱚᱱ ᱧᱮᱞᱟ, ᱫᱤᱥᱚᱢ ᱪᱟᱞᱟᱜ ᱠᱟᱱᱟ, ᱡᱚᱛᱚ ᱦᱚᱲᱟᱜ ᱡᱟᱦᱟᱱᱟᱜ ᱵᱟᱝ ᱡᱟᱦᱟᱱᱟᱜ ᱮᱱᱮᱢ ᱢᱮᱱᱟᱜ ᱟᱠᱟᱫᱟ, ᱠᱚᱱᱴᱨᱤᱵᱤᱭᱩᱥᱚᱱ ᱢᱮᱱᱟᱜ ᱟᱠᱟᱫᱟ᱾ ᱱᱚᱣᱟ ᱫᱤᱥᱚᱢ ᱪᱟᱞᱟᱣ ᱨᱮ ᱟᱹᱫᱤᱵᱟᱹᱥᱤ ᱛᱤᱨᱞᱟᱹᱣᱟᱜ ᱛᱤᱱᱟᱹᱜ ᱜᱟᱱ ᱠᱚᱱᱴᱨᱤᱵᱤᱭᱩᱥᱚᱱ ᱢᱮᱱᱟᱜᱼᱟ, ᱛᱤᱱᱟᱹᱜ ᱜᱟᱱ ᱮᱱᱮᱢ ᱢᱮᱱᱟᱜᱼᱟ? ᱮᱱᱮᱢ ᱢᱟ ᱟᱭᱢᱟ ᱠᱤᱪᱷᱩ ᱜᱮ ᱢᱮᱱᱟᱜ᱾ ᱡᱮᱢᱚᱱ ᱡᱮᱢᱚᱱ ᱛᱮᱦᱮᱧ ᱨᱟᱥᱴᱨᱚᱯᱚᱛᱤ ᱦᱩᱭ ᱟᱠᱟᱱ ᱛᱟᱵᱚᱱᱟᱭ᱾ ᱦᱮᱸ, ᱟᱵᱚᱨᱮᱱ ᱫᱨᱚᱯᱚᱫᱤ ᱢᱩᱨᱢᱩ, ᱟᱵᱚᱨᱮᱱ ᱨᱟᱥᱴᱨᱚᱯᱚᱛᱤ᱾ ᱟᱨ ᱟᱭᱢᱟ MLA ᱠᱚ ᱢᱮᱱᱟᱜ ᱟᱠᱟᱫ ᱠᱚᱣᱟ᱾ ᱟᱭᱢᱟ MLA ᱠᱚ ᱢᱮᱱᱟᱜ ᱟᱠᱟᱫ ᱠᱚᱣᱟ ᱥᱚᱸᱜᱮ ᱨᱮ᱾ ᱛᱮᱦᱮᱧ ᱞᱟᱹᱭᱟᱠᱚ ᱡᱮ ᱛᱤᱨᱞᱟᱹ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱚᱲᱟᱜ ᱨᱮᱱᱟᱜ ᱠᱟᱹᱢᱤ ᱥᱟᱶ ᱥᱟᱶᱛᱮ ᱫᱤᱥᱚᱢ ᱨᱮᱱᱟᱜ ᱠᱟᱹᱢᱤ ᱥᱟᱱᱟᱢᱟᱜ ᱠᱚ ᱥᱟᱢᱴᱟᱣᱟ᱾ ᱢᱮᱱᱠᱷᱟᱱ ᱛᱤᱦᱤᱧ ᱦᱚᱸ ᱟᱹᱫᱤᱵᱟᱹᱥᱤ ᱛᱤᱨᱞᱟᱹ ᱪᱮᱛᱟᱱ ᱨᱮ ᱱᱚᱣᱟ ᱚᱛᱛᱟᱪᱟᱨ ᱦᱩᱭᱩᱜᱚᱜ ᱠᱟᱱᱟ, ᱱᱚᱣᱟ ᱥᱳᱥᱚᱱ ᱦᱩᱭᱩᱜᱚᱜ ᱠᱟᱱᱟ᱾ ᱟᱫᱚ ᱱᱚᱣᱟ ᱠᱷᱚᱱ ᱩᱰᱩᱠ ᱞᱟᱹᱜᱤᱫ ᱛᱮ ᱛᱤᱨᱞᱟᱹ ᱠᱚ ᱪᱮᱫ ᱪᱮᱫ ᱪᱤᱠᱟᱹ ᱞᱟᱜᱟᱣ ᱠᱚᱣᱟ? ᱛᱤᱨᱞᱟᱹ ᱠᱚ ᱱᱤᱭᱟᱹ ᱜᱮ ᱠᱟᱹᱢᱤ ᱦᱩᱭᱩᱜ ᱛᱟᱠᱚᱣᱟ, ᱡᱟᱛᱮ ᱟᱨ ᱱᱤᱭᱟᱹ ᱠᱚ ᱠᱩᱲᱤ ᱜᱤᱫᱽᱨᱟᱹ ᱠᱚ ᱚᱥᱩᱵᱤᱫᱷᱟ ᱵᱟᱝ ᱦᱩᱭᱩᱜ ᱛᱟᱠᱚ, ᱡᱟᱛᱮ ᱩᱱᱠᱩ ᱦᱚᱸ ᱱᱟᱥᱮᱭᱟᱜ ᱡᱚᱛᱚ ᱯᱚᱨᱤᱵᱟᱨ ᱠᱷᱚᱡ ᱜᱮ ᱡᱚᱛᱚ ᱜᱚᱜᱚ ᱵᱟᱵᱟ ᱚᱱᱩᱨᱳᱫᱷ, ᱡᱟᱛᱮ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱢᱚᱸᱡᱽ ᱛᱮᱠᱚ ᱯᱟᱲᱦᱟᱣ ᱦᱚᱪᱚ ᱠᱚᱣᱟ᱾ ᱫᱤᱠᱩ ᱨᱮᱱ ᱜᱤᱫᱽᱨᱟᱹ ᱠᱚ ᱯᱟᱲᱦᱟᱣ ᱫᱟᱲᱮᱭᱟᱜ ᱠᱟᱱᱟ, ᱦᱚᱲ ᱨᱮᱱ ᱜᱤᱫᱽᱨᱟᱹ ᱪᱮᱫᱟᱜ ᱵᱟᱠᱚ ᱯᱟᱲᱦᱟᱜ ᱠᱟᱱᱟ? ᱜᱚᱜᱚ ᱵᱟᱵᱟᱣᱟᱜ ᱠᱚᱥᱴᱚ ᱦᱩᱭᱩᱜᱚᱜ ᱜᱮᱭᱟ᱾ ᱛᱚ ᱩᱱᱠᱩ ᱦᱚᱸ ᱡᱟᱛᱮ ᱟᱵᱚᱨᱮᱱ ᱜᱚᱜᱚ ᱵᱟᱵᱟ ᱴᱷᱮᱡ ᱤᱧ ᱱᱮᱦᱚᱨᱤᱧ ᱠᱷᱚᱡᱚᱜ ᱠᱟᱱᱟ ᱡᱮ ᱡᱚᱛᱚ ᱜᱚᱜᱚ ᱵᱟᱵᱟ ᱜᱮ ᱜᱤᱫᱽᱨᱟᱹ ᱫᱚ ᱱᱟᱥᱮᱭᱟᱜ ᱠᱚ ᱢᱮᱫ ᱠᱚ ᱢᱟᱨᱥᱟᱞ ᱛᱟᱠᱚᱣᱟ᱾ ᱮᱠᱟᱞ᱾ ᱢᱮᱫ ᱢᱟᱨᱥᱟᱞ ᱨᱮᱱᱟᱜ ᱞᱟᱹᱠᱛᱤ ᱢᱟ ᱢᱮᱱᱟᱜ ᱟᱠᱟᱫ ᱜᱮᱭᱟ, ᱪᱮᱫᱟᱜ ᱥᱮ ᱢᱮᱫ ᱢᱟᱨᱥᱟᱞ ᱵᱮᱜᱚᱨ ᱢᱤᱫ ᱡᱟᱸᱜᱟ ᱦᱚᱸ ᱵᱟᱢ ᱩᱰᱩᱠ ᱫᱟᱲᱮᱭᱟᱜᱼᱟ, ᱫᱩᱣᱟᱹᱨ ᱨᱮᱱᱟᱜ ᱜᱟᱱᱟᱰᱤ ᱵᱟᱢ ᱯᱟᱨᱚᱢ ᱫᱟᱲᱮᱭᱟᱜᱼᱟ᱾ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢ ᱟᱠᱟᱱᱟ᱾ ᱱᱚᱣᱟ 75 ᱥᱮᱨᱢᱟ ᱨᱮ ᱟᱹᱫᱤᱵᱟᱹᱥᱤ ᱚᱠᱟ ᱴᱷᱟᱶ ᱨᱮᱠᱚ ᱛᱟᱦᱮᱸ ᱠᱟᱱᱟ ᱟᱨ ᱛᱤᱱᱟᱹᱜ ᱦᱟᱹᱵᱤᱡ ᱠᱚ ᱞᱟᱦᱟᱣ ᱟᱠᱟᱱᱟ, ᱱᱚᱣᱟ ᱜᱮᱛᱚ ᱡᱚᱛᱚ ᱠᱷᱚᱱ ᱢᱟᱨᱟᱝ ᱠᱩᱠᱞᱤ ᱠᱟᱱᱟ᱾ ᱟᱨ ᱱᱚᱰᱮ ᱡᱟᱦᱟᱸ ᱢᱤᱫᱴᱟᱝ ᱠᱟᱛᱷᱟ ᱨᱟᱠᱟᱵ ᱟᱠᱟᱱᱟ, ᱯᱨᱚᱠᱨᱤᱛᱚ ᱥᱟᱫᱷᱤᱱᱚᱛᱟ ᱨᱮᱱᱟᱜ ᱡᱟᱦᱟᱸ ᱠᱟᱛᱷᱟ ᱦᱤᱡᱩᱜᱚᱜ ᱠᱟᱱ ᱛᱟᱦᱮᱸᱫ, ᱚᱱᱟ ᱚᱠᱟᱴᱟᱜ ᱠᱟᱱᱟ ᱯᱨᱚᱠᱨᱤᱛᱚ ᱥᱟᱫᱷᱤᱱᱚᱛᱟ? ᱩᱱᱠᱩ ᱴᱷᱮᱱ ᱠᱷᱚᱱᱟᱜ ᱜᱮᱵᱚᱱ ᱵᱟᱲᱟᱭᱟ, ᱯᱟᱹᱴᱷᱩᱣᱟᱹ ᱴᱷᱮᱱ ᱠᱷᱚᱱᱟᱜ ᱜᱮ᱾ ᱤᱧ ᱠᱩᱠᱞᱤᱧ ᱫᱚᱦᱚᱭᱟ ᱵᱟᱹᱵᱩ ᱴᱷᱮᱱ, ᱯᱨᱚᱠᱨᱤᱛᱚ ᱥᱟᱫᱷᱤᱱᱚᱛᱟ ᱢᱮᱱᱛᱮ ᱚᱠᱟᱴᱟᱜ ᱯᱨᱚᱠᱨᱤᱛᱚ ᱥᱟᱫᱷᱤᱱᱚᱛᱟ, ᱚᱠᱟ ᱞᱮᱠᱟᱱᱟᱜ ᱥᱟᱫᱷᱤᱱᱚᱛᱟ ᱠᱷᱚᱡᱚᱜ ᱦᱩᱭᱩᱜᱚᱜ ᱠᱟᱱᱟ, ᱥᱮ ᱚᱱᱟ ᱵᱟᱝ ᱧᱟᱢ ᱨᱮᱱᱟᱜ ᱠᱟᱨᱚᱱ ᱪᱮᱫ ᱠᱟᱱᱟ? ᱥᱟᱹᱫᱷᱤᱱ ᱢᱟ ᱟᱵᱚ ᱠᱚ ᱞᱟᱹᱭᱟ, ᱞᱟᱹᱭᱟᱵᱚᱱ ᱡᱮ, ᱢᱮᱱᱟᱠᱚ ᱡᱮ 75 ᱵᱚᱪᱷᱚᱨ ᱛᱮᱦᱮᱧ ᱯᱩᱨᱟᱹᱣᱮᱱ ᱜᱮᱭᱟ, ᱡᱟᱦᱟᱸ ᱫᱚ ᱵᱷᱟᱨᱚᱛ ᱨᱮᱱᱟᱜ ᱥᱟᱹᱫᱷᱤᱱᱚᱛᱟ᱾ ᱠᱷᱟᱛᱟ ᱠᱚᱞᱚᱢ ᱨᱮᱜᱮ ᱜᱚᱴᱟᱭᱮᱱᱟ ᱥᱮ ᱢᱤᱫᱴᱮᱱ ᱡᱮ ᱞᱟᱦᱟ ᱛᱮᱵᱚᱱ ᱵᱟᱰᱟᱭ ᱠᱟᱱ ᱛᱟᱦᱮᱱᱟ ᱡᱮ ᱵᱨᱟᱦᱢᱚᱱ, ᱠᱷᱚᱛᱨᱤᱭᱚ, ᱵᱳᱭᱥᱥᱚ ᱥᱮ ᱥᱩᱫᱨᱚ ᱡᱟᱦᱟᱸᱴᱟᱜ ᱢᱤᱫᱴᱮᱱ ᱤᱭᱟᱹ ᱛᱟᱦᱮᱸ ᱠᱟᱱᱟ, ᱡᱮ ᱚᱱᱟ ᱠᱤ ᱟᱫᱚ ᱪᱟᱵᱟᱣ ᱠᱟᱱᱟ ᱥᱮ ᱢᱮᱱᱟᱜ ᱜᱮᱭᱟ? ᱞᱟᱦᱟᱨᱮ ᱚᱱᱟ ᱠᱚᱵᱚᱱ ᱵᱟᱰᱟᱭ ᱢᱟ᱾ ᱛᱚ ᱟᱹᱰᱤ ᱟᱭᱢᱟ ᱦᱚᱲ ᱜᱮ ᱵᱟᱵᱚᱱ ᱵᱟᱰᱟᱭᱟ᱾ ᱡᱟᱦᱟᱸ ᱞᱮᱠᱟ ᱟᱵᱚ ᱠᱚᱨᱮᱱ ᱠᱚ ᱪᱷᱩᱴᱟᱹᱣ ᱠᱟᱱᱟ, ᱠᱟᱹᱢᱤᱭᱟᱹ ᱠᱚ, ᱡᱟᱦᱟᱸ ᱟᱭᱢᱟ ᱥᱚᱝᱜᱚᱴᱷᱚᱱ ᱜᱮ ᱢᱮᱱᱟᱜᱼᱟ, ᱡᱮᱢᱚᱱ ᱢᱟᱹᱡᱷᱤ ᱯᱟᱨᱜᱟᱱᱟ ᱜᱟᱶᱛᱟ ᱡᱟᱦᱟᱸ ᱳᱭᱮᱥᱴ ᱵᱮᱝᱜᱚᱞ ᱨᱮ ᱪᱟᱞᱟᱜ ᱠᱟᱱᱟ, ᱥᱮ ᱟᱥᱮᱠᱟ ᱡᱟᱦᱟᱸ ᱵᱨᱟᱦᱢᱚᱱ ᱵᱤᱨᱳᱫᱷᱤ ᱠᱤᱝᱵᱟ ᱵᱟᱵᱲᱮ ᱠᱚ ᱡᱟᱦᱟᱸ ᱠᱚ ᱢᱮᱱᱟᱜ ᱠᱚᱣᱟ, ᱡᱟᱦᱟᱸ ᱱᱚᱣᱟ ᱫᱤᱥᱚᱢ ᱡᱮᱠᱚ ᱪᱟᱞᱟᱣ ᱢᱟᱱᱟᱣᱮᱫ ᱠᱟᱱᱟ, ᱤᱧ ᱢᱮᱱᱟ ᱱᱚᱰᱮ 20%, ᱢᱮᱱᱫᱚ 20% ᱵᱨᱟᱦᱢᱚᱱ ᱵᱟᱵᱲᱮ ᱠᱚᱠᱚ ᱪᱟᱹᱞᱩᱭᱮᱫ ᱠᱟᱱᱟ᱾ ᱱᱚᱣᱟ ᱡᱩᱫᱤ ᱟᱵᱚ ᱵᱚᱱ, ᱟᱫᱷᱚᱢ ᱵᱚᱱ ᱵᱟᱰᱟᱭᱟ, ᱟᱫᱷᱚᱢ ᱫᱚ ᱵᱟᱵᱚᱱ ᱵᱟᱰᱟᱭᱟ, 80% ᱜᱮ ᱢᱮᱱᱟᱜ ᱠᱚᱣᱟ ᱡᱟᱦᱟᱸ ᱫᱚ ᱟᱵᱚ ᱠᱟᱱᱟ ᱵᱚᱱ᱾ ᱡᱟᱭ ᱦᱳᱠ, 85%᱾ ᱢᱟᱱᱮ ST, SC, OBC, minority ᱢᱮᱥᱟ ᱠᱟᱛᱮ᱾ ᱢᱟᱭᱱᱚᱨᱤᱴᱤ ᱢᱮᱥᱟ ᱠᱟᱛᱮ ᱟᱵᱚ ᱠᱟᱱᱟ ᱵᱚᱱ᱾ ᱡᱩᱫᱤ ᱚᱸᱰᱮ ᱵᱚᱱ ᱧᱮᱞ ᱦᱚᱪᱚᱜ ᱠᱟᱱᱟ ᱡᱮ ᱥᱟᱢᱟᱱᱱᱚ ᱠᱤᱪᱷᱩ ᱥᱚᱝᱠᱷᱚᱠ ᱯᱟᱨᱥᱮᱱᱴ ᱵᱟᱵᱲᱮ ᱟᱵᱚ ᱠᱚ ᱥᱳᱥᱚᱱᱮᱫ ᱵᱚᱱᱟ, ᱥᱟᱥᱚᱱᱮᱫ ᱵᱚᱱᱟ ᱠᱚ, ᱥᱳᱥᱚᱱᱮᱫ ᱵᱚᱱᱟ ᱠᱚ᱾ ᱛᱚ ᱡᱟᱦᱟᱸ ᱡᱮ ᱥᱮᱫᱟᱭ ᱞᱮᱠᱟ ᱛᱟᱦᱮᱸ ᱠᱟᱱ ᱦᱟᱨᱠᱮᱛ ᱥᱟᱥᱮᱛ, ᱥᱩᱫᱨᱚ ᱠᱚ ᱥᱮ ᱵᱳᱭᱥᱚ ᱠᱚ ᱢᱤᱫᱴᱮᱱ ᱡᱮᱵᱚᱱ ᱱᱟᱦᱟᱪᱟᱨ ᱦᱚᱪᱚᱜ ᱠᱟᱱ ᱛᱟᱦᱮᱱᱟ, ᱱᱤᱛ ᱦᱚᱸ ᱢᱮᱱᱠᱷᱟᱱ ᱚᱱᱠᱟ ᱱᱟᱦᱟᱪᱟᱨ ᱢᱮᱱᱟᱜ ᱜᱮᱭᱟ᱾ ᱱᱚᱜᱼᱚᱭ ᱡᱮ ᱱᱩᱠᱩ ᱫᱚ ᱟᱹᱫᱤᱵᱟᱹᱥᱤ ᱠᱟᱱᱟ ᱠᱚ, ᱠᱤᱪᱷᱩ ᱫᱤᱱ ᱞᱟᱦᱟ ᱜᱮ ᱢᱤᱫᱴᱮᱱ ᱠᱷᱚᱵᱚᱨ ᱠᱟᱜᱚᱡᱽ ᱨᱮ ᱱᱚᱝᱠᱟᱧ ᱧᱮᱞ ᱞᱮᱫᱟ ᱡᱮ ᱤᱸᱫᱩᱨ ᱠᱷᱟᱭ, ᱮᱠ ᱵᱮᱞᱟ ᱤᱸᱫᱩᱨ ᱢᱤᱞᱞᱮᱭ ᱮᱫᱮᱨ ᱠᱷᱟᱵᱟᱨ ᱯᱟᱱᱛᱮ ᱟᱨ ᱠᱤᱪᱷᱩ ᱪᱟᱭ ᱱᱟ᱾ ᱛᱚ ᱱᱤᱛ ᱦᱚᱸ ᱟᱨᱦᱚᱸ, ᱪᱮᱫ ᱠᱚ ᱢᱮᱛᱟᱜᱼᱟ, ᱟᱹᱫᱤᱵᱟᱹᱥᱤ ᱠᱚᱫᱚ ᱥᱮᱨᱢᱟ, ᱪᱮᱫ ᱠᱚ ᱢᱮᱛᱟᱜᱼᱟ, ᱥᱮᱸᱫᱽᱨᱟ ᱠᱚ ᱪᱟᱞᱟᱜᱼᱟ, ᱡᱚᱝᱜᱚᱞᱮ ᱥᱤᱠᱟᱨ ᱠᱚᱨᱛᱮ ᱡᱟᱭ᱾ ᱛᱚ ᱦᱚᱸᱜᱼᱚ ᱱᱚᱝᱠᱟᱱ ᱠᱟᱛᱷᱟ ᱠᱚ ᱡᱮ ᱨᱟᱠᱟᱵᱚᱜ ᱠᱟᱱᱟ, ᱚᱱᱟ ᱫᱚ ᱠᱷᱩᱫᱨᱚ ᱢᱟᱱᱚᱥᱤᱠᱚᱛᱟ ᱢᱤᱫᱴᱮᱱ, ᱡᱮ ᱪᱮᱫ ᱟᱹᱫᱤᱵᱟᱹᱥᱤ ᱠᱚᱫᱚ ᱳᱭ ᱤᱸᱫᱩᱨ ᱠᱷᱟᱭ, ᱡᱚᱝᱜᱚᱞᱮ ᱥᱤᱠᱟᱨ ᱠᱚᱨᱛᱮ ᱡᱟᱭ᱾ ᱛᱚ ᱱᱚᱣᱟ ᱨᱮᱱᱟᱜ ᱪᱤᱱᱛᱟᱹ ᱫᱷᱟᱨᱟ ᱫᱚ ᱚᱠᱟ ᱴᱷᱮᱱ ᱛᱤᱱᱟᱹᱜ ᱠᱟᱹᱴᱤᱡ ᱠᱚ ᱧᱮᱞᱮᱫ ᱵᱚᱱᱟ ᱠᱚ ᱛᱟᱦᱚᱞᱮ? ᱠᱤᱪᱷᱩ ᱫᱤᱱ ᱞᱟᱦᱟ ᱡᱮᱢᱚᱱ ᱦᱚᱡᱨᱚᱛ ᱢᱳᱞᱟᱱᱟᱧ ᱢᱮᱱᱟ, ᱟᱵᱚ ᱟᱹᱫᱤᱵᱟᱹᱥᱤ ᱠᱚ ᱤᱫᱤ ᱠᱟᱛᱮ ᱪᱮᱫ ᱞᱮᱠᱟ ᱵᱟᱹᱲᱤᱡ ᱵᱟᱹᱲᱤᱡ ᱠᱟᱛᱷᱟᱭ ᱨᱚᱲ ᱨᱟᱠᱟᱵ ᱠᱮᱫᱟ᱾ ᱛᱚ ᱚᱱᱟ ᱠᱚ ᱦᱚᱸ ᱢᱤᱫᱴᱮᱱ ᱵᱷᱟᱜᱤ ᱜᱮ ᱴᱨᱳᱞ ᱦᱩᱭᱱᱟ᱾ ᱢᱤᱫᱴᱮᱱ ᱟᱵᱚ ᱠᱚᱨᱮᱱ ᱡᱟᱦᱟᱸ ᱠᱚ ᱵᱩᱫᱽᱫᱷᱤᱡᱤᱵᱤ ᱦᱚᱲ ᱢᱮᱱᱟᱜ ᱠᱚᱣᱟ, ᱩᱱᱠᱩ ᱠᱚ ᱨᱚᱲ ᱨᱟᱠᱟᱵ ᱞᱮᱫᱟ ᱛᱮ ᱤᱠᱟᱹᱭ ᱠᱚᱭ ᱞᱮᱫᱟ᱾ ᱡᱟᱦᱟᱸ ᱞᱮᱠᱟ ᱜᱮ ᱵᱟᱝ ᱦᱳᱠ, ᱟᱫᱚ ᱛᱤᱦᱤᱧ ᱡᱮ ᱦᱚᱸᱜᱼᱚᱭ ᱢᱤᱫᱴᱮᱱ ᱠᱟᱛᱷᱟ ᱨᱟᱠᱟᱵᱚᱜ ᱠᱟᱱᱟ ᱡᱮ ᱥᱟᱫᱷᱤᱱ ᱵᱷᱟᱨᱚᱛ ᱨᱮ ᱛᱤᱦᱤᱧ ᱟᱵᱚ ᱵᱚᱱ ᱯᱚᱨᱟᱫᱷᱤᱱ ᱜᱮᱭᱟᱵᱚᱱ, ᱮᱠᱟᱞ ᱵᱚᱱ ᱯᱚᱨᱟᱫᱷᱤᱱ ᱜᱮᱭᱟ᱾ ᱱᱚᱣᱟ ᱢᱮᱱᱛᱮ, ᱱᱚᱣᱟ ᱠᱟᱠᱷᱟᱱ ᱛᱮ ᱡᱮ ᱛᱤᱦᱤᱧ ᱦᱚᱞᱟ ᱢᱟᱦᱫᱮᱨ ᱡᱮᱢᱚᱱ ᱵᱚᱱ ᱧᱮᱞᱟ ᱡᱮ ᱛᱤᱱᱟᱹᱜ ᱠᱳᱴᱤ ᱠᱳᱴᱤ ᱴᱟᱠᱟ ᱟᱵᱚ ᱠᱚᱣᱟᱜ ᱛᱤᱦᱤᱧ ᱡᱮ ᱦᱚᱸᱜᱼᱚᱭ ᱩᱱᱟᱹᱜ ᱠᱚᱥᱴᱚ ᱠᱟᱛᱮ ᱡᱟᱦᱟᱸ ᱛᱤᱱᱟᱹᱜ ᱜᱮ ᱵᱟᱝ ᱥᱚᱨᱠᱟᱨᱟᱜ ᱥᱩᱡᱳᱜᱽ ᱥᱩᱵᱤᱫᱷᱟ, ᱵᱟᱵᱟ ᱥᱟᱦᱮᱵᱽ ᱟᱢᱵᱮᱫᱠᱟᱨ ᱡᱟᱦᱟᱸ ᱛᱤᱱᱟᱹᱜ ᱩᱱᱤᱭᱟᱜ ᱜᱚᱲᱚ ᱜᱚᱯᱚᱲᱚ ᱛᱮ ᱦᱚᱸᱜᱼᱚᱭ ᱡᱮ ᱛᱤᱦᱤᱧ ᱦᱚᱸᱜᱼᱚ ᱱᱚᱝᱠᱟ ᱨᱚᱲ ᱫᱟᱲᱮᱭᱟᱜ ᱠᱟᱱᱟ ᱵᱚᱱ ᱥᱮ ᱨᱚᱲ ᱫᱟᱲᱮᱭᱟᱜ ᱠᱟᱱᱟᱞᱮ ᱦᱚᱸᱜᱼᱚ ᱱᱚᱝᱠᱟ ᱟᱯᱮ ᱥᱟᱶ᱾ ᱛᱚ ᱱᱚᱣᱟ ᱫᱚ ᱮᱠᱢᱟᱛᱨᱚ ᱵᱟᱵᱟ ᱥᱟᱦᱮᱵᱽ ᱟᱢᱵᱮᱫᱠᱟᱨᱟᱜ, ᱮᱠᱢᱟᱛᱨᱚ ᱩᱱᱤᱭᱟᱜ ᱫᱟᱲᱮ, ᱚᱞ ᱫᱟᱲᱮ ᱛᱮᱜᱮ ᱩᱱᱤᱭᱟᱜ ᱡᱟᱦᱟᱸ ᱢᱤᱫᱴᱮᱱ ᱢᱳᱴᱤᱵᱷ ᱛᱟᱦᱮᱸ ᱠᱟᱱᱟ, ᱚᱱᱟ ᱠᱚ ᱛᱤᱦᱤᱧ ᱟᱵᱚ ᱠᱚ ᱱᱚᱜᱼᱚᱭ ᱡᱮ ᱢᱮᱱᱟᱜ ᱵᱚᱱ ᱡᱩᱣᱟᱹᱱ ᱠᱚ, ᱟᱨᱦᱚᱸ ᱩᱱᱤᱭᱟᱜ ᱠᱩᱠᱢᱩ ᱠᱚᱵᱚᱱ ᱯᱩᱨᱟᱹᱣᱟ, ᱚᱱᱟ ᱞᱟᱹᱜᱤᱫ ᱛᱮ ᱫᱮᱵᱚᱱ ᱡᱩᱢᱤᱫᱚᱜᱼᱟ᱾ ᱟᱫᱚ ᱤᱧ ᱩᱱᱤ ᱡᱟᱦᱟᱸᱭ ᱢᱮᱱ ᱦᱚᱴᱚ ᱞᱮᱫ ᱵᱚᱱᱟ, ᱩᱱᱤᱭᱟᱜ ᱠᱟᱹᱢᱤ ᱫᱷᱟᱨᱟ, ᱚᱱᱟ ᱠᱚᱵᱚᱱ ᱥᱟᱠᱟᱨ ᱛᱟᱭ ᱢᱟ᱾ ᱱᱚᱜᱼᱚᱭ ᱢᱮᱱᱟ ᱡᱮ ᱪᱟᱹᱠᱨᱤ ᱵᱟᱹᱠᱨᱤ ᱠᱚᱨᱮ ᱱᱤᱛᱚᱜ ᱧᱮᱞᱚᱜᱚᱜ ᱠᱟᱱᱟ, ᱵᱟ ᱡᱟᱦᱟᱸ ᱛᱤᱱᱟᱹᱜ ᱤᱭᱟᱹ ᱨᱮᱜᱮ ᱡᱮ ᱟᱵᱚ ᱴᱨᱟᱭᱵᱮᱞ ᱠᱚᱫᱚ ᱡᱚᱛᱚ ᱡᱟᱭᱜᱟ ᱨᱮ ᱴᱷᱮᱠᱟ ᱦᱩᱭᱩᱜ ᱠᱟᱱ ᱛᱟᱵᱚᱱᱟ᱾ ᱢᱮᱱᱠᱷᱟᱱ ᱢᱮᱱᱟ ᱨᱟᱡᱽᱟᱹᱨᱤ ᱢᱟᱵᱚᱱ ᱮᱲᱮ ᱦᱚᱪᱚ ᱟᱠᱟᱱ ᱜᱮ, ᱡᱟᱦᱟᱸ ᱛᱤᱱᱟᱹᱜ ᱜᱮ ᱟᱵᱚ ᱠᱚᱨᱮᱱ ᱨᱟᱡᱽᱱᱮᱛᱟ ᱠᱚ ᱢᱮᱱᱟᱜ ᱠᱚᱣᱟ, ᱧᱩᱛᱩᱢ ᱫᱚ ᱵᱟᱹᱧ ᱞᱟᱹᱭᱟ, ᱵᱟᱰᱟᱭ ᱜᱮᱭᱟᱵᱚᱱ᱾ ᱡᱟᱦᱟᱸᱭ ᱜᱮ ᱠᱚ ᱪᱟᱞᱟᱜ ᱠᱟᱱᱟ, ᱢᱮᱱᱠᱷᱟᱱ ᱚᱱᱟ ᱜᱚᱫᱤ ᱨᱮ ᱪᱟᱞᱟᱣ ᱠᱟᱛᱮ ᱩᱱᱠᱩ ᱥᱟᱶ ᱥᱟᱶᱛᱮ ᱚᱱᱟ ᱵᱟᱠᱚ ᱢᱮᱱᱟ ᱡᱮ ᱢᱤᱫᱴᱮᱱ ᱮᱠᱴᱟ ᱜᱳᱣᱟᱞᱮ ᱡᱩᱫᱤ ᱮᱠᱴᱟ ᱵᱚᱫ ᱤᱭᱟᱹ ᱛᱷᱟᱠᱮ ᱛᱚ ᱥᱚᱵ ᱜᱳᱨᱩ ᱤᱭᱟᱹ ᱦᱚᱭᱮ ᱡᱟᱭ, ᱵᱚᱫ ᱦᱚᱭᱮ ᱡᱟᱭ᱾ ᱚᱱᱠᱟ ᱜᱮ ᱟᱨᱠᱤ ᱩᱱᱠᱩ ᱦᱚᱸ ᱩᱱᱠᱩ ᱥᱟᱶ ᱪᱟᱞᱟᱣ ᱪᱟᱞᱟᱣ ᱛᱮ ᱩᱱᱠᱩ ᱦᱚᱸᱠᱚ ᱚᱱᱠᱟ ᱞᱮᱠᱟᱜ ᱠᱟᱱᱟ᱾ ᱛᱚ ᱟᱵᱚᱣᱟᱜ ᱠᱟᱛᱷᱟ ᱫᱚ ᱚᱠᱚᱭ ᱨᱚᱲ ᱨᱟᱠᱟᱵᱟ? ᱱᱚᱜᱼᱚᱭ ᱡᱮ ᱛᱤᱦᱤᱧ ᱡᱟᱭᱜᱟ ᱡᱟᱭᱜᱟ ᱨᱮ ᱮᱢᱚᱱ ᱦᱚᱸ ᱢᱮᱱᱟᱜᱼᱟ ᱡᱮ ᱱᱩᱱᱟᱹᱜ ᱱᱟᱦᱟᱪᱟᱨ ᱥᱮ ᱱᱩᱱᱟᱹᱜ ᱤᱭᱟᱹ ᱠᱚ ᱢᱮᱱᱟᱜᱼᱟ ᱡᱮ ᱨᱮᱸᱜᱮᱡ ᱢᱟᱵᱚᱱ ᱨᱮᱸᱜᱮᱡ ᱜᱮ, ᱡᱟᱦᱟᱸ ᱛᱤᱱᱟᱹᱜ ᱜᱮ ᱡᱮ ᱡᱚᱢ ᱧᱩ ᱠᱚ ᱥᱮᱫ ᱛᱮᱦᱚᱸ ᱨᱮᱸᱜᱮᱡ ᱱᱟᱪᱟᱨ ᱱᱚᱝᱠᱟ ᱢᱟ ᱢᱮᱱᱟᱜ ᱵᱚᱱ ᱜᱮ, ᱢᱮᱱᱠᱷᱟᱱ ᱡᱮ ᱱᱚᱜᱼᱚᱭ ᱚᱨᱛᱷᱚᱱᱳᱭᱛᱤᱠ ᱥᱳᱥᱚᱱ, ᱢᱤᱫᱴᱮᱱ ᱥᱟᱫᱷᱤᱱᱚᱛᱟ ᱨᱮᱱᱟᱜ ᱥᱳᱥᱚᱱ, ᱢᱤᱫᱴᱮᱱ ᱡᱮ ᱵᱟᱠ ᱥᱟᱫᱷᱤᱱᱚᱛᱟ, ᱢᱤᱫᱴᱮᱱ ᱡᱟᱦᱟᱸ ᱞᱮᱠᱟᱱᱟᱜ ᱜᱮ ᱥᱟᱫᱷᱤᱱᱚᱛᱟ ᱵᱚᱱ ᱧᱮᱞᱮᱫ ᱠᱟᱱᱟ, ᱡᱚᱛᱚ ᱫᱤᱠ ᱫᱤᱭᱮ ᱠᱤᱱᱛᱩ ᱵᱚᱱ ᱮᱲᱮ ᱦᱚᱪᱚ ᱟᱠᱟᱱᱟ᱾ ᱛᱮᱦᱮᱧ ᱡᱩᱫᱤ ᱵᱚᱱ ᱡᱟᱦᱟᱸ ᱨᱮᱵᱚᱱ ᱪᱟᱞᱟᱜᱼᱟ, ᱱᱚᱠᱨᱤ ᱟᱹᱨᱤ ᱠᱚᱨᱮ, ᱚᱸᱰᱮ ᱠᱤᱱᱛᱩ ᱡᱟᱦᱟᱸ ᱠᱤᱪᱷᱩ ᱫᱤᱱ ᱞᱟᱦᱟ ᱜᱮ ᱦᱩᱭ ᱞᱮᱱᱟ, ᱢᱮᱨᱤᱱᱟ ᱢᱩᱨᱢᱩ ᱧᱩᱛᱩᱢᱟᱱ ᱢᱮᱰᱟᱢ ᱡᱟᱦᱟᱸᱭ ᱯᱨᱚᱯᱷᱮᱥᱚᱨ ᱛᱟᱦᱮᱸ ᱠᱟᱱᱟ ᱡᱟᱫᱚᱵᱯᱩᱨ ᱤᱭᱩᱱᱤᱵᱷᱟᱨᱥᱤᱴᱤ ᱨᱮ, ᱢᱮᱨᱩᱱᱟ ᱢᱩᱨᱢᱩ᱾ ᱦᱮᱸ, ᱢᱮᱨᱩᱱᱟ ᱢᱩᱨᱢᱩ᱾ ᱩᱱᱤ ᱪᱮᱠᱟ, ᱩᱱᱤ ᱫᱚ ᱥᱟᱱᱛᱟᱞ ᱟᱹᱫᱤᱵᱟᱹᱥᱤ ᱠᱟᱱ ᱛᱮᱜᱮ ᱡᱮ ᱚᱱᱠᱟ ᱠᱟᱛᱷᱟ ᱟᱸᱡᱚᱢ ᱦᱩᱭᱮᱱ ᱛᱟᱭᱟ᱾ ᱱᱚᱝᱠᱟ ᱧᱮᱞᱚᱜ ᱠᱟᱱᱟ ᱟᱭᱢᱟ ᱡᱟᱭᱜᱟ ᱨᱮᱜᱮ, ᱟᱭᱢᱟ ᱞᱮᱠᱟ ᱜᱮᱵᱚᱱ, ᱱᱤᱦᱟᱹᱛ ᱟᱹᱫᱤᱵᱟᱹᱥᱤ ᱠᱟᱱ ᱛᱮᱵᱚᱱ ᱜᱮ ᱪᱮᱠᱟ ᱱᱚᱝᱠᱟ ᱟᱵᱚ ᱨᱚᱲ ᱟᱸᱡᱚᱢ ᱦᱩᱭᱩᱜ ᱠᱟᱱ ᱛᱟᱵᱚᱱ ᱜᱮᱭᱟ᱾ ᱩᱛᱛᱚᱨ ᱯᱨᱚᱫᱮᱥ ᱠᱚᱨᱮ ᱵᱚᱱ ᱧᱮᱞᱟ, ᱚᱱᱫᱷᱨᱚ ᱯᱨᱚᱫᱮᱥ, ᱟᱭᱢᱟ ᱡᱟᱭᱜᱟ ᱠᱚᱨᱮ ᱜᱮ ᱱᱚᱝᱠᱟ SC, ST ᱠᱚᱠᱚ ᱥᱳᱥᱚᱱ ᱦᱚᱪᱚᱜ ᱠᱟᱱᱟ᱾ ᱟᱨ ᱱᱩᱠᱩ ᱟᱹᱫᱤᱵᱟᱹᱥᱤ ᱵᱟ SC, ST ᱠᱟᱱ, OBC ᱠᱟᱱ ᱛᱮᱜᱮ ᱠᱚ ᱫᱟᱞ ᱦᱚᱪᱚᱜ ᱠᱟᱱᱟ ᱠᱚ, ᱟᱭᱢᱟ ᱱᱚᱝᱠᱟ ᱠᱚᱪᱞᱚᱱ ᱦᱩᱭᱩᱜᱚᱜ ᱠᱟᱱᱟ᱾ ᱛᱚ ᱵᱨᱟᱦᱢᱚᱱᱤᱵᱟᱫ ᱡᱮ ᱦᱚᱸᱜᱼᱚ ᱱᱚᱝᱠᱟ ᱢᱤᱫᱴᱮᱱ ᱟᱹᱰᱤ ᱢᱟᱨᱟᱝ ᱮᱡᱮᱱᱰᱟ ᱪᱟᱞᱟᱜ ᱠᱟᱱᱟ, ᱱᱚᱣᱟ ᱠᱤᱱᱛᱩ ᱟᱵᱚ ᱠᱚᱨᱮᱱ ᱡᱩᱣᱟᱹᱱ ᱠᱚ ᱵᱟᱠᱚ ᱵᱩᱡᱷᱟᱹᱣ ᱧᱟᱢ ᱮᱫᱟ᱾ ᱦᱟᱨᱟ ᱨᱟᱠᱟᱵ, ᱱᱤᱛᱚᱜ ᱦᱟᱨᱟ ᱨᱟᱠᱟᱵ ᱟᱠᱟᱱᱟᱭ, ᱥᱚᱨᱠᱟᱨ ᱪᱮᱠᱟ ᱠᱟᱣᱫᱮᱭᱟᱭ, ᱢᱳᱵᱟᱭᱤᱞ ᱮ ᱡᱤᱢᱟᱹ ᱠᱟᱣᱫᱮᱭᱟ, ᱠᱟᱹᱴᱤᱡ ᱠᱟᱹᱴᱤᱡ ᱜᱤᱫᱽᱨᱟᱹ ᱠᱚ ᱢᱳᱵᱟᱭᱤᱞ ᱠᱚ ᱤᱭᱟᱹᱜ ᱠᱟᱱᱟ, ᱯᱷᱮᱥᱵᱩᱠ, ᱦᱳᱣᱟᱴᱥᱮᱯ, ᱮᱢᱟᱱ ᱛᱮᱭᱟᱜ ᱡᱟᱦᱟᱸ ᱞᱮᱠᱟᱱ ᱴᱮᱠᱱᱳᱞᱚᱡᱤ ᱦᱮᱡ ᱟᱠᱟᱱᱟ, ᱚᱱᱟ ᱫᱚ ᱵᱷᱟᱜᱮ ᱠᱟᱹᱢᱤ ᱨᱮ ᱞᱟᱜᱟᱣ ᱵᱟᱫ ᱠᱟᱛᱮ ᱵᱟᱹᱲᱤᱡ ᱠᱟᱹᱢᱤ ᱨᱮᱜᱮ ᱰᱷᱮᱨ ᱞᱟᱜᱟᱜ ᱠᱟᱱᱟ᱾ ᱛᱚ ᱢᱤᱫᱴᱮᱱ ᱞᱟᱦᱟ ᱫᱚ ᱪᱮᱫ ᱞᱮᱠᱟ ᱛᱟᱦᱮᱸ ᱠᱟᱱᱟ ᱡᱮ ᱥᱚᱨᱟᱥᱚᱨᱤ ᱠᱚ ᱥᱳᱥᱚᱱ ᱦᱚᱪᱚᱜ ᱠᱟᱱ ᱛᱟᱦᱮᱱᱟ ᱥᱚᱨᱠᱟᱨ ᱟᱨ ᱱᱚᱝᱠᱟ ᱯᱟᱵᱽᱞᱤᱠ, ᱢᱮᱱᱠᱷᱟᱱ ᱱᱤᱛᱚᱜ ᱫᱚ ᱱᱚᱝᱠᱟ ᱵᱷᱟᱵᱮ ᱵᱚᱱ ᱥᱳᱥᱚᱱ ᱦᱚᱪᱚᱜ ᱠᱟᱱᱟ ᱡᱮ ᱵᱟᱭ ᱰᱤᱯᱷᱚᱞᱴ, ᱢᱟᱱᱮ ᱟᱵᱚ ᱵᱟᱨᱦᱮ ᱵᱟᱨᱦᱮ ᱛᱮ ᱮᱢᱚᱱ ᱮᱢᱚᱱ ᱵᱷᱟᱵᱮ ᱵᱚᱱ ᱥᱳᱥᱚᱱ ᱦᱚᱪᱚᱜ ᱠᱟᱱᱟ, ᱡᱟᱦᱟᱸ ᱫᱚ ᱟᱵᱚ ᱱᱤᱡᱮ ᱦᱚᱸ ᱵᱟᱵᱚᱱ ᱵᱩᱡᱷᱟᱹᱣ ᱮᱫᱟ, ᱦᱚᱸᱜᱼᱚᱭ ᱪᱚ ᱵᱷᱟᱜᱮ ᱜᱮᱪᱚ ᱦᱩᱭᱩᱜ ᱠᱟᱱ᱾ ᱢᱮᱱᱠᱷᱟᱱ ᱟᱢ ᱡᱮ ᱚᱠᱟ ᱴᱷᱮᱱ ᱮᱢ ᱮᱲᱮ ᱦᱚᱪᱚᱜ ᱠᱟᱱᱟ, ᱱᱚᱣᱟ ᱫᱚ ᱟᱨ ᱵᱟᱢ ᱵᱩᱡᱷᱟᱹᱣ ᱧᱟᱢᱮᱫ ᱠᱟᱱᱟ᱾ ᱱᱤᱛᱚᱜ ᱡᱮᱢᱚᱱ ᱵᱚᱱ ᱧᱮᱞᱟ ᱡᱮ ᱛᱤᱦᱤᱧ ᱫᱤᱥᱚᱢ ᱟᱹᱠᱷᱨᱤᱧᱚᱜ ᱞᱟᱹᱜᱤᱫᱚᱜ ᱠᱟᱱᱟ, ᱨᱮᱞ ᱛᱷᱮᱠᱮ ᱥᱩᱨᱩ ᱠᱚᱨᱮ ᱡᱚᱞ, ᱡᱚᱢᱤᱱ, ᱡᱚᱝᱜᱚᱞ ᱡᱚᱛᱚ ᱜᱮ ᱡᱩᱫᱤ ᱟᱹᱠᱷᱨᱤᱧᱚᱜ ᱠᱷᱟᱡ, ᱞᱟᱦᱟᱛᱮᱱ ᱟᱵᱚ ᱠᱚᱨᱮᱱ ᱦᱟᱯᱲᱟᱢ ᱠᱚ ᱡᱮ ᱩᱱᱟᱹᱜ ᱠᱚᱥᱴᱚ ᱠᱟᱛᱮ ᱱᱚᱣᱟ ᱠᱷᱮᱛ ᱵᱟᱲᱜᱮ ᱥᱮ ᱱᱚᱣᱟ ᱜᱟᱡᱟᱲ ᱠᱚ ᱥᱟᱯᱷᱟ ᱠᱟᱛᱮ ᱱᱚᱝᱠᱟ ᱢᱤᱫᱴᱮᱱ ᱦᱟᱨᱟ ᱵᱩᱨᱩ, ᱢᱤᱫᱴᱮᱱ ᱱᱟᱯᱟᱭ ᱫᱤᱥᱚᱢ ᱫᱷᱟᱹᱨᱛᱤ ᱥᱮ ᱠᱚ ᱛᱮᱭᱟᱨ ᱠᱮᱫᱟ᱾ ᱛᱮᱦᱮᱧ ᱡᱮ ᱦᱚᱸᱜᱼᱚᱭ ᱵᱚᱱ ᱵᱟᱥᱚᱜᱚᱜ ᱠᱟᱱᱟ ᱱᱟᱯᱟᱭ ᱛᱮ, ᱛᱮᱦᱮᱧ ᱱᱚᱜᱼᱚᱭ ᱡᱮ ᱵᱟᱭ ᱰᱤᱯᱷᱚᱞᱴ ᱵᱚᱱ ᱥᱳᱥᱚᱱ ᱦᱚᱪᱚᱜ ᱠᱟᱱ, ᱱᱚᱣᱟ ᱠᱤᱱᱛᱩ ᱟᱵᱚ ᱠᱚᱨᱮᱱ ᱜᱤᱫᱽᱨᱟᱹ ᱠᱚ ᱵᱟᱠᱚ ᱵᱩᱡᱷᱟᱹᱣ ᱧᱟᱢ ᱮᱫᱟ᱾ ᱛᱮᱦᱮᱧ ᱟᱹᱰᱤ ᱟᱸᱴᱤᱧ ᱥᱟᱨᱦᱟᱣᱮᱭᱟ ᱟᱵᱚᱨᱮᱱ ᱞᱚᱫᱚᱢ ᱫᱟ, ᱱᱚᱰᱮ ᱨᱟᱭᱜᱚᱸᱡᱽ ᱤᱭᱩᱱᱤᱵᱷᱟᱨᱥᱤᱴᱤ ᱨᱮ ᱦᱮᱡ ᱠᱟᱛᱮ ᱨᱟᱭᱜᱚᱸᱡᱽ ᱤᱭᱩᱱᱤᱵᱷᱟᱨᱥᱤᱴᱤ ᱨᱮᱱ ᱡᱩᱣᱟᱹᱱ ᱠᱚᱣᱟᱜ ᱠᱟᱛᱷᱟ ᱠᱚ, ᱩᱱᱠᱩᱣᱟᱜ ᱪᱤᱱᱛᱟᱹ ᱫᱷᱟᱨᱟ ᱠᱩᱞᱤ ᱵᱩᱡᱷᱟᱹᱣ ᱞᱟᱹᱜᱤᱫ ᱛᱮᱦᱮᱧ ᱡᱮ ᱦᱚᱸᱜᱼᱚᱭ ᱥᱮᱴᱮᱨ ᱟᱠᱟᱱ, ᱡᱮ ᱱᱟᱜᱟᱢ ᱞᱟᱹᱜᱤᱫ ᱪᱮᱫ ᱠᱚ ᱪᱤᱱᱛᱟᱹᱜ ᱠᱟᱱᱟ ᱟᱵᱚ ᱠᱚᱨᱮᱱ ᱡᱩᱣᱟᱹᱱ ᱠᱚ, ᱵᱷᱚᱵᱤᱥᱥᱚᱛ ᱟᱵᱚᱣᱟᱜ ᱱᱚᱣᱟ ᱥᱚᱢᱟᱡᱽ ᱟᱹᱨᱤ ᱵᱤᱥᱚᱭ ᱛᱮ᱾ ᱛᱚ ᱥᱟᱹᱨᱤᱜᱮ ᱟᱹᱰᱤ ᱟᱭᱢᱟ ᱜᱮ ᱨᱚᱨᱚᱲ ᱨᱮᱱᱟᱜ ᱛᱟᱦᱮᱸ ᱠᱟᱱᱟ, ᱢᱮᱱᱠᱷᱟᱱ ᱡᱟᱦᱟᱸ ᱞᱮᱠᱟᱧ ᱢᱮᱱᱟ, ᱡᱟᱦᱟᱸ ᱞᱮᱠᱟ ᱞᱟᱹᱞᱟᱹᱭ ᱥᱟᱱᱟᱧ ᱠᱟᱱᱟ, ᱞᱟᱹᱭ ᱞᱮᱠᱷᱟᱡ ᱯᱟᱥᱮᱡ ᱟᱹᱰᱤ ᱜᱮ ᱠᱚᱢᱚᱜᱼᱟ᱾ ᱛᱚ ᱵᱨᱟᱦᱢᱚᱱᱚᱵᱟᱫ ᱨᱮᱱᱟᱜ ᱡᱟᱦᱟᱸ ᱮᱡᱮᱱᱰᱟ ᱪᱟᱞᱟᱜ ᱠᱟᱱᱟ, ᱱᱚᱣᱟ ᱠᱤᱱᱛᱩ ᱠᱟᱹᱴᱤᱡ ᱠᱟᱹᱴᱤᱡ ᱱᱩᱠᱩ ᱡᱟᱦᱟᱸ ᱞᱮᱠᱟᱱ ᱠᱤᱥᱳᱨ ᱠᱤᱥᱳᱨᱤ ᱥᱮ ᱡᱩᱵᱚᱠ ᱡᱩᱵᱚᱛᱤ ᱟᱵᱚ ᱠᱚᱨᱮᱱ ᱤᱭᱟᱝ ᱡᱮᱱᱟᱨᱮᱥᱚᱱ ᱠᱚ ᱨᱟᱠᱟᱵ ᱦᱤᱡᱩᱜ ᱠᱟᱱᱟ, ᱵᱟᱠᱚ ᱵᱩᱡᱷᱟᱹᱣᱮᱫ ᱠᱟᱱᱟ᱾ ᱟᱫᱚ ᱡᱚᱠᱷᱚᱱ ᱱᱚᱠᱨᱤ ᱟᱹᱨᱤ ᱥᱮ ᱚᱞᱚᱜ ᱯᱟᱲᱦᱟᱜ ᱨᱮᱵᱚᱱ ᱛᱮᱦᱮᱧ ᱵᱚᱱ ᱧᱮᱞᱟ ᱡᱮ ᱡᱟᱦᱟᱸ ᱤᱭᱩᱱᱤᱵᱷᱟᱨᱥᱤᱴᱤ ᱨᱮᱵᱚᱱ ᱪᱟᱞᱟᱜ ᱠᱷᱟᱡ, ᱚᱸᱰᱮ ᱵᱚᱱ ᱧᱮᱞᱟ ᱡᱮ ᱢᱤᱢᱤᱫ ᱜᱚᱴᱮᱡ ᱰᱤᱯᱟᱨᱴᱢᱮᱱᱴ ᱨᱮ ᱡᱩᱫᱤ ᱟᱢ ᱵᱟᱝᱞᱟ ᱰᱤᱯᱟᱨᱴᱢᱮᱱᱴ ᱮᱢ ᱢᱮᱱ, ᱥᱟᱱᱛᱟᱞᱤ ᱰᱤᱯᱟᱨᱴᱢᱮᱱᱴ ᱢᱟ ᱮᱠᱟᱞ ᱜᱮ ᱵᱟᱹᱱᱩᱜᱼᱟ᱾ ᱦᱤᱡᱩᱜ ᱠᱟᱱ ᱛᱟᱵᱚᱱᱟᱹᱧ ᱦᱟᱸᱜ ᱟᱵᱚᱣᱟᱜ ᱥᱟᱱᱛᱟᱞᱤ ᱰᱤᱯᱟᱨᱴᱢᱮᱱᱴ ᱵᱤᱥᱚᱭ ᱛᱮᱦᱚᱸ᱾ ᱡᱟᱦᱟᱸ ᱛᱤᱱᱟᱹᱜ ᱢᱤᱫᱴᱮᱱ ᱰᱤᱯᱟᱨᱴᱢᱮᱱᱴ ᱨᱮ ᱟᱢ ᱮᱰᱢᱤᱥᱚᱱ ᱦᱟᱛᱟᱣ ᱮᱢ ᱪᱟᱞᱟᱜᱼᱟ, ᱛᱚ ᱚᱸᱰᱮ ᱱᱩᱱᱚᱛᱚᱢᱚ ᱥᱤᱴ ᱛᱟᱦᱮᱱ ᱠᱟᱱᱟ ST ᱞᱟᱹᱜᱤᱫ ᱛᱮ ᱯᱮᱭᱟ ᱠᱷᱚᱡ ᱯᱩᱱᱭᱟ, ᱯᱩᱱᱭᱟ ᱠᱷᱚᱱ ᱱᱚᱝᱠᱟ ᱦᱟᱭᱮᱥᱴ ᱪᱷᱚᱴᱤ᱾ ᱛᱚ ᱪᱷᱚᱴᱤ ᱡᱩᱫᱤ ᱱᱚᱝᱠᱟ ᱠᱮᱴᱟᱜᱚᱨᱤ ᱢᱤᱫᱴᱮᱱ ᱨᱤᱡᱟᱨᱵᱷᱮᱥᱚᱱ ᱛᱟᱦᱮᱱᱚᱜ ᱠᱷᱟᱡ, ᱱᱤᱛᱚᱜ ᱢᱟ ᱟᱵᱚ ᱠᱚᱨᱮᱱ ᱜᱤᱫᱽᱨᱟᱹ ᱠᱚ ᱡᱟᱦᱟᱸ ᱛᱤᱱᱟᱹᱜ ᱜᱤᱧ ᱢᱮᱱᱟ ᱚᱞᱚᱜ ᱯᱟᱲᱦᱟᱜ ᱛᱮᱠᱚ ᱨᱟᱠᱟᱵ ᱦᱤᱡᱩᱜ ᱠᱟᱱᱟ ᱠᱚ, ᱛᱚ ᱪᱷᱚᱴᱤ ᱨᱤᱡᱟᱨᱵᱷᱮᱥᱚᱱ ᱥᱤᱴ ᱡᱩᱫᱤ ᱛᱟᱦᱮᱱᱚᱜ ᱠᱷᱟᱡ ᱟᱨ ᱵᱟᱫ ᱵᱟᱹᱠᱤ ᱜᱤᱫᱽᱨᱟᱹ ᱫᱚ ᱚᱠᱟ ᱛᱮᱵᱚᱱ ᱪᱟᱞᱟᱜᱼᱟ? ᱱᱚᱣᱟ ᱢᱤᱫᱴᱮᱱ ᱠᱩᱠᱞᱤ ᱨᱟᱠᱟᱵᱚᱜ ᱠᱟᱱᱟ᱾ ᱛᱚ ᱱᱚᱛᱮ ᱡᱩᱫᱤ ᱵᱚᱱ ᱧᱮᱞᱟ, ᱛᱚ ᱟᱭᱢᱟ ᱜᱮ ᱠᱤᱱᱛᱩ ᱵᱚᱱ ᱛᱟᱭᱱᱚᱢᱚᱜ ᱠᱟᱱᱟ᱾ ᱟᱨᱦᱚᱸ ᱱᱚᱛᱮ ᱵᱚᱱ ᱧᱮᱞᱟ ᱡᱮ ᱦᱳᱥᱴᱮᱞ ᱠᱚ ᱥᱮ ᱥᱟᱱᱛᱟᱲᱤ ᱰᱤᱯᱟᱨᱴᱢᱮᱱᱴ ᱡᱟᱦᱟᱸ ᱞᱮᱠᱟᱧ ᱢᱮᱱᱮᱫ ᱠᱟᱱ ᱛᱟᱦᱮᱱᱟ, ᱟᱵᱚ ᱫᱚ ᱳᱭᱮᱥᱴ ᱵᱮᱝᱜᱚᱞ ᱨᱮ ᱡᱟᱦᱟᱸ ᱞᱮᱠᱟᱧ ᱢᱮᱱᱟ ᱡᱮ ᱱᱚᱨᱛᱷ ᱵᱮᱝᱜᱚᱞ ᱨᱮ ᱱᱤᱛ ᱫᱷᱟᱹᱵᱤᱡ ᱛᱮ ᱡᱟᱦᱟᱸ ᱛᱤᱱᱟᱹᱜ ᱜᱮ ᱥᱠᱩᱞ ᱦᱟᱸᱜ ᱵᱮᱨᱮᱫ ᱨᱟᱠᱟᱵ ᱦᱩᱭ ᱟᱠᱟᱱᱟ ᱥᱟᱱᱛᱟᱲᱤ ᱢᱤᱰᱤᱭᱟᱢ, ᱛᱚ ᱚᱸᱰᱮ ᱱᱚᱝᱠᱟ ᱢᱟᱫᱽᱫᱷᱚᱢᱤᱠ ᱫᱷᱟᱹᱨᱤᱡ ᱜᱮ ᱦᱟᱸᱜ ᱟᱯ ᱴᱩ 8 ᱠᱤ ᱢᱟᱫᱽᱫᱷᱚᱢᱤᱠ ᱱᱚᱝᱠᱟ ᱫᱷᱟᱹᱨᱤᱡ ᱢᱮᱱᱟᱜᱼᱟ᱾ ᱢᱮᱱᱠᱷᱟᱱ ᱦᱟᱭᱟᱨ ᱮᱰᱩᱠᱮᱥᱚᱱ ᱞᱟᱹᱜᱤᱫ ᱫᱚ ᱱᱤᱛ ᱦᱟᱹᱵᱤᱡ ᱛᱮ ᱱᱚᱣᱟ ᱱᱚᱨᱛᱷ ᱵᱮᱝᱜᱚᱞ ᱨᱮᱫᱚ ᱟᱹᱰᱤ ᱟᱹᱣᱨᱤ ᱜᱮ ᱤᱭᱟᱹᱜᱼᱟ, ᱡᱟᱦᱟᱸ ᱥᱟᱣᱩᱛᱷ ᱵᱮᱝᱜᱚᱞ ᱨᱮ ᱢᱤᱫ ᱵᱟᱨᱭᱟ ᱦᱩᱭ ᱟᱠᱟᱱᱟ᱾ ᱢᱮᱱᱠᱷᱟᱱ ᱱᱚᱜᱼᱚᱭ ᱡᱮ ᱨᱟᱭᱜᱚᱸᱡᱽ ᱤᱭᱩᱱᱤᱵᱷᱟᱨᱥᱤᱴᱤ ᱢᱮᱱᱟ ᱡᱮ ᱱᱚᱰᱮ ᱱᱚᱨᱛᱷ ᱵᱮᱝᱜᱚᱞ ᱨᱮ ᱱᱤᱛ ᱫᱷᱟᱹᱵᱤᱡ ᱦᱚᱸ ᱥᱟᱱᱛᱟᱞᱤ ᱢᱤᱰᱤᱭᱟᱢ ᱵᱟ ᱱᱚᱝᱠᱟ ᱡᱮ ᱟᱨᱦᱚᱸ ᱜᱤᱫᱽᱨᱟᱹ ᱠᱚ ᱯᱟᱲᱦᱟᱣ ᱨᱟᱠᱟᱵᱚᱜᱼᱟ ᱠᱚ ᱥᱮ ᱱᱚᱝᱠᱟ ᱥᱟᱱᱛᱟᱞᱤ ᱟᱠᱚᱣᱟᱜ ᱱᱤᱡᱮᱨᱟᱜ ᱯᱟᱹᱨᱥᱤ, ᱱᱤᱡᱮᱨᱟᱜ ᱞᱟᱠᱪᱟᱨ ᱵᱤᱥᱚᱭ ᱛᱮ ᱯᱟᱲᱦᱟᱣᱜᱼᱟ ᱟᱨᱮ ᱵᱟᱰᱟᱭᱟ ᱵᱟ ᱟᱭᱟᱜ ᱵᱷᱟᱥᱟ ᱦᱟᱨᱟ ᱵᱩᱨᱩ ᱤᱫᱤᱜ ᱛᱮ ᱟᱭᱟᱜ ᱨᱟᱹᱥᱠᱟᱹ ᱛᱮ ᱯᱟᱲᱦᱟᱣ ᱤᱫᱤᱭᱟ᱾ ᱛᱚ ᱱᱚᱝᱠᱟᱛᱮ, ᱱᱚᱝᱠᱟ ᱠᱤᱱᱛᱩ ᱱᱚᱣᱟ ᱫᱤᱠ ᱫᱤᱭᱮ ᱦᱚᱸ ᱟᱹᱰᱤ ᱵᱚᱧᱪᱤᱛᱚ ᱜᱮ ᱢᱮᱱᱟᱜ ᱵᱚᱱᱟ᱾ ᱛᱚ ᱡᱟᱦᱟᱸ ᱡᱟᱦᱟᱸ ᱮᱴᱟᱜ ᱮᱴᱟᱜ ᱤᱭᱩᱱᱤᱵᱷᱟᱨᱥᱤᱴᱤ ᱨᱮ ᱵᱮᱨᱮᱫ ᱟᱠᱟᱱ ᱠᱚᱢ ᱥᱚᱝᱠᱷᱚᱠ ᱤᱭᱩᱱᱤᱵᱷᱟᱨᱥᱤᱴᱤ ᱢᱮᱱᱟᱜᱼᱟ, ᱢᱮᱱᱠᱷᱟᱱ ᱤᱧᱤᱧ ᱢᱮᱱᱟ ᱡᱮ ᱡᱟᱦᱟᱸ ᱞᱮᱠᱟ ᱟᱵᱚᱣᱟᱜ ᱨᱟᱭᱤᱴᱥ ᱢᱮᱱᱟᱜᱼᱟ ᱡᱮ ᱜᱤᱫᱽᱨᱟᱹ ᱠᱚ ᱡᱟᱦᱟᱸᱭ, ᱪᱮᱫ ᱠᱚ ᱢᱮᱛᱟᱜᱼᱟ, ᱵᱟᱞᱞᱚ ᱥᱤᱠᱠᱷᱟ ᱡᱟᱦᱟᱸ ᱡᱩᱫᱤ ᱚᱨᱡᱚᱱᱟᱭ, ᱛᱚ ᱩᱱᱤ ᱫᱚ ᱟᱭᱟᱜ ᱢᱟᱛᱨᱤᱵᱷᱟᱥᱟ ᱛᱮᱜᱮ ᱚᱨᱡᱚᱱ ᱢᱟ, ᱡᱟᱦᱟᱸ ᱞᱮᱠᱟ ᱢᱤᱫᱴᱮᱱ ᱟᱵᱚᱣᱟᱜ ᱨᱩᱞᱥ ᱮᱱᱰ ᱨᱮᱜᱩᱞᱮᱥᱚᱱ ᱢᱮᱱᱟᱜᱼᱟ᱾ ᱢᱮᱱᱠᱷᱟᱱ ᱟᱵᱚᱣᱟᱜ ᱱᱚᱝᱠᱟ ᱢᱟᱛᱨᱤᱵᱷᱟᱥᱟ ᱛᱮ ᱯᱟᱲᱦᱟᱜ ᱨᱮᱱᱟᱜ ᱢᱤᱫᱴᱮᱱ ᱤᱭᱟᱹ ᱜᱮ ᱵᱟᱹᱱᱩᱜ ᱛᱟᱵᱚᱱᱟ᱾ ᱛᱟᱦᱚᱞᱮ ᱟᱵᱚ ᱠᱚᱣᱟᱜ ᱱᱚᱣᱟ ᱡᱟᱦᱟᱸ ᱵᱚᱱ ᱦᱟᱥᱟ ᱵᱷᱟᱥᱟ ᱨᱚᱠᱠᱷᱟᱭ ᱵᱚᱱ ᱢᱮᱱᱮᱫ ᱠᱟᱱ ᱫᱚ ᱪᱤᱠᱟᱹᱛᱮ ᱛᱟᱦᱮᱱ ᱛᱟᱵᱚᱱᱟ? ᱦᱟᱯᱮᱱ ᱫᱤᱱ ᱨᱮ ᱱᱚᱣᱟ ᱫᱚ ᱢᱩᱪᱟᱹᱫᱚᱜᱼᱟ᱾ ᱡᱮ ᱱᱚᱜᱼᱚᱭ ᱡᱮ ᱛᱤᱦᱤᱧ ᱵᱟᱝ ᱧᱟᱢᱚᱜ ᱠᱟᱱᱟ, ᱛᱤᱦᱤᱧ ᱥᱟᱫᱷᱤᱱ ᱵᱷᱟᱨᱚᱛ ᱦᱩᱭᱮᱱᱟ, ᱯᱷᱩᱨᱜᱟᱹᱞ ᱨᱮᱱᱟᱜ 75 ᱵᱚᱪᱷᱚᱨ ᱯᱩᱨᱟᱹᱣᱮᱱ ᱜᱮᱭᱟ, ᱢᱮᱱᱠᱷᱟᱱ ᱛᱤᱦᱤᱧ ᱫᱷᱟᱹᱵᱤᱡ ᱴᱨᱟᱭᱵᱮᱞ ᱠᱚ ᱞᱟᱹᱜᱤᱫ ᱛᱮ ᱥᱤᱠᱠᱷᱟ ᱟᱨ ᱚᱱᱟ ᱢᱟᱱ ᱵᱟᱝ ᱩᱱᱱᱚᱛ ᱨᱮᱱᱟᱜ, ᱟᱨ ᱱᱚᱣᱟ ᱵᱚᱱ ᱵᱟᱰᱟᱭ ᱜᱮᱭᱟ ᱡᱮ ᱡᱟᱹᱛᱤ ᱥᱤᱠᱠᱷᱟ ᱛᱮ ᱩᱱᱱᱚᱛᱚ ᱱᱟᱭ, ᱥᱮ ᱡᱟᱹᱛᱤ কোনো কিছুতে উন্নতি করতে পারবে না। শিক্ষাই একমাত্র উজ্জ্বল ভবিষ্যতের মানদণ্ড এবং সমাজকে এগিয়ে নেওয়ার জন্য একমাত্র লক্ষ্য। ᱮᱵᱟᱨ ᱥᱮ ᱡᱩᱫᱤ ᱚᱱᱟᱜᱮ ᱱᱚᱝᱠᱟᱱ ᱦᱩᱭᱩᱜ ᱠᱟᱱ ᱠᱷᱟᱱ, ᱛᱟᱦᱚᱞᱮ ᱟᱵᱚ ᱥᱤᱠᱠᱷᱟ ᱨᱮᱜᱮ ᱠᱤᱱᱛᱩ ᱚᱸᱰᱮ ᱠᱚ ᱮᱲᱮ ᱟᱠᱟᱫ ᱵᱚᱱᱟ᱾ ᱟᱨ ᱛᱮᱦᱮᱧ ᱵᱚᱱ ᱧᱮᱞᱟ ᱡᱮ ᱡᱩᱫᱤ ᱟᱵᱚ ᱢᱟᱭᱱᱚᱨᱤᱴᱤ ᱤᱭᱟᱹ ᱛᱮᱠᱚ ᱞᱮᱠᱷᱟ ᱵᱚᱱᱟ, ᱡᱮ ᱡᱟᱦᱟᱸ ᱛᱤᱱᱟᱹᱜ ᱜᱮ ST, schedule tribal, ᱡᱟᱦᱟᱸ ᱛᱤᱱᱟᱹᱜ ᱜᱮ ᱠᱳᱴᱟ ᱢᱮᱱᱟᱜ ᱛᱟᱵᱚᱱᱟ, ᱚᱱᱟ ᱦᱚᱸᱵᱚᱱ ᱮᱲᱮ ᱦᱚᱪᱚᱜ ᱠᱟᱱᱟ᱾ ᱡᱟᱦᱟᱸ ᱪᱟᱹᱠᱨᱤ ᱫᱤᱠ ᱜᱮᱢ ᱢᱮᱱ, ᱵᱟ ᱮᱴᱟᱜ ᱮᱴᱟᱜ ᱤᱭᱩᱱᱤᱵᱷᱟᱨᱥᱤᱴᱤ ᱨᱮᱜᱮᱢ ᱢᱮᱱ, ᱡᱮᱢᱚᱱ ᱨᱟᱭᱜᱚᱸᱡᱽ ᱤᱭᱩᱱᱤᱵᱷᱟᱨᱥᱤᱴᱤ ᱨᱮᱜᱮ ᱞᱮᱛᱟᱲ ᱜᱮ ᱱᱟᱦᱟᱜ 3 ᱥᱮᱨᱢᱟ ᱠᱷᱚᱱᱤᱧ ᱟᱸᱡᱚᱢ ᱧᱟᱢᱮᱫ ᱠᱟᱱᱟ ᱡᱮ ᱚᱱᱟ ᱡᱟᱦᱟᱸ ST reservation seat ᱢᱮᱱᱟᱜᱼᱟ, ᱚᱱᱟ ᱨᱮᱦᱚᱸ ᱮᱴᱟᱜ ᱵᱨᱟᱦᱢᱚᱱ, OBC ᱥᱮ ᱱᱚᱝᱠᱟ ᱟᱭᱢᱟ ᱮᱴᱟᱜ ᱤᱭᱟᱹ ᱨᱮᱱ ᱠᱚ ᱵᱚᱞᱚᱜ ᱠᱟᱱᱟ ᱠᱚ᱾ ᱛᱚ ᱮᱢᱱᱤ ᱛᱮᱢᱟ ᱠᱚᱢ ᱥᱚᱝᱠᱷᱚᱠ ᱨᱤᱡᱟᱨᱵᱷᱮᱥᱚᱱ ᱢᱮᱱᱟᱜ ᱛᱟᱵᱚᱱᱟ, ᱱᱚᱝᱠᱟ ᱯᱟᱸᱪᱴᱤ ᱪᱷᱚᱴᱤ ᱢᱮᱱᱟᱜᱼᱟ᱾ ᱚᱱᱟ ᱵᱷᱤᱛᱨᱤ ᱨᱮᱦᱚᱸ ᱡᱩᱫᱤ ᱱᱚᱝᱠᱟ ᱡᱟᱞᱤᱭᱟᱛᱤ ᱦᱩᱭᱩᱜᱼᱟ, ᱛᱟᱦᱚᱞᱮ ᱠᱷᱟᱱ ᱫᱚ ᱟᱵᱚ ᱠᱚᱨᱮᱱ ᱜᱤᱫᱽᱨᱟᱹ ᱫᱚ ᱚᱠᱟ ᱛᱮᱠᱚ ᱪᱟᱞᱟᱜᱼᱟ? ᱥᱤᱠᱠᱷᱟ, ᱩᱪᱪᱚ ᱥᱤᱠᱠᱷᱟ ᱨᱮᱢᱟ ᱱᱚᱜᱼᱚ ᱱᱚᱝᱠᱟ ᱦᱩᱭᱮᱱᱟ᱾ ᱮᱵᱟᱨ ᱡᱩᱫᱤ ᱵᱚᱱ ᱧᱮᱞᱟ, ᱪᱟᱹᱠᱨᱤ ᱠᱷᱮᱛᱨᱮ ᱦᱚᱸ, ᱪᱟᱹᱠᱨᱤ ᱵᱟᱹᱠᱨᱤ ᱠᱷᱮᱛᱨᱮ ᱦᱚᱸ, ᱚᱸᱰᱮ ᱦᱚᱸ ᱧᱮᱞᱚᱜ ᱠᱟᱱᱟ ᱡᱮ ᱮᱴᱟᱜ ᱠᱟᱥᱴ ᱨᱮᱱ ᱥᱮ ᱮᱴᱟᱜ, ᱡᱟᱦᱟᱸ ᱞᱮᱠᱟ ᱟᱵᱚ ᱨᱤᱡᱟᱨᱵᱷᱮᱥᱚᱱ ᱢᱮᱱᱟᱜᱼᱟ, ᱚᱱᱟ ᱨᱤᱡᱟᱨᱵᱷᱮᱥᱚᱱ ᱦᱚᱸ ᱚᱸᱰᱮ ᱠᱷᱚᱱ ᱩᱱᱠᱩ ᱡᱟᱹᱞᱤᱭᱟᱹᱛᱤ ᱠᱟᱛᱮ ᱠᱚ ᱵᱚᱞᱚᱜ ᱠᱟᱱᱟ᱾ ᱚᱱᱟ ᱤᱭᱟᱹᱛᱮ ᱱᱚᱛᱮ ᱩᱛᱛᱚᱨ ᱵᱚᱝᱜᱚ ᱥᱮ ᱫᱚᱠᱠᱷᱤᱱ ᱵᱚᱝᱜᱚ ᱡᱟᱦᱟᱸ ᱞᱮᱠᱟ ᱢᱤᱫᱴᱮᱱ ᱳᱭᱮᱥᱴ ᱵᱮᱝᱜᱚᱞ ᱤᱭᱟᱹᱛᱮ ᱯᱷᱟᱭᱤᱴ ᱯᱷᱚᱨ ST reservation ᱢᱤᱫᱴᱮᱱ ᱵᱮᱨᱮᱫ ᱦᱩᱭ ᱟᱠᱟᱱᱟ, ᱢᱤᱫᱴᱮᱱ ᱥᱚᱝᱜᱚᱴᱷᱚᱱ᱾ ᱡᱟᱦᱟᱸ ᱞᱮᱠᱟ ᱚᱱᱟ ᱥᱚᱝᱜᱚᱴᱷᱚᱱ ᱨᱮᱱᱟᱜ ᱞᱟᱹᱲᱦᱟᱹᱭ ᱦᱚᱨᱟ ᱠᱚ ᱪᱟᱞᱟᱜ ᱠᱟᱱᱟ, ᱛᱚ ᱟᱭᱢᱟ ᱱᱚᱝᱠᱟ ᱧᱮᱞᱚᱜᱚᱜ ᱠᱟᱱᱟ ᱡᱮ ᱥᱟᱹᱨᱤᱜᱮ ᱟᱵᱚ ᱫᱚ ᱱᱚᱝᱠᱟ ᱡᱮ ᱛᱤᱦᱤᱧ ᱡᱟᱦᱟᱸ ᱛᱤᱱᱟᱹᱜ ᱜᱮ ᱵᱟᱵᱟ ᱥᱟᱦᱮᱵᱽ ᱟᱢᱵᱮᱫᱠᱚᱨ ᱟᱵᱚ ᱞᱟᱹᱜᱤᱫ ᱮ ᱵᱮᱱᱟᱣ ᱦᱚᱴᱚ ᱟᱠᱟᱫ ᱛᱟᱵᱚᱱ, ᱚᱱᱟ ᱦᱚᱸᱵᱚᱱ ᱮᱲᱮ ᱦᱚᱪᱚᱜ ᱠᱟᱱᱟ᱾ ᱛᱟᱦᱚᱞᱮ ᱠᱷᱟᱱ ᱦᱟᱯᱮᱱ ᱫᱤᱱ ᱨᱮ ᱟᱵᱚ ᱫᱚ ᱚᱠᱟ ᱛᱮᱵᱚᱱ ᱪᱟᱞᱟᱜᱼᱟ? ᱱᱚᱣᱟ ᱦᱚᱸ ᱡᱩᱫᱤ ᱵᱟᱝ ᱛᱟᱦᱮᱱᱚᱜ ᱠᱷᱟᱡ, ᱛᱟᱦᱚᱞᱮ ᱟᱵᱚ ᱵᱚᱱ ᱜᱩᱱᱟᱹᱱᱚᱜᱼᱟ ᱡᱮ ᱛᱤᱦᱤᱧ ᱡᱮᱵᱚᱱ ᱥᱟᱹᱫᱷᱤᱱᱚᱜ ᱠᱟᱱᱟ ᱵᱚᱱ, ᱢᱮᱱᱫᱟ ᱥᱟᱹᱫᱷᱤᱱ ᱮᱱᱟ ᱵᱚᱱ, ᱥᱟᱹᱫᱷᱤᱱ ᱮᱱᱟ ᱵᱚᱱ, ᱚᱠᱟ ᱴᱷᱮᱡ ᱵᱚᱱ ᱥᱟᱹᱫᱷᱤᱱ ᱠᱟᱱᱟ? ᱵᱟᱵᱲᱮᱭᱟᱜ ᱨᱟᱡᱽ ᱪᱟᱞᱟᱜ ᱠᱟᱱᱟ᱾ ᱛᱤᱦᱤᱧ ᱡᱮ ᱟᱵᱚ ᱟᱹᱰᱤ ᱨᱟᱹᱥᱠᱟᱹ ᱵᱚᱱ ᱵᱩᱡᱷᱟᱹᱣᱟ, ᱱᱚᱣᱟ ᱢᱤᱫ ᱫᱤᱠ ᱛᱮᱢᱟ ᱨᱟᱹᱥᱠᱟᱹ ᱵᱚᱱ ᱵᱩᱡᱷᱟᱹᱣᱟ, ᱢᱮᱱᱠᱷᱟᱱ ᱢᱤᱫ ᱫᱤᱠ ᱛᱮ ᱱᱚᱝᱠᱟ ᱫᱩᱠ ᱦᱚᱸ ᱟᱹᱭᱠᱟᱹᱜ ᱠᱟᱱᱟ᱾ ᱪᱮᱫᱟᱜ ᱥᱮ ᱡᱟᱦᱟᱸ ᱟᱵᱚᱨᱮᱱ ᱢᱟᱱᱚᱛᱟᱱ ᱢᱟᱹᱱᱤ ᱫᱨᱳᱯᱚᱫᱤ ᱢᱩᱨᱢᱩᱭ ᱨᱟᱥᱴᱨᱚᱯᱚᱛᱤ ᱦᱩᱭᱮᱱ ᱨᱮᱦᱚᱸ, ᱤᱧ ᱢᱮᱱᱟ ᱡᱮ ᱨᱟᱥᱴᱨᱚᱯᱚᱛᱤ ᱢᱟᱭ ᱵᱮᱱᱟᱣ ᱛᱟᱵᱚᱱᱟ, ᱴᱷᱤᱠ ᱜᱮ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱢᱮᱱᱠᱷᱟᱱ ᱨᱟᱥᱴᱨᱚᱯᱚᱛᱤ ᱫᱚ ᱪᱮᱫᱟᱜ? ᱢᱤᱫᱴᱮᱱ ᱯᱨᱚᱫᱷᱟᱱ ᱢᱚᱱᱛᱨᱤ ᱦᱚᱸ ᱛᱚ ᱵᱮᱱᱟᱣ ᱦᱩᱭ ᱫᱟᱲᱮ ᱠᱮᱭᱟ᱾ ᱟᱵᱚ ᱛᱤᱥ ᱫᱤᱱ ᱦᱤᱞᱳᱜ ᱟᱵᱚᱨᱮᱱ ᱥᱟᱶᱛᱟ ᱨᱮᱱ ᱡᱟᱦᱟᱸ ST ᱠᱷᱚᱱ ᱥᱤᱰᱩᱞ ᱴᱨᱟᱭᱤᱵᱽ ᱢᱮᱱ ᱵᱟ ᱥᱤᱰᱩᱞ ᱠᱟᱥᱴ ᱮᱢ ᱢᱮᱱ, ᱟᱵᱚ ᱠᱚᱨᱮᱱ ᱡᱟᱦᱟᱸ ᱫᱚᱞᱤᱛ ᱥᱨᱮᱱᱤ ᱢᱮᱱᱟᱜ ᱵᱚᱱᱟ, ᱫᱚᱞᱤᱛ ᱠᱷᱚᱱ ᱚᱠᱟ ᱦᱤᱞᱳᱜ ᱯᱨᱚᱫᱷᱟᱱ ᱢᱚᱱᱛᱨᱤ, ᱨᱟᱥᱴᱨᱚᱯᱚᱛᱤ ᱵᱟ ᱡᱟᱦᱟᱸ ᱞᱮᱠᱟ ᱨᱟᱡᱽᱟᱹᱨᱤ ᱥᱟᱥᱚᱱ ᱢᱮᱱᱟᱜ ᱛᱟᱵᱚᱱᱟ, ᱟᱵᱚᱣᱟᱜ ᱡᱟᱦᱟᱸ ᱤᱭᱩᱱᱤᱭᱚᱱ ᱨᱮᱱᱟᱜ ᱢᱤᱫᱴᱮᱱ ᱡᱟᱦᱟᱸ ᱡᱮ ᱫᱤᱥᱚᱢ ᱪᱟᱞᱟᱣ ᱢᱟᱱᱟᱣ ᱨᱮᱱᱟᱜ ᱟᱵᱚᱨᱮᱱ ᱢᱩᱠᱷᱤᱭᱟᱹ ᱦᱚᱲ ᱠᱚ ᱡᱟᱭᱜᱟ ᱡᱟᱭᱜᱟ ᱨᱮᱠᱚ ᱛᱟᱦᱮᱱ ᱛᱟᱵᱚᱱᱟ, DM ᱮᱢ ᱢᱮᱱ ᱵᱞᱚᱠ ᱰᱮᱵᱷᱞᱚᱯᱢᱮᱱᱴ ᱚᱯᱷᱤᱥᱟᱨᱮᱢ ᱢᱮᱱ, ᱡᱟᱦᱟᱸ ᱞᱮᱠᱟ ᱜᱮ ᱢᱮᱱᱟᱜ ᱠᱚ ᱛᱟᱵᱚᱱᱟ, ᱚᱱᱠᱟ ᱯᱨᱚᱛᱮᱠᱴᱤ ᱯᱳᱥᱴ ᱨᱮ ᱡᱩᱫᱤ ᱚᱠᱟ ᱦᱤᱞᱳᱜ ᱫᱚᱞᱤᱛ ᱠᱚ ᱥᱮᱴᱮᱨ ᱧᱟᱢᱚᱜᱼᱟ, ᱤᱧᱟᱹᱜ ᱢᱚᱱᱮ ᱦᱩᱭᱩᱜ ᱠᱟᱱᱟ ᱩᱱ ᱦᱤᱞᱳᱜ ᱜᱮ ᱟᱵᱚᱣᱟᱜ ᱱᱚᱣᱟ ᱫᱤᱥᱚᱢ ᱟᱨᱦᱚᱸ ᱵᱚᱫᱚᱞᱚᱜᱼᱟ, ᱟᱵᱚ ᱠᱚᱨᱮᱱ ᱜᱤᱫᱽᱨᱟᱹ ᱠᱚ ᱰᱮᱵᱷᱞᱚᱯᱚᱜᱼᱟ᱾ ᱤᱧᱤᱧ ᱢᱮᱱᱟ ᱛᱤᱦᱤᱧ ᱡᱮ ᱦᱚᱸᱜᱼᱚᱭ ᱥᱤᱠᱠᱷᱟ ᱫᱤᱠ ᱫᱤᱭᱮ ᱡᱟᱦᱟᱸ ᱞᱮᱠᱟ ᱟᱵᱚᱣᱟᱜ ᱯᱚᱞᱤᱴᱤᱠᱥ ᱪᱟᱞᱟᱜ ᱠᱟᱱᱟ, ᱥᱤᱠᱠᱷᱟ ᱨᱮᱱᱟᱜ ᱡᱟᱦᱟᱸ ᱡᱮ ᱢᱤᱫᱴᱮᱱ, ᱟᱵᱚ ᱠᱚᱨᱮᱱ ᱜᱤᱫᱽᱨᱟᱹ ᱠᱚ ᱡᱩᱫᱤ ᱵᱚᱱ, ᱡᱟᱦᱟᱸ ᱛᱤᱱᱟᱹᱜ ᱜᱮ ᱵᱩᱫᱽᱫᱷᱤᱡᱤᱵᱤ ᱦᱚᱲ ᱵᱟ ᱪᱟᱹᱠᱨᱤ ᱵᱟᱹᱠᱨᱤ ᱦᱚᱲ ᱠᱚ ᱞᱟᱦᱟ ᱨᱟᱠᱟᱵ ᱟᱠᱟᱱᱟ, ᱩᱱᱠᱩ ᱢᱟ ᱵᱟᱰᱟᱭ ᱜᱮᱭᱟ ᱠᱚ ᱡᱮ ᱚᱠᱟ ᱞᱟᱭᱤᱱ ᱨᱮ ᱜᱤᱫᱽᱨᱟᱹᱧ ᱠᱩᱞᱮᱭᱟ, ᱵᱟᱹᱧ ᱠᱩᱞᱮᱭᱟ, ᱴᱷᱤᱠ, ᱩᱱᱠᱩ ᱟᱠᱚᱨᱮᱱ ᱜᱤᱫᱽᱨᱟᱹᱣᱟᱜ ᱵᱷᱚᱵᱤᱥᱥᱚᱛ ᱠᱤᱱᱛᱩ ᱠᱚ ᱵᱟᱰᱟᱭ ᱜᱮᱭᱟ᱾ ᱢᱮᱱᱠᱷᱟᱱ ᱱᱤᱛ ᱦᱚᱸ ᱟᱹᱰᱤ 90% ᱦᱚᱲ ᱜᱮ ᱟᱵᱚ ᱟᱛᱳ ᱴᱚᱞᱟ ᱠᱚᱨᱮ ᱢᱮᱱᱟᱜ ᱵᱚᱱᱟ, ᱟᱹᱰᱤ ᱱᱤᱛ ᱦᱚᱸ ᱱᱤᱨᱚᱠᱠᱷᱚᱨ ᱢᱮᱱᱟᱜ ᱵᱚᱱᱟ᱾ ᱛᱚ ᱩᱱᱠᱩ ᱠᱚᱨᱮᱱ ᱜᱤᱫᱽᱨᱟᱹ ᱠᱚ ᱱᱤᱛ ᱦᱚᱸ ᱵᱟᱠᱚ ᱵᱟᱰᱟᱭᱟ ᱡᱮ ᱚᱠᱟ ᱞᱟᱭᱤᱱ ᱨᱮᱵᱚᱱ ᱪᱟᱞᱟᱜᱼᱟ, ᱚᱠᱟ ᱠᱟᱱᱟ ᱪᱮᱫ᱾ ᱱᱚᱣᱟ ᱱᱚᱜᱼᱚᱭ ᱡᱮᱧ ᱢᱮᱱᱟ ᱡᱮ ᱜᱞᱳᱵᱟᱞᱟᱭᱡᱮᱥᱚᱱ ᱨᱮᱱᱟᱜ ᱡᱩᱜᱽ ᱨᱮ ᱡᱟᱦᱟᱸ ᱞᱮᱠᱟ ᱡᱮ ᱜᱞᱳᱵᱟᱞᱟᱭᱡᱮᱥᱚᱱ ᱦᱩᱭᱩᱜ ᱠᱟᱱᱟ, ᱚᱱᱟ ᱥᱚᱢᱯᱚᱨᱠᱮ ᱠᱤᱱᱛᱩ ᱱᱤᱛ ᱦᱚᱸ ᱟᱵᱚᱣᱟᱜ ᱫᱷᱟᱨᱚᱱᱟ ᱮᱠᱟᱞ ᱛᱮᱜᱮ ᱥᱩᱱᱱᱚ ᱜᱮᱭᱟ, ᱤᱧ ᱢᱮᱱᱟ᱾ ᱱᱤᱛᱚᱜ ᱜᱤᱫᱽᱨᱟᱹ ᱯᱤᱫᱽᱨᱟᱹ ᱠᱚ ᱚᱞᱚᱜ ᱯᱟᱲᱦᱟᱜ ᱠᱟᱱᱟ ᱠᱚ, ᱡᱟᱦᱟᱸ ᱞᱮᱠᱟ ᱵᱟᱝ ᱡᱟᱦᱟᱸ ᱞᱮᱠᱟ ᱛᱮᱢᱟ ᱜᱨᱮᱡᱩᱭᱮᱥᱚᱱ, ᱢᱟᱫᱽᱫᱷᱚᱢᱤᱠ ᱵᱟ ᱩᱪᱪᱚ ᱢᱟᱫᱽᱫᱷᱚᱢᱤᱠ ᱠᱚ ᱯᱟᱥᱮᱫ ᱠᱟᱱᱟ, ᱢᱮᱱᱠᱷᱟᱱ ᱩᱱᱠᱩᱣᱟᱜ ᱵᱚᱦᱚᱜ ᱨᱮ ᱢᱤᱫᱴᱮᱱ ᱜᱮ ᱞᱚᱠᱠᱷᱚ ᱦᱩᱭᱩᱜ ᱠᱟᱱᱟ ᱡᱮ ᱪᱮᱫ, ᱜᱨᱮᱡᱩᱭᱮᱥᱚᱱ ᱠᱚᱨᱟᱣ ᱦᱩᱭᱩᱜᱼᱟ, ᱜᱨᱮᱡᱩᱭᱮᱥᱚᱱ ᱪᱮᱫ ᱯᱟᱥ ᱠᱤᱝᱵᱟ ᱚᱱᱟᱨᱥ, ᱤᱱᱟᱹ ᱯᱚᱨᱮ ᱪᱮᱫ, ᱡᱮ ᱚᱠᱟ ᱞᱟᱭᱤᱱ ᱛᱤᱧ ᱪᱟᱞᱟᱜᱼᱟ, ᱤᱧ ᱱᱚᱣᱟ ᱡᱤᱧ ᱦᱩᱭᱩᱜᱚᱜᱼᱟ, ᱵᱟ ᱱᱚᱣᱟ ᱨᱮᱱᱟᱜ ᱢᱤᱫᱴᱮᱱ ᱯᱚᱱᱛᱷᱟ ᱵᱟ ᱯᱚᱛᱷ, ᱱᱚᱣᱟ ᱰᱟᱦᱟᱨ ᱜᱮ ᱱᱩᱠᱩ ᱵᱟᱠᱚ ᱵᱟᱰᱟᱭᱟ᱾ ᱛᱚ ᱤᱧᱤᱧ ᱢᱮᱱᱟ ᱡᱮ ᱱᱚᱝᱠᱟ ᱞᱟᱦᱟ ᱦᱤᱡᱩᱜ ᱟᱵᱚᱱ ᱡᱚᱛᱚ ᱦᱚᱲ ᱜᱮ᱾ ᱟᱨ ᱤᱧᱤᱧ ᱢᱮᱱᱟ ᱡᱮ ᱯᱨᱚᱛᱮᱠᱴᱤ ᱚᱲᱟᱜ ᱠᱷᱚᱱ ᱢᱤᱢᱤᱫ ᱜᱚᱴᱮᱡ IAS, WBCS officer ᱵᱟ ᱥᱤᱵᱤᱞ ᱥᱟᱨᱵᱷᱤᱥ ᱱᱚᱝᱠᱟᱱ ᱠᱮᱱᱰᱤᱰᱮᱴ ᱠᱚ ᱨᱟᱠᱟᱵ ᱦᱤᱡᱩᱜᱚᱜ ᱢᱟ᱾ ᱟᱨ ᱟᱵᱚᱣᱟᱜ ᱫᱤᱥᱚᱢ ᱨᱮ ᱱᱚᱝᱠᱟ ᱡᱟᱦᱟᱸ ᱨᱟᱡᱽᱟᱹᱨᱤ ᱪᱟᱞᱟᱜ ᱠᱟᱱᱟ, ᱚᱱᱟ ᱢᱤᱢᱤᱫ ᱜᱚᱴᱮᱡ ᱡᱟᱭᱜᱟ ᱨᱮᱠᱚ ᱠᱚᱱᱟ ᱠᱚᱱᱟ ᱨᱮᱠᱚ ᱥᱚᱦᱚᱨ ᱥᱮᱴᱮᱨᱚᱜ ᱢᱟ᱾ ᱛᱚᱵᱮ ᱟᱹᱱᱤᱡ ᱜᱮ ᱟᱵᱚ ᱟᱵᱚᱣᱟᱜ ᱱᱚᱣᱟ ᱫᱤᱥᱚᱢ ᱵᱚᱱ ᱞᱟᱦᱟ ᱫᱟᱲᱮᱭᱟᱜᱼᱟ᱾ ᱟᱨ ᱟᱵᱚ ᱠᱚᱨᱮᱱ ᱠᱟᱹᱴᱤᱡ ᱡᱟᱦᱟᱸ ᱟᱛᱳ ᱠᱚᱨᱮ ᱢᱮᱱᱟᱜ ᱠᱚᱣᱟ, ᱩᱱᱠᱩ ᱠᱚᱵᱚᱱ ᱨᱟᱠᱟᱵ ᱟᱹᱜᱩ ᱠᱚᱣᱟ, ᱡᱮ ᱫᱤᱞ ᱜᱟᱹᱲᱭᱟᱹ ᱢᱤᱫᱴᱮᱱ ᱢᱚᱱ ᱵᱮᱱᱟᱣ ᱨᱟᱠᱟᱵᱚᱜ ᱛᱟᱵᱚᱱᱟ᱾ ᱯᱨᱚᱛᱮᱠᱴᱤ ᱭᱩᱛᱷ ᱫᱤᱞ ᱜᱟᱹᱲᱭᱟᱹ ᱢᱚᱱ ᱟᱨ ᱫᱤᱥᱚᱢ ᱪᱟᱞᱟᱣ ᱨᱮᱱᱟᱜ ᱢᱤᱫᱴᱮᱱ ᱴᱟᱨᱜᱮᱴ ᱱᱚᱝᱠᱟ ᱛᱟᱦᱮᱱ ᱦᱩᱭᱩᱜ ᱛᱟᱵᱚᱱᱟ ᱡᱮ ᱵᱟᱝ, ᱛᱮᱦᱮᱧ ᱤᱧ ᱫᱚ ᱱᱚᱣᱟ ᱫᱮᱱ ᱡᱟᱦᱟᱸ ᱥᱚᱨᱠᱟᱨᱮ ᱮᱢᱟᱵᱚᱱ ᱠᱟᱱᱟ ᱡᱮ ᱞᱟᱡ ᱠᱟᱴᱟ ᱪᱟᱯᱚ ᱡᱩᱲᱩ ᱞᱮᱠᱟ ᱚᱱᱩᱥᱴᱷᱟᱱ ᱠᱚᱨᱮᱱᱟᱜ, ᱡᱮ ᱡᱟᱦᱟᱸ ᱞᱮᱠᱟ ᱦᱟᱱᱮ ᱟᱹᱫᱤᱵᱟᱹᱥᱤ ᱢᱮᱞᱟ, ᱟᱨ ᱪᱮᱫ ᱠᱚ ᱢᱮᱱᱟ, ᱢᱟᱱᱮ ᱡᱟᱦᱟᱱᱟᱜ ᱚᱱᱩᱥᱴᱷᱟᱱ ᱜᱮ ᱦᱩᱭᱩᱜᱚᱜ, ᱛᱮᱦᱮᱧ ᱡᱮᱢᱚᱱ 30ᱥᱮ ᱡᱩᱱ ᱠᱤᱝᱵᱟ 9 ᱟᱜᱚᱥᱴ ᱡᱟᱦᱟᱱᱟᱜ ᱚᱱᱩᱥᱴᱷᱟᱱ ᱜᱮ ᱦᱩᱭᱩᱜ ᱠᱟᱱᱟ, ᱚᱸᱰᱮ ᱞᱟᱡ ᱠᱟᱴᱟ ᱪᱟᱯᱚ ᱡᱩᱲᱩ ᱞᱮᱠᱟ ᱠᱚ ᱮᱢᱟ ᱵᱚᱱ ᱠᱟᱱᱟ, ᱢᱮᱱ ᱜᱮᱭᱟ ᱟᱯᱮ ᱫᱚ ᱨᱟᱹᱥᱠᱟᱹᱜ ᱯᱮ᱾ ᱠᱤᱱᱛᱩ ᱚᱸᱰᱮ ᱭᱩᱛᱷ ᱡᱮᱱᱟᱨᱮᱥᱚᱱ ᱢᱤᱫᱴᱮᱱ ᱠᱚ ᱱᱚᱥᱴᱚᱜ ᱠᱟᱱ, ᱢᱮᱱᱠᱷᱟᱱ ᱩᱱᱠᱩ ᱜᱩᱱᱟᱹᱱ ᱵᱟ ᱵᱩᱡᱷᱟᱹᱣ ᱵᱟᱠᱚ ᱧᱟᱢ ᱮᱫᱟ ᱡᱮ ᱱᱚᱣᱟ ᱫᱚ ᱟᱵᱚ ᱫᱟᱱ ᱫᱚ ᱪᱮᱫᱟᱜ ᱵᱚᱱ ᱦᱟᱛᱟᱣᱟ? ᱟᱵᱚ ᱚᱱᱟ ᱡᱟᱦᱟᱸ ᱵᱚᱱ ᱧᱟᱢᱮᱫ ᱠᱟᱱᱟ, ᱚᱱᱟ ᱢᱟ ᱮᱠᱮᱱ ᱟᱵᱚᱣᱟᱜ ᱠᱟᱱᱟ᱾ ᱛᱤᱥ ᱦᱤᱞᱳᱜ ᱚᱱᱟ ᱟᱵᱚ ᱚᱱᱟ ᱡᱟᱭᱜᱟ ᱨᱮᱵᱚᱱ ᱥᱚᱦᱚᱨ ᱥᱮᱴᱮᱨᱚᱜᱼᱟ, ᱫᱟᱱ ᱮᱢᱚᱜ ᱚᱱᱟ ᱦᱟᱛᱟᱣ ᱵᱚᱱ ᱵᱚᱱᱫᱚᱭᱟ, ᱩᱱ ᱦᱤᱞᱳᱜ ᱜᱮ ᱟᱵᱚ ᱵᱚᱱ ᱥᱟᱠᱥᱮᱥᱚᱜᱼᱟ ᱟᱨ ᱟᱵᱚ ᱟᱵᱚᱣᱟᱜ ᱚᱱᱟ ᱫᱤᱥᱚᱢ ᱵᱚᱱ ᱪᱟᱞᱟᱜᱼᱟ᱾ ᱟᱨ ᱩᱱ ᱦᱤᱞᱳᱜ ᱜᱮ ᱤᱧᱤᱧ ᱢᱚᱱᱮᱭᱟ ᱟᱵᱚ ᱯᱨᱚᱠᱨᱤᱛᱚ ᱯᱷᱩᱨᱜᱟᱹᱞ ᱵᱚᱱ ᱧᱟᱢᱟ᱾ ᱚᱠᱟ ᱦᱤᱞᱳᱜ ᱤᱧᱟᱹᱜ ᱱᱚᱣᱟ ᱜᱮ ᱠᱩᱠᱢᱩ ᱥᱮ ᱱᱚᱣᱟ ᱜᱮ ᱢᱮᱱ ᱡᱚᱝᱟᱜ ᱡᱮ ᱚᱠᱟ ᱦᱤᱞᱳᱜ ᱟᱵᱚ ᱟᱵᱚᱣᱟᱜ ᱨᱟᱡᱽᱛᱚᱱᱛᱨᱚ ᱨᱮᱱᱟᱜ ᱦᱟᱞ ᱟᱵᱚ ᱛᱮᱵᱚᱱ ᱥᱟᱢᱵᱲᱟᱣᱟ, ᱯᱨᱚᱛᱮᱠᱴᱤ ᱨᱟᱡᱽᱟᱹᱨᱤ ᱪᱟᱞᱟᱣ ᱤᱭᱟᱹᱨᱮ, ᱯᱚᱫᱽ ᱨᱮ ᱢᱤᱢᱤᱫ ᱜᱚᱴᱮᱡ ᱟᱵᱚ ᱠᱚᱨᱮᱱ ᱜᱤᱫᱽᱨᱟᱹ ᱠᱚ ᱥᱮᱴᱮᱨᱚᱜᱼᱟ᱾ ᱟᱨ ᱚᱠᱟ ᱦᱤᱞᱳᱜ ᱡᱟᱦᱟᱸ ᱱᱤᱛᱚᱜ ᱥᱤᱠᱠᱷᱟ ᱨᱮᱱᱟᱜ ᱦᱟᱨ ᱢᱮᱱᱟᱜ ᱛᱟᱢᱟ, ᱯᱨᱚᱛᱮᱠᱴᱤ ᱜᱨᱟᱢᱮ ᱜᱨᱟᱢᱮ, ᱜᱨᱟᱢ ᱨᱮ ᱜᱤᱫᱽᱨᱟᱹ ᱠᱚ ᱥᱤᱠᱠᱷᱤᱛᱚᱜᱼᱟ᱾ ᱟᱨ ᱚᱠᱟ ᱦᱤᱞᱳᱜ ᱱᱚᱝᱠᱟ ᱥᱚᱢᱵᱷᱚᱵᱚᱜᱼᱟ ᱟᱨ ᱟᱠᱚᱣᱟᱜ ᱱᱤᱡᱮᱨᱟᱜ ᱵᱷᱟᱥᱟ, ᱦᱟᱥᱟ ᱵᱷᱟᱥᱟ, ᱡᱚᱞ ᱡᱚᱢᱤᱱ ᱡᱚᱝᱜᱚᱞ, ᱡᱮᱫᱤᱱ ᱟᱵᱚ ᱟᱵᱚᱣᱟᱜ ᱥᱮᱨᱚᱠᱚᱢ ᱡᱟᱭᱜᱟ ᱨᱮᱵᱚᱱ ᱥᱮᱴᱮᱨᱚᱜᱼᱟ, ᱩᱱ ᱦᱤᱞᱳᱜ ᱫᱤᱱ ᱜᱮ ᱟᱵᱚ ᱟᱵᱚᱣᱟᱜ ᱦᱟᱥᱟ ᱵᱷᱟᱥᱟ, ᱡᱚᱞ ᱡᱚᱢᱤᱱ ᱡᱚᱝᱜᱚᱞ ᱵᱚᱱ ᱨᱚᱠᱠᱷᱟ ᱫᱟᱲᱮᱭᱟᱜᱼᱟ ᱟᱨ ᱯᱨᱚᱠᱨᱤᱛᱚ ᱯᱷᱩᱨᱜᱟᱹᱞ ᱵᱚᱱ ᱧᱟᱢᱟ᱾ ᱱᱚᱣᱟ ᱢᱮᱱ ᱠᱟᱛᱮ ᱜᱮ ᱤᱧᱟᱹᱜ ᱱᱚᱣᱟ ᱫᱚ ᱱᱚᱰᱮ ᱜᱤᱧ ᱢᱩᱪᱟᱹᱫᱮᱫ ᱠᱟᱱᱟ᱾ ᱮᱠᱟᱞ᱾ ᱟᱹᱰᱤ ᱱᱟᱯᱟᱭ ᱟᱨ ᱢᱤᱫᱴᱟᱝ ᱫᱟᱢᱟᱱ ᱠᱟᱛᱷᱟ ᱠᱟᱱᱟ, ᱫᱟᱢᱟᱱ ᱥᱟᱸᱫᱮᱥ ᱦᱚᱸ ᱠᱟᱱᱟ᱾ ᱪᱮᱫᱟᱜ ᱥᱮ ᱟᱵᱚ ᱡᱩᱫᱤ ᱛᱤᱦᱤᱧ ᱵᱚᱱ ᱧᱮᱞᱟ, ᱱᱚᱣᱟ ᱵᱷᱟᱨᱚᱛ ᱫᱤᱥᱚᱢ ᱨᱮ ᱯᱷᱩᱨᱜᱟᱹᱞ ᱧᱟᱢ ᱠᱟᱛᱮᱫ ᱦᱚᱸ ᱡᱟᱦᱟᱸ ᱡᱟᱦᱟᱸ ᱡᱟᱭᱜᱟ ᱨᱮ ᱟᱹᱣᱨᱤ ᱵᱚᱱ ᱥᱮᱴᱮᱨ ᱫᱟᱲᱮᱭᱟᱜᱼᱟ, ᱚᱱᱟ ᱠᱚᱫᱚ ᱦᱩᱭᱩᱜᱚᱜ ᱠᱟᱱᱟ ᱟᱵᱚᱨᱮᱱ ᱟᱹᱰᱤ ᱠᱚ ᱠᱚᱢ ᱜᱮᱛᱟ ᱵᱚᱱᱟ WBCS officer, UPSC ᱠᱷᱚᱱᱟᱜ ᱦᱚᱸ ᱠᱚᱢ ᱜᱮᱛᱟ ᱵᱚᱱᱟ ᱠᱚ᱾ ᱛᱤᱦᱤᱧ ᱡᱩᱫᱤ ᱵᱚᱱ ᱧᱮᱞᱟ, ᱦᱚᱸᱜᱼᱚ ᱱᱚᱣᱟ ᱠᱚ ᱴᱷᱟᱶ ᱠᱚᱨᱮ ᱡᱩᱫᱤ ᱟᱵᱚᱨᱮᱱ ᱡᱟᱹᱥᱛᱤ ᱠᱷᱚᱱ ᱡᱟᱹᱥᱛᱤ ᱠᱚ ᱛᱟᱦᱮᱸ ᱠᱚᱜ ᱛᱟᱵᱚᱱᱟ, ᱜᱨᱩᱯ D ᱵᱟᱹᱜᱤ ᱠᱟᱛᱮ ᱡᱩᱫᱤ ᱱᱚᱣᱟ ᱴᱷᱟᱶ ᱨᱮᱠᱚ ᱦᱮᱡ ᱠᱚᱜᱼᱟ, ᱱᱚᱣᱟ ᱮᱢᱵᱤᱥᱮᱱ ᱠᱚ ᱫᱚᱦᱚ ᱠᱮᱭᱟ, ᱮᱸᱰᱮᱠᱷᱟᱱ ᱯᱟᱞᱮᱱ ᱛᱤᱦᱤᱧ ᱟᱹᱰᱤ ᱥᱚᱨᱮᱥ ᱢᱤᱫᱴᱟᱝ ᱴᱷᱟᱶ ᱵᱚᱱ ᱦᱟᱢᱮᱴ ᱠᱟᱜ ᱠᱮᱭᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱮᱢᱵᱤᱥᱮᱱ, ᱡᱚᱥ᱾ ᱚᱱᱟ ᱡᱚᱥ ᱛᱤᱦᱤᱧ ᱯᱟᱞᱮᱱ ᱯᱟᱹᱴᱷᱩᱣᱟᱹ ᱠᱚᱴᱷᱮᱱ ᱵᱟᱹᱱᱩᱜ ᱟᱠᱟᱫᱟ ᱡᱮ ᱤᱧ ᱪᱮᱫ ᱞᱟᱹᱜᱤᱫ ᱤᱧ ᱯᱟᱲᱦᱟᱜ ᱠᱟᱱᱟ, ᱯᱟᱲᱦᱟᱜ ᱨᱮᱱᱟᱜ ᱡᱚᱥ ᱪᱮᱫ ᱠᱟᱱᱟ, ᱪᱮᱫ ᱠᱟᱱᱟ ᱮᱢᱵᱤᱥᱮᱱ᱾ ᱦᱚᱸᱜᱼᱚ ᱱᱚᱣᱟ ᱮᱢᱵᱤᱥᱮᱱ, ᱦᱚᱸᱜᱼᱚ ᱱᱚᱣᱟ ᱯᱷᱳᱠᱟᱥ ᱡᱟᱦᱟᱸ ᱦᱤᱞᱳᱜ ᱮᱠᱫᱚᱢ ᱯᱷᱚᱴᱮᱞ ᱩᱰᱩᱠᱚᱜᱼᱟ ᱯᱚᱨᱤᱥᱠᱟᱨ ᱥᱟᱺᱦᱤᱡ, ᱤᱱᱟᱹ ᱦᱤᱞᱳᱜ ᱫᱚ ᱟᱵᱚ ᱦᱚᱸ ᱞᱟᱦᱟᱱᱛᱤ ᱰᱟᱦᱟᱨ ᱛᱮᱵᱚᱱ ᱰᱟᱨᱦᱟᱜᱼᱟ ᱥᱮᱵᱚᱱ ᱪᱟᱪᱳᱜᱼᱟ᱾ ᱢᱮᱱᱠᱷᱟᱱ ᱮᱱ ᱨᱮᱦᱚᱸ ᱛᱤᱦᱤᱧ ᱵᱷᱟᱨᱚᱛ ᱫᱤᱥᱚᱢ 75 ᱥᱮᱨᱢᱟ ᱯᱩᱨᱟᱹᱣ ᱮᱱᱟ᱾ ᱱᱚᱣᱟ ᱨᱮ ᱟᱨᱦᱚᱸ ᱢᱤᱫᱴᱟᱝ ᱠᱩᱠᱞᱤ ᱱᱚᱰᱮ ᱵᱟᱹᱵᱩ ᱴᱷᱮᱱᱤᱧ ᱫᱚᱦᱚᱭᱟ, ᱱᱟᱹᱭ ᱵᱟᱹᱵᱩ ᱴᱷᱮᱱᱤᱧ ᱫᱚᱦᱚᱭᱟ, ᱡᱮ ᱟᱵᱚᱨᱮᱱ ᱡᱟᱦᱟᱸ ᱛᱤᱱᱟᱹᱜ ᱦᱩᱞᱜᱟᱹᱨᱤᱭᱟᱹ ᱠᱚᱠᱚ ᱛᱟᱦᱮᱸ ᱠᱟᱱᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ, ᱡᱟᱦᱟᱸ ᱛᱤᱱᱟᱹᱜ ᱟᱹᱫᱤᱵᱟᱹᱥᱤ ᱨᱮᱱ ᱦᱩᱞᱜᱟᱹᱨᱤᱭᱟᱹ ᱠᱚ ᱢᱮᱱᱟᱜ ᱠᱚᱣᱟ, ᱵᱤᱨ ᱵᱟᱱᱴᱟ ᱠᱚ ᱢᱮᱱᱟᱜ ᱠᱚᱣᱟ, ᱱᱩᱠᱩ ᱠᱤ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱯᱨᱚᱠᱨᱤᱛᱚ ᱢᱟᱹᱱ ᱠᱚ ᱧᱟᱢ ᱟᱠᱟᱫᱟ? ᱪᱮᱫ ᱢᱚᱱᱮ ᱦᱩᱭᱩᱜᱼᱟ ᱟᱢᱟᱜ? ᱤᱧᱤᱧ ᱢᱚᱱᱮᱭᱮᱫᱟ ᱡᱮ ᱟᱵᱚᱨᱮᱱ ᱡᱮ ᱞᱟᱦᱟ ᱨᱮᱱ, ᱞᱟᱦᱟ ᱯᱤᱲᱦᱤ ᱨᱮᱱ ᱡᱮᱜᱩᱞᱳ ᱥᱟᱫᱷᱤᱱᱚᱛᱟ ᱞᱟᱹᱜᱤᱫ, ᱟᱵᱚᱣᱟᱜ ᱟᱹᱨᱤᱪᱟᱹᱞᱤ ᱥᱮ ᱟᱵᱚ ᱥᱟᱫᱷᱤᱱ ᱵᱷᱟᱵᱮ ᱛᱟᱦᱮᱱ ᱞᱟᱹᱜᱤᱫ ᱥᱮ ᱟᱵᱚᱨᱮᱱ ᱵᱚᱭᱦᱟ ᱢᱤᱥᱨᱟ ᱥᱮ ᱟᱵᱚ ᱠᱷᱩᱫ ᱱᱟᱱᱟ ᱨᱚᱠᱚᱢ ᱚᱱᱱᱟᱭ ᱚᱛᱛᱟᱪᱟᱨ ᱠᱷᱚᱡ ᱵᱟᱧᱪᱟᱣ ᱞᱟᱹᱜᱤᱫ ᱡᱮ ᱢᱤᱫᱴᱮᱡ ᱟᱱᱫᱳᱞᱚᱱ ᱞᱮᱫᱟ ᱠᱚ, ᱢᱤᱫᱴᱮᱡ ᱠᱚ ᱞᱟᱹᱲᱦᱟᱹᱭ ᱞᱮᱱᱟ ᱵᱨᱤᱴᱤᱥ ᱛᱩᱞᱩᱡ᱾ ᱡᱮᱢᱚᱱ ᱟᱵᱚ ᱵᱚᱱ ᱧᱮᱞ ᱞᱮᱠᱷᱟᱡ ᱵᱚᱱ ᱵᱩᱡᱷᱟᱹᱣᱟ, ᱵᱤᱨ ᱥᱤᱫᱷᱩ ᱠᱟᱹᱱᱦᱩ ᱢᱩᱨᱢᱩ ᱩᱱᱠᱤᱱ ᱵᱟᱨ ᱵᱚᱭᱦᱟ ᱥᱟᱶᱛᱮ ᱟᱨᱦᱚᱸ ᱟᱭᱢᱟ ᱵᱤᱨ ᱠᱚ ᱛᱟᱦᱮᱸ ᱞᱮᱱᱟ ᱩᱱᱠᱤᱱ ᱥᱟᱶᱛᱮ᱾ ᱩᱱᱠᱤᱱᱟᱜ ᱡᱮ ᱢᱤᱫᱴᱮᱱ ᱠᱩᱠᱢᱩ ᱛᱟᱦᱮᱸ ᱞᱮᱱᱟ, ᱚᱱᱟ ᱚᱱᱱᱟᱭ ᱚᱛᱛᱟᱪᱟᱨ ᱪᱟᱵᱟᱭ ᱞᱟᱹᱜᱤᱫ, ᱚᱱᱟ ᱠᱷᱚᱡ ᱵᱟᱧᱪᱟᱣ ᱞᱟᱹᱜᱤᱫ, ᱚᱠᱚᱭ ᱚᱱᱱᱟᱭ ᱚᱛᱛᱟᱪᱟᱨ ᱮᱫ ᱵᱚᱱᱟᱭ, ᱩᱱᱤ ᱴᱷᱮᱡ ᱠᱷᱚᱡ ᱵᱟᱧᱪᱟᱣ ᱞᱟᱹᱜᱤᱫ ᱩᱱᱠᱩ ᱚᱪᱚᱜ ᱠᱟᱛᱮ, ᱩᱱᱠᱩ ᱛᱩᱞᱩᱡ ᱞᱟᱹᱲᱦᱟᱹᱭ ᱠᱟᱛᱮ ᱟᱵᱚ ᱩᱱᱠᱩ ᱴᱷᱮᱡ ᱠᱷᱚᱡ ᱢᱤᱫᱴᱮᱱ ᱥᱟᱫᱷᱤᱱ ᱟᱵᱚᱣᱟᱜ ᱡᱮᱴᱟ ᱫᱤᱥᱚᱢ ᱨᱮ ᱛᱟᱦᱮᱱ ᱞᱟᱹᱜᱤᱫ ᱡᱮᱴᱟ ᱞᱟᱹᱠᱛᱤ, ᱡᱮᱴᱟ ᱦᱚᱠ ᱢᱮᱱᱟᱜ, ᱡᱮᱴᱟ ᱟᱹᱭᱫᱟᱹᱨᱤ ᱢᱮᱱᱟᱜ, ᱚᱱᱟ ᱵᱚᱱ ᱦᱟᱢᱮᱴ ᱡᱚᱝ, ᱚᱱᱟ ᱞᱟᱹᱜᱤᱫ ᱡᱮᱴᱟ ᱩᱱᱠᱩᱣᱟᱜ ᱢᱤᱫᱴᱮᱱ ᱠᱩᱠᱢᱩ ᱛᱟᱦᱮᱸ ᱞᱮᱱᱟ, ᱩᱱᱠᱩ ᱠᱚ ᱜᱚᱡ ᱪᱟᱞᱟᱣᱮᱱ ᱛᱟᱵᱚᱱᱟ᱾ ᱵᱤᱨ ᱩᱱᱠᱩ ᱟᱠᱚᱣᱟᱜ ᱡᱤᱣᱤ ᱠᱚ ᱟᱞᱟᱭ ᱠᱮᱫᱟ᱾ ᱩᱱᱠᱩᱣᱟᱜ ᱡᱮᱴᱟ ᱠᱩᱠᱢᱩ ᱛᱟᱦᱮᱸ ᱞᱮᱱᱟ, ᱢᱮᱱ ᱩᱫᱽᱫᱮᱥᱥᱚ, ᱞᱚᱠᱠᱷᱚ, ᱩᱱᱠᱩᱣᱟᱜ ᱞᱚᱠᱠᱷᱚ ᱫᱚ ᱟᱵᱚ ᱫᱚ ᱵᱟᱵᱚ ᱯᱩᱨᱚᱱ ᱫᱟᱲᱮ ᱠᱟᱣᱫᱟ᱾ ᱥᱮ ᱢᱤᱫᱴᱮᱱ ᱯᱨᱚᱠᱨᱤᱛᱚ ᱥᱟᱫᱷᱤᱱᱚᱛᱟ ᱩᱯᱚᱞᱚᱠᱠᱷᱮ ᱡᱮ ᱢᱤᱫᱴᱮᱱ ᱩᱱᱠᱩᱣᱟᱜ ᱡᱤᱣᱤ ᱠᱚ ᱟᱞᱟᱭ ᱞᱮᱫᱟ, ᱱᱤᱭᱟᱹ ᱠᱩᱠᱢᱩ ᱧᱮᱞ ᱠᱟᱛᱮ ᱡᱮ ᱱᱤᱛᱚᱜ ᱠᱷᱚᱡ ᱟᱞᱮ ᱞᱮ ᱟᱱᱫᱳᱞᱚᱱ ᱞᱮᱠᱷᱟᱡ ᱯᱚᱨᱚᱵᱚᱨᱛᱤ ᱨᱮ ᱟᱞᱮ ᱢᱚᱡᱽ ᱞᱮ ᱛᱟᱦᱮᱱᱟ, ᱤᱧ ᱨᱮᱱ ᱦᱤᱡᱩᱜ ᱠᱟᱱ ᱟᱯᱠᱟᱢᱤᱝ ᱡᱮᱱᱟᱨᱮᱥᱚᱱ ᱢᱚᱡᱽ ᱠᱚ ᱛᱟᱦᱮᱱᱟ, ᱚᱱᱱᱟᱭ ᱚᱛᱛᱟᱪᱟᱨ ᱠᱷᱚᱡ ᱠᱚ ᱵᱟᱧᱪᱟᱜᱼᱟ᱾ ᱚᱱᱟ ᱢᱤᱫᱴᱮᱱ ᱠᱩᱠᱢᱩ, ᱩᱱᱠᱩᱣᱟᱜ ᱩᱫᱽᱫᱮᱥᱥᱚ ᱠᱟᱠᱷᱟᱱ ᱛᱮ ᱡᱮᱴᱟ ᱠᱚ ᱞᱟᱹᱲᱦᱟᱹᱭ ᱞᱮᱱ, ᱡᱮᱴᱟ ᱠᱚ ᱟᱱᱫᱳᱞᱚᱱ ᱞᱮᱫ, ᱚᱱᱟ ᱫᱚ ᱥᱟᱠᱥᱮᱥ ᱫᱚ ᱵᱟᱹᱧ ᱢᱚᱱᱮᱭᱟ ᱤᱧ ᱢᱮᱱ ᱛᱮᱫᱚ᱾ ᱠᱟᱨᱚᱱ ᱩᱱᱠᱩᱣᱟᱜ ᱡᱮ ᱠᱩᱠᱢᱩ ᱛᱟᱦᱮᱸ ᱞᱮᱱᱟ ᱱᱤᱭᱟᱹ ᱡᱮ ᱢᱤᱫᱴᱮᱱ ᱚᱱᱱᱟᱭ ᱚᱛᱛᱟᱪᱟᱨ ᱠᱷᱚᱡ ᱵᱟᱧᱪᱟᱣ ᱞᱟᱹᱜᱤᱫ, ᱟᱞᱮᱭᱟᱜ ᱡᱮᱴᱟ ᱚᱫᱷᱤᱠᱟᱨ ᱠᱟᱱᱟ, ᱟᱞᱮᱭᱟᱜ ᱡᱮᱴᱟ ᱦᱚᱠ ᱠᱟᱱᱟ, ᱚᱱᱟ ᱠᱷᱚᱡ ᱵᱟᱧᱪᱟᱣ ᱞᱟᱹᱜᱤᱫ, ᱚᱱᱟ ᱧᱟᱢ ᱞᱟᱹᱜᱤᱫ, ᱚᱱᱟ ᱦᱚᱠ ᱟᱹᱭᱫᱟᱹᱨᱤ, ᱩᱱᱠᱩᱣᱟᱜ ᱚᱱᱟ ᱩᱫᱽᱫᱮᱥᱥᱚ ᱛᱟᱦᱮᱸ ᱞᱮᱱᱟ ᱞᱟᱹᱲᱦᱟᱹᱭ ᱯᱤᱪᱷᱚᱱ ᱨᱮ, ᱵᱤᱫᱽᱨᱳᱦᱚ ᱯᱤᱪᱷᱚᱱ ᱨᱮ, ᱟᱱᱫᱳᱞᱚᱱ ᱯᱤᱪᱷᱚᱱ ᱨᱮ᱾ ᱟᱨ ᱚᱱᱟᱜᱮ ᱩᱱᱠᱩᱣᱟᱜ ᱠᱩᱠᱢᱩ ᱜᱮ ᱱᱤᱛᱚᱝ ᱟᱵᱚ ᱯᱨᱚᱠᱨᱤᱛᱚ ᱥᱟᱫᱷᱤᱱ ᱵᱷᱟᱵᱮ ᱵᱟᱧᱪᱟᱣ ᱫᱚᱦᱚᱭ ᱦᱩᱭᱩᱜ ᱛᱟᱵᱚᱱᱟ᱾ ᱞᱟᱹᱲᱦᱟᱹᱭ ᱢᱟᱫᱽᱫᱷᱚᱢ ᱛᱮ ᱩᱱᱠᱩ ᱡᱮ ᱠᱩᱠᱢᱩ ᱠᱚ ᱧᱮᱞ ᱞᱮᱫᱟ, ᱚᱱᱟ ᱠᱩᱠᱢᱩ ᱟᱵᱚ ᱥᱟᱹᱨᱤ ᱦᱩᱭᱩᱜ ᱛᱟᱵᱚᱱᱟ᱾ ᱩᱱᱠᱩ ᱡᱮ ᱵᱤᱨ ᱟᱵᱚᱨᱮᱱ ᱥᱤᱫᱷᱩ ᱠᱟᱹᱱᱦᱩ ᱢᱩᱨᱢᱩ, ᱪᱟᱸᱫᱽ ᱵᱷᱳᱭᱨᱳᱵ, ᱱᱩᱠᱩ ᱡᱮ ᱡᱤᱣᱤ ᱠᱚ ᱟᱞᱟᱭ ᱞᱮᱫᱟ, ᱩᱱᱠᱩᱣᱟᱜ ᱠᱩᱠᱢᱩ ᱟᱢ ᱤᱧ ᱡᱩᱣᱟᱹᱱ ᱠᱚᱲᱟ ᱠᱚ, ᱠᱩᱲᱤ ᱠᱚᱲᱟ ᱠᱚ ᱜᱮ ᱯᱩᱨᱚᱱ ᱦᱩᱭᱩᱜᱼᱟ᱾ ᱱᱤᱭᱟᱹ ᱯᱩᱨᱚᱱ ᱞᱟᱹᱜᱤᱫ ᱫᱚ ᱟᱵᱚ ᱡᱚᱛᱚ ᱦᱚᱲ ᱢᱤᱫᱚᱜ ᱦᱩᱭᱩᱜ ᱛᱟᱵᱚᱱᱟ᱾ ᱟᱨ ᱢᱤᱫ ᱞᱮᱱ ᱠᱷᱟᱡ ᱫᱚ ᱵᱟᱝ ᱦᱩᱭᱩᱜᱼᱟ᱾ ᱢᱟᱲᱟᱝ ᱨᱮ ᱥᱤᱠᱠᱷᱟ ᱠᱟᱱ ᱜᱮᱭᱟ ᱢᱮᱱ ᱠᱟᱨᱚᱱ, ᱵᱷᱟᱥᱟ᱾ ᱟᱨ ᱡᱮᱴᱟ ᱵᱷᱟᱥᱟ ᱠᱟᱱ ᱜᱮᱭᱟ ᱢᱮᱱ, ᱟᱨ ᱟᱵᱚ ᱵᱷᱟᱥᱟ ᱞᱟᱹᱜᱤᱫ ᱦᱚᱸᱵᱚᱱ ᱞᱟᱹᱲᱦᱟᱹᱭᱚᱜᱼᱟ, ᱥᱤᱠᱠᱷᱟ ᱞᱟᱹᱜᱤᱫ ᱦᱚᱸᱵᱚᱱ ᱞᱟᱹᱲᱦᱟᱹᱭᱚᱜᱼᱟ᱾ ᱠᱟᱨᱚᱱ ᱟᱵᱚ ᱫᱚ ᱯᱤᱪᱷᱤᱭᱮ ᱯᱚᱲᱟ ᱡᱟᱹᱛᱤ ᱠᱚ ᱢᱮᱛᱟ ᱵᱚᱱᱟ ᱮᱭ ᱠᱟᱨᱚᱱᱮ, ᱠᱟᱨᱚᱱ ᱵᱷᱟᱥᱟ ᱦᱚᱪᱪᱷᱮ, ᱵᱷᱟᱥᱟᱭ ᱠᱟᱱ ᱜᱮᱭᱟ ᱢᱩᱞ ᱠᱟᱨᱚᱱ, ᱡᱮᱴᱟ ᱮᱠ ᱡᱟᱹᱛᱤ ᱛᱷᱮᱠᱮ ᱚᱱᱱᱚ ᱡᱟᱹᱛᱤ ᱯᱤᱪᱷᱤᱭᱮ ᱯᱚᱲᱟᱨ ᱢᱩᱞ ᱠᱟᱨᱚᱱ ᱜᱮᱠᱚ ᱥᱟᱵᱟ ᱵᱷᱟᱥᱟ᱾ ᱟᱵᱚ ᱵᱷᱟᱥᱟ ᱜᱮ ᱯᱨᱚᱛᱷᱚᱢ ᱥᱟᱵ ᱫᱚᱦᱚᱭ ᱦᱩᱭᱩᱜ ᱛᱟᱵᱚᱱᱟ᱾ ᱟᱵᱚᱣᱟᱜ ᱵᱷᱟᱥᱟ ᱞᱟᱹᱜᱤᱫ ᱦᱚᱸᱵᱚᱱ ᱞᱟᱹᱲᱦᱟᱹᱭᱚᱜᱼᱟ, ᱥᱟᱶ ᱥᱟᱶᱛᱮ ᱟᱵᱚᱨᱮᱱ ᱡᱮ ᱵᱤᱨ ᱠᱚ ᱩᱱᱠᱩᱣᱟᱜ ᱡᱤᱣᱤ ᱠᱚ ᱟᱞᱟᱭ ᱠᱟᱜ, ᱩᱱᱠᱩᱣᱟᱜ ᱠᱩᱠᱢᱩ ᱥᱟᱹᱨᱤ ᱦᱩᱭᱩᱜ ᱛᱟᱵᱚᱱᱟ᱾ ᱟᱨ ᱧᱮᱞ ᱦᱩᱭᱩᱜ ᱛᱟᱵᱚᱱᱟ, ᱱᱤᱛᱚᱝ ᱡᱚᱛᱚ ᱜᱮ ᱴᱷᱤᱠ ᱦᱩᱭᱩᱜ ᱛᱟᱵᱚᱱᱟ ᱟᱵᱚ ᱜᱮ᱾ ᱟᱨ ᱢᱤᱫᱴᱮᱡ ᱠᱟᱛᱷᱟᱧ ᱢᱮᱱᱟ ᱡᱮ ᱱᱤᱛᱚᱝ ᱵᱚᱨᱛᱚᱢᱟᱱ ᱨᱮ ᱡᱮ ᱛᱤᱦᱤᱧ 75 ᱵᱚᱪᱷᱚᱨ ᱦᱩᱭᱱᱟ ᱥᱟᱫᱷᱤᱱᱚᱛᱟ ᱧᱟᱢ ᱠᱟᱛᱮ, ᱱᱤᱛ ᱠᱷᱚᱡ ᱟᱵᱚ ᱨᱟᱡᱽᱱᱳᱭᱛᱤᱠ ᱫᱚᱞ, ᱡᱮᱴᱟ ᱟᱵᱚᱨᱮᱱ ST reservation ᱠᱷᱚᱡ ᱡᱮ MP, MLA ᱠᱚ ᱦᱩᱭᱩᱜ ᱠᱟᱱ, ᱱᱩᱠᱩ ᱠᱚᱴᱷᱮᱱ ᱠᱷᱚᱱ ᱢᱤᱫᱴᱮᱱ ᱠᱩᱠᱞᱤᱧ ᱫᱚᱦᱚᱭᱮᱫᱟ, ᱟᱯᱮ ᱫᱚ ᱚᱸᱰᱮ ᱢᱮᱱᱟᱜ ᱯᱮᱭᱟ, ᱟᱯᱮ ᱫᱚᱯᱮ ᱫᱩᱲᱩᱵ ᱠᱟᱱᱟ ᱟᱵᱚᱣᱟᱜ ᱡᱟᱹᱛᱤ, ᱟᱹᱨᱤᱪᱟᱹᱞᱤ, ᱟᱵᱚᱣᱟᱜ ᱢᱟᱱ, ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ᱾ ᱟᱯᱮ ᱫᱚ ᱚᱸᱰᱮ ᱫᱚᱯᱮ ᱫᱩᱲᱩᱵ ᱠᱟᱱᱟ ᱯᱟᱭᱥᱟ ᱡᱚᱢ ᱞᱟᱹᱜᱤᱫ ᱫᱚ ᱵᱟᱝ, ᱟᱞᱮ ᱞᱟᱹᱜᱤᱫ, ᱟᱞᱮ ᱚᱱᱱᱟᱭ ᱚᱛᱛᱟᱪᱟᱨ ᱨᱮ ᱛᱟᱦᱮᱱ ᱫᱚᱦᱚ ᱞᱟᱹᱜᱤᱫ ᱫᱚ ᱵᱟᱝ᱾ ᱚᱱᱟ ᱫᱚ ᱢᱮᱫ ᱢᱟᱨᱥᱟᱞ ᱯᱮ, ᱟᱯᱮ ᱜᱮ ᱟᱞᱮ ᱵᱟᱧᱪᱟᱣ ᱞᱮᱯᱮ᱾ ᱟᱯᱮ ᱚᱱᱟ ᱜᱩᱫᱤ ᱨᱮᱯᱮ ᱫᱩᱲᱩᱵ ᱠᱟᱱᱟ ᱟᱞᱮ ᱵᱟᱧᱪᱟᱣ ᱞᱟᱹᱜᱤᱫ ᱜᱮ, ᱟᱵᱚᱣᱟᱜ ᱡᱟᱹᱛᱤ ᱵᱟᱧᱪᱟᱣ ᱞᱟᱹᱜᱤᱫ ᱜᱮ᱾ ᱨᱤᱡᱟᱨᱵᱷᱮᱥᱚᱱ ᱥᱤᱴ ᱠᱷᱚᱡ ᱟᱢ ST candidate ᱮᱢ ᱧᱟᱢ ᱠᱟᱫᱟ, ᱟᱢ ᱟᱢᱟᱜ ᱡᱟᱹᱛᱤ ᱵᱟᱧᱪᱟᱣ ᱞᱟᱹᱜᱤᱫ, ᱟᱢᱟᱜ ᱟᱹᱨᱤᱪᱟᱹᱞᱤ, ᱟᱢᱨᱮᱱ ᱜᱚᱜᱚ ᱵᱟᱵᱟ, ᱦᱤᱡᱩᱜ ᱠᱟᱱ ᱜᱤᱫᱽᱨᱟᱹ ᱠᱚ, ᱟᱵᱚᱨᱮᱱ ᱟᱯᱠᱟᱢᱤᱝ ᱡᱮᱱᱟᱨᱮᱥᱚᱱ ᱠᱚ ᱢᱚᱡᱽ ᱫᱚᱦᱚᱭ ᱞᱟᱹᱜᱤᱫ ᱢᱤᱫᱴᱮᱱ ᱥᱚᱴᱷᱤᱠ ᱡᱟᱭᱜᱟᱢ ᱧᱟᱢ ᱠᱟᱫᱟ, ᱚᱱᱟ ᱵᱟᱧᱪᱟᱣ ᱞᱟᱹᱜᱤᱫ᱾ ᱟᱨ ᱚᱱᱟ ᱟᱢᱟᱜ ᱡᱟᱭᱜᱟ ᱴᱷᱤᱠ ᱵᱷᱟᱵᱮ ᱤᱭᱩᱡᱽ ᱛᱟᱢ, ᱚᱱᱟ ᱡᱟᱭᱜᱟ ᱨᱮ ᱛᱟᱦᱮᱸ ᱠᱟᱛᱮ ᱟᱢ ᱟᱵᱚ ᱞᱟᱹᱜᱤᱫ ᱥᱚᱝᱨᱚᱠᱠᱷᱚᱱ ᱡᱮᱴᱟ ᱢᱮᱱᱟᱜ, ᱵᱟᱵᱟ ᱵᱷᱤᱢᱨᱟᱣ ᱟᱢᱵᱮᱫᱠᱚᱨ ᱡᱮ ᱥᱚᱝᱨᱚᱠᱠᱷᱚᱱᱮ ᱫᱚᱦᱚ ᱟᱠᱟᱫᱟ, ST ᱟᱜ ᱥᱚᱝᱨᱚᱠᱠᱷᱚᱱ, ᱚᱱᱟᱜᱮ ᱤᱧᱟᱹᱜ ᱢᱩᱞ ᱩᱫᱽᱫᱮᱥᱥᱚ ᱫᱚ ᱢᱮᱱ ᱨᱮᱱᱟᱜ᱾ ᱠᱟᱨᱚᱱ ᱟᱵᱚ MP, MLA ᱴᱷᱮᱱ ᱢᱤᱫᱴᱮᱱ ᱠᱩᱠᱞᱤ ᱛᱟᱦᱮᱱ ᱠᱟᱱᱟ, ᱟᱨ ᱟᱯᱮ ᱴᱷᱮᱱ ᱢᱤᱫᱴᱮᱱ ᱫᱟᱭᱵᱷᱟᱨ ᱥᱮ ᱢᱟᱱᱮ ᱠᱟᱹᱢᱤ ᱨᱮᱱᱟᱜ ᱢᱤᱫᱴᱮᱱ ᱤᱝᱜᱤᱛ ᱛᱟᱦᱮᱱ ᱠᱟᱱᱟ ᱡᱮ ᱱᱤᱭᱟᱹ ᱟᱵᱚ ᱵᱤᱥᱚᱭᱴᱟᱜ ᱡᱮᱴᱟ ᱢᱮᱱᱟᱜ, ST certificate ᱡᱮᱴᱟ ᱟᱫᱟᱨ ᱠᱟᱥᱴ ᱨᱮᱱ ᱦᱚᱲ ᱠᱚ ᱧᱟᱢᱮᱫ ᱠᱟᱱ, ᱱᱤᱭᱟᱹ ᱢᱤᱫᱴᱮᱱ ᱢᱮᱫ ᱢᱟᱨᱥᱟᱞ ᱛᱟᱵᱚᱱ ᱯᱮ ᱟᱨ ᱧᱮᱞ ᱯᱮ ᱚᱠᱟ ᱴᱷᱮᱡ ᱟᱵᱚ ᱵᱚᱱ ᱮᱲᱮᱪᱚᱜ ᱠᱟᱱᱟ, ᱪᱤᱠᱟᱛᱮ ᱮᱴᱟᱜ ᱠᱟᱥᱴ ᱨᱮᱱ ᱦᱚᱲ ᱟᱵᱚ ᱠᱚ ᱮᱲᱮᱭᱮᱫ ᱵᱚᱱᱟ, ST certificate ᱧᱟᱢ ᱠᱟᱛᱮ ᱟᱵᱚᱣᱟᱜ ᱦᱟᱠ ᱟᱭᱫᱟᱹᱨᱤ ᱩᱱᱠᱩ ᱠᱚ ᱦᱟᱛᱟᱣ ᱮᱫᱟ᱾ ᱱᱤᱭᱟᱹ ᱡᱮᱱᱚ ᱟᱯᱮ ᱛᱷᱚᱲᱟ ᱜᱟᱡ ᱯᱮ ᱧᱮᱞ᱾ ᱟᱨ ᱧᱮᱞ ᱫᱚ ᱛᱷᱚᱲᱟ ᱜᱟᱡ ᱫᱚ ᱵᱟᱝ, ᱟᱯᱮ ᱧᱮᱞ ᱦᱩᱭᱩᱜ ᱛᱟᱯᱮᱭᱟ, ᱠᱟᱨᱚᱱ ᱚᱱᱟ ᱡᱟᱭᱜᱟ ᱨᱮ ᱢᱮᱱᱟᱜ ᱯᱮᱭᱟ ᱟᱯᱮ, ᱟᱯᱮ ᱜᱮ ᱧᱮᱞ ᱦᱩᱭᱩᱜ ᱛᱟᱯᱮᱭᱟ, ᱟᱯᱮ ᱜᱮ ᱵᱟᱧᱪᱟᱣ ᱦᱩᱭᱩᱜ ᱛᱟᱯᱮᱭᱟ, ᱟᱯᱮ ᱜᱮ ᱡᱚᱛᱚ ᱠᱤᱪᱷᱩ ᱚᱱᱟ ᱢᱚᱡᱽ ᱦᱩᱭᱩᱜ ᱛᱟᱯᱮᱭᱟ᱾ ᱱᱤᱭᱟᱹᱜᱤᱧ ᱢᱮᱱᱫᱟ᱾ ᱮᱠᱟᱞ᱾ ᱱᱤᱭᱟᱹᱜᱮ ᱯᱨᱚᱠᱨᱤᱛᱚ ᱥᱟᱫᱷᱤᱱᱚᱛᱟ ᱟᱹᱜᱩ ᱵᱚᱱᱟ, ᱟᱨ ᱯᱨᱚᱠᱨᱤᱛᱚ ᱥᱟᱫᱷᱤᱱᱚᱛᱟ ᱟᱹᱜᱩ ᱵᱚᱱᱟᱭ, ᱠᱟᱨᱚᱱ ᱟᱵᱚ ᱡᱚᱛᱚ ᱦᱚᱲ ᱜᱮ ᱜᱤᱫᱽᱨᱟᱹ ᱯᱤᱫᱽᱨᱟᱹ ᱥᱮ ᱵᱚᱭᱦᱟ ᱢᱤᱥᱨᱟ, ᱜᱚᱜᱚ ᱵᱟᱵᱟ ᱴᱷᱮᱱ ᱱᱮᱦᱚᱨ ᱡᱮ ᱟᱵᱚᱨᱮᱱ ᱟᱹᱛᱩ ᱨᱮᱱ ᱜᱤᱫᱽᱨᱟᱹ ᱠᱚ ᱡᱚᱛᱚ ᱦᱚᱲ ᱜᱮ ᱯᱟᱲᱦᱟᱜ ᱫᱚᱵᱚᱱ ᱪᱮᱫ ᱟᱠᱚ ᱢᱟ᱾ ᱟᱨ ᱜᱤᱫᱽᱨᱟᱹ ᱠᱚᱵᱚᱱ ᱯᱟᱲᱦᱟᱣ ᱦᱚᱪᱚ ᱠᱚᱢᱟ, ᱥᱠᱩᱞ ᱵᱚᱱ ᱠᱩᱞ ᱠᱚᱢᱟ ᱡᱚᱛᱚ ᱦᱚᱲ᱾ ᱠᱟᱨᱚᱱ ᱟᱵᱚ ᱫᱚ ᱱᱤᱝᱠᱟ ᱜᱮ ᱡᱩᱫᱤ ᱵᱟᱵᱚ ᱯᱟᱲᱦᱟᱣ ᱞᱮᱱᱠᱷᱟᱡ, ᱥᱮᱭ ᱠᱚ ᱢᱮᱛᱟᱣ ᱵᱚᱱ ᱠᱟᱱ ᱛᱟᱦᱮᱱᱚᱜ, ᱡᱚᱝᱜᱚᱞ ᱨᱮᱱ ᱵᱟᱹᱥᱤ ᱠᱟᱱᱟ ᱵᱚᱱ᱾ ᱟᱵᱚ ᱫᱚ ᱱᱤᱛ ᱦᱚᱸ ᱚᱱᱠᱟ ᱜᱮᱠᱚ ᱢᱚᱱᱮ ᱵᱚᱱᱟ᱾ ᱟᱵᱚ ᱫᱚ ᱢᱚᱡᱽ ᱟᱨ ᱢᱟᱨᱥᱟᱞ ᱯᱷᱤᱭᱩᱪᱟᱨ ᱵᱟᱵᱚ ᱛᱮᱭᱟᱨ ᱫᱟᱲᱮᱭᱟᱜᱼᱟ᱾ ᱟᱹᱰᱤ ᱠᱚᱢ ᱦᱚᱲ ᱜᱮ ᱚᱱᱠᱟ ᱢᱤᱫ ᱵᱟᱨ ᱦᱚᱲ ᱢᱮᱱᱟᱜ ᱠᱚᱣᱟ ᱡᱮ ᱢᱚᱡᱽ ᱡᱟᱭᱜᱟ ᱨᱮ ᱢᱮᱱᱟᱜ ᱠᱚᱣᱟ᱾ ᱢᱮᱱ ᱞᱟᱦᱟᱨᱮ ᱞᱟᱹᱴᱩ ᱞᱟᱹᱴᱩ ᱥᱚᱯᱱᱚ ᱠᱟᱹᱴᱤᱡ ᱠᱷᱚᱡ ᱜᱮ ᱜᱚ ᱵᱟᱵᱟ ᱴᱷᱮᱱ ᱱᱮᱦᱚᱨ, ᱩᱱᱠᱩ ᱜᱤᱫᱽᱨᱟᱹ ᱠᱟᱹᱴᱤᱡ ᱠᱷᱚᱡ ᱜᱮ ᱵᱩᱡᱷᱟᱹᱣ ᱠᱚᱯᱮ ᱡᱮ ᱠᱟᱹᱴᱤᱡ ᱠᱷᱚᱡ ᱜᱮ, "ᱵᱟᱹᱵᱩ, ᱟᱢ ᱫᱚ DM ᱛᱮᱭᱟᱨᱚᱜ ᱦᱩᱭᱩᱜ ᱛᱟᱢᱟ, ᱵᱟᱹᱵᱩ, ᱟᱢ ᱫᱚ BDO ᱛᱮᱭᱟᱨᱚᱜ ᱦᱩᱭᱩᱜ ᱛᱟᱢᱟ", ᱦᱟᱱᱟ ᱱᱟᱣᱟ ᱠᱩᱠᱢᱩ ᱩᱫᱩᱜ ᱠᱟᱛᱮ ᱢᱚᱡᱽ ᱢᱚᱡᱽ ᱯᱟᱲᱦᱟᱣ ᱦᱚᱪᱚ ᱠᱚᱯᱮ᱾ ᱠᱟᱨᱚᱱ ᱟᱵᱚ ᱫᱚ ᱢᱤᱫᱴᱮᱱ ᱞᱟᱹᱴᱩ ᱯᱚᱨᱤᱠᱠᱷᱟ, ᱡᱮᱴᱟ ᱫᱮᱥ ᱨᱮᱱᱟᱜ UPSC ᱠᱚ ᱢᱮᱛᱟᱜ ᱠᱟᱱᱟ, ᱢᱟᱨᱟᱝ ᱯᱚᱨᱤᱠᱠᱷᱟ, ᱚᱱᱟ ᱯᱚᱨᱤᱠᱠᱷᱟ ᱫᱩᱲᱩᱵ ᱞᱟᱹᱜᱤᱫ ᱱᱤᱛ ᱠᱷᱚᱡ ᱜᱤᱫᱽᱨᱟᱹ ᱠᱚ ᱤᱱᱥᱯᱟᱭᱟᱨ ᱠᱚᱯᱮ᱾ ᱛᱟᱨᱯᱚᱨᱮ WBCS ᱯᱚᱨᱤᱠᱠᱷᱟ ᱠᱚᱨᱮ ᱫᱩᱲᱩᱵ ᱞᱟᱹᱜᱤᱫ ᱤᱱᱥᱯᱟᱭᱟᱨ ᱠᱚᱯᱮ, ᱤᱭᱟᱹ ᱠᱚᱯᱮ, ᱟᱜᱽᱨᱚᱦᱚ ᱮᱢᱟ ᱠᱚᱯᱮ, "ᱵᱟᱹᱵᱩ, ᱱᱤᱭᱟᱹ ᱯᱚᱨᱤᱠᱠᱷᱟ ᱨᱮ ᱟᱢ ᱫᱚ ᱫᱩᱲᱩᱵᱚᱜ ᱞᱟᱜᱟᱣ ᱟᱢᱟ, ᱞᱟᱹᱴᱩ ᱚᱯᱷᱤᱥᱟᱨ ᱦᱩᱭᱩᱜ ᱞᱟᱜᱟᱣ ᱟᱢᱟ", ᱛᱚᱵᱮ ᱜᱮ ᱟᱵᱚ ᱚᱱᱟ ᱡᱟᱭᱜᱟ ᱨᱮᱵᱚᱱ ᱥᱮᱱ ᱞᱮᱱ ᱠᱷᱟᱡ, ᱛᱟᱦᱞᱮ ᱟᱵᱚ ᱯᱨᱚᱠᱨᱤᱛᱚ ᱥᱟᱫᱷᱤᱱᱚᱛᱟ ᱞᱟᱵᱷ ᱨᱮᱱᱟᱜ ᱟᱨ ᱚᱠᱟ ᱴᱷᱮᱡ ᱵᱚᱱ ᱮᱲᱮ ᱦᱚᱪᱚᱜ ᱠᱟᱱᱟ, ᱚᱱᱟ ᱵᱚᱱ ᱵᱩᱡᱷᱟᱹᱣ ᱧᱟᱢᱟ ᱟᱨ ᱚᱱᱟ ᱵᱚᱱ ᱴᱷᱤᱠ ᱜᱚᱫ ᱠᱟᱜᱼᱟ᱾ ᱱᱤᱭᱟᱹ ᱜᱮ ᱢᱮᱱᱟ᱾ ᱮᱠᱟᱞ᱾ ᱟᱹᱰᱤ ᱫᱟᱢᱟᱱ ᱢᱤᱫᱴᱟᱝ ᱠᱟᱛᱷᱟ᱾ ᱛᱤᱦᱤᱧ ᱢᱤᱫᱴᱟᱝ ᱡᱚᱞᱚᱱᱛᱚ ᱵᱟᱨᱱᱤᱝ ᱤᱥᱩ ᱞᱟᱹᱭ ᱜᱟᱱᱚᱜᱚᱜᱼᱟ, ᱯᱷᱮᱠ ST certificate. ᱪᱟᱹᱨᱤᱭᱟᱹ ᱠᱚᱬ ᱜᱮ ᱡᱟᱦᱟᱸ ᱢᱟᱱ ᱛᱟᱦᱟᱸ ᱪᱷᱩᱲᱭᱟᱹᱣ ᱢᱮᱱᱟᱜ ᱟᱠᱟᱫᱟ, ᱯᱟᱥᱱᱟᱣ ᱢᱮᱱᱟᱜ ᱟᱠᱟᱫᱟ᱾ ᱯᱷᱮᱠ ST certificate issue ᱛᱮ ᱱᱩᱱᱟᱹᱜ ᱦᱟᱨ ᱛᱮ ᱟᱱᱫᱳᱞᱚᱱ ᱪᱟᱞᱟᱜ ᱠᱟᱱᱟ ᱚᱱᱚᱵᱚᱨᱚᱛᱚ᱾ ᱢᱮᱱᱠᱷᱟᱱ ᱛᱤᱦᱤᱧ ᱦᱟᱹᱵᱤᱡ ᱦᱚᱸ ᱚᱱᱠᱟᱱᱟᱜ ᱥᱴᱮᱯ, ᱯᱟᱹᱣᱲᱤ ᱟᱹᱣᱨᱤ ᱠᱚ ᱞᱟᱦᱟᱭᱟ ᱯᱨᱚᱥᱟᱥᱚᱱ ᱯᱟᱦᱴᱟ ᱥᱮᱫ ᱠᱷᱚᱱ᱾ ᱠᱩᱠᱞᱤ ᱪᱤᱱᱦᱟᱹ ᱫᱚ ᱱᱚᱰᱮ ᱜᱮ ᱛᱤᱸᱜᱩᱱ ᱠᱟᱱᱟ, ᱛᱟᱦᱚᱞᱮ ᱠᱤ ᱛᱚᱫᱚᱱᱛᱚ ᱴᱷᱤᱠ ᱴᱷᱟᱠ ᱵᱟᱭ ᱦᱩᱭᱩᱜᱚᱜ ᱠᱟᱱᱟ? ᱠᱩᱠᱞᱤ ᱫᱚ ᱡᱟᱣᱜᱮ ᱛᱟᱦᱮᱱᱟ᱾ ᱟᱨᱦᱚᱸ ᱢᱤᱫᱴᱟᱝ ᱠᱟᱛᱷᱟ, ᱛᱤᱦᱤᱧ ᱡᱟᱦᱟᱸ ᱥᱟᱱᱟᱢ ᱯᱟᱹᱴᱷᱩᱣᱟᱹ ᱠᱚᱣᱟᱜ ᱜᱮ ᱢᱤᱫᱴᱟᱝ ᱢᱚᱱᱮᱨᱮ ᱠᱩᱠᱞᱤ ᱥᱤᱨᱡᱟᱹᱣ ᱟᱠᱟᱱ ᱛᱟᱠᱚᱣᱟ, ᱠᱩᱠᱞᱤ ᱦᱮᱡ ᱟᱠᱟᱱ ᱛᱟᱠᱚᱣᱟ ᱡᱮ ᱡᱟᱦᱟᱸ ᱦᱩᱫᱟᱹ ᱠᱚ ᱧᱟᱢ ᱟᱠᱟᱫᱟ, ᱛᱤᱦᱤᱧ MLA, MP ᱠᱚ ᱡᱟᱦᱟᱸ ᱴᱷᱟᱶ ᱠᱚ ᱧᱟᱢ ᱟᱠᱟᱫᱟ, ᱚᱱᱟ ᱴᱷᱟᱶ ᱨᱮᱱᱟᱜ ᱥᱚᱛ ᱵᱮᱵᱚᱦᱟᱨ, ᱡᱚᱛᱷᱟᱛ ᱵᱮᱵᱚᱦᱟᱨ ᱠᱚᱨᱟᱣ ᱞᱟᱹᱠᱛᱤ ᱠᱟᱱᱟ᱾ ᱢᱮᱱᱠᱷᱟᱱ ᱛᱤᱱ ᱛᱤᱱ ᱠᱚᱨᱮ ᱱᱚᱝᱠᱟ ᱦᱚᱸ ᱦᱩᱭ ᱜᱚᱫᱚᱜᱚᱜᱼᱟ ᱥᱮ ᱧᱮᱞ ᱧᱟᱢᱚᱜᱚᱜᱼᱟ, ᱡᱟᱦᱟᱸᱭ MLA, MP ᱠᱚ ᱢᱮᱱᱟᱜ ᱟᱠᱟᱫ ᱠᱚᱣᱟ, ᱯᱟᱞᱮᱱ ᱩᱱᱠᱩ ᱡᱟᱦᱟᱸ ᱦᱩᱫᱟᱹ ᱨᱮᱠᱚ ᱫᱩᱲᱩᱵ ᱟᱠᱟᱱ, ᱚᱱᱟ ᱫᱚ ᱥᱚᱸᱫᱷᱟᱭᱱᱤ ᱱᱟᱹᱲᱤ ᱠᱟᱱᱟ᱾ ᱪᱤᱠᱟᱹ ᱞᱮᱠᱟ ᱨᱮᱪᱚᱝ ᱩᱭᱦᱟᱹᱨ ᱦᱮᱡ ᱜᱚᱫᱚᱜᱼᱟ᱾ ᱪᱮᱫᱟᱜ ᱥᱮ ᱯᱟᱞᱮᱱ ᱚᱱᱮ ᱚᱱᱟ ᱥᱚᱸᱫᱷᱟᱭᱱᱤ ᱱᱟᱹᱲᱤ ᱡᱟᱦᱟᱸᱭ ᱢᱤᱫ ᱫᱷᱟᱣ ᱮ ᱫᱚᱱ ᱯᱟᱨᱚᱢᱟ, ᱩᱱᱤ ᱫᱚᱭ ᱵᱩᱞᱚᱜ ᱜᱮᱭᱟ, ᱫᱤᱥᱟᱹᱭ ᱟᱫ ᱛᱟᱭ ᱜᱮᱭᱟ᱾ ᱟᱨ ᱦᱚᱸᱜᱼᱚ ᱱᱚᱝᱠᱟᱱᱟᱜ ᱜᱮ ᱪᱤᱛᱟᱹᱨ ᱧᱮᱞ ᱧᱟᱢᱚᱜᱚᱜ ᱠᱟᱱᱟ ᱛᱤᱦᱤᱧ᱾ ᱚᱱᱟ ᱠᱷᱟᱹᱛᱤᱨ ᱛᱮᱜᱮ ᱱᱚᱣᱟ ᱨᱮᱱᱟᱜ ᱠᱩᱠᱞᱤ ᱠᱚ ᱨᱟᱠᱟᱵ ᱠᱟᱱᱟ᱾ ᱜᱟᱞᱢᱟᱨᱟᱣ ᱟᱵᱚᱱ ᱟᱨᱦᱚᱸ ᱱᱚᱣᱟ ᱠᱚ ᱵᱟᱵᱚᱫ ᱛᱮ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭ ᱠᱟᱱᱟ᱾ ᱟᱨ ᱱᱚᱣᱟ 75 ᱥᱮᱨᱢᱟ ᱨᱮ ᱟᱹᱫᱤᱵᱟᱹᱥᱤ ᱠᱚ ᱚᱠᱟ ᱴᱷᱟᱶ ᱨᱮ ᱢᱮᱱᱟᱜ ᱠᱚᱣᱟ, ᱚᱠᱟ ᱴᱷᱟᱶ ᱨᱮᱠᱚ ᱛᱟᱦᱮᱸ ᱠᱟᱱᱟ, ᱱᱤᱛ ᱚᱠᱟ ᱴᱷᱟᱶ ᱨᱮ ᱢᱮᱱᱟᱜ ᱠᱚᱣᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱫᱚ ᱦᱩᱭᱩᱜ ᱠᱟᱱᱟ, ᱱᱤᱛ ᱡᱚᱠᱷᱚᱱ ᱜᱮ ᱢᱤᱫᱴᱟᱝ ᱡᱟᱹᱛᱤ ᱞᱟᱦᱟ ᱨᱮᱱᱟᱜ ᱮ ᱠᱩᱨᱩᱢᱩᱴᱩᱭᱟ, ᱥᱮ ᱫᱤᱥᱚᱢ ᱦᱚᱸ ᱡᱚᱠᱷᱚᱱ ᱞᱟᱦᱟ ᱨᱮᱱᱟᱜ ᱮ ᱠᱩᱨᱩᱢᱩᱴᱩᱭᱟ, ᱢᱤᱫᱴᱟᱝ ᱯᱟᱹᱴᱷᱩᱣᱟᱹᱣᱟᱜ ᱚᱵᱚᱫᱟᱱ, ᱮᱱᱮᱢ ᱟᱹᱰᱤ ᱡᱟᱹᱥᱛᱤ ᱛᱟᱦᱮᱱ ᱛᱟᱭᱟ᱾ ᱢᱤᱫᱴᱟᱝ ᱥᱤᱠᱷᱱᱟᱹᱛ ᱥᱤᱥᱴᱮᱢ ᱟᱹᱰᱤ ᱢᱟᱨᱟᱝ ᱮᱱᱮᱢ ᱛᱟᱦᱮᱱᱟ᱾ ᱟᱨ ᱴᱷᱤᱠ ᱱᱚᱣᱟ ᱥᱤᱠᱷᱱᱟᱹᱛ ᱥᱤᱥᱴᱮᱢ ᱟᱛᱮ ᱜᱮ ᱢᱤᱫᱴᱟᱝ ᱠᱩᱠᱞᱤᱧ ᱫᱚᱦᱚᱭᱟ ᱱᱩᱠᱩ ᱯᱟᱹᱴᱷᱩᱣᱟᱹ ᱢᱟᱹᱭ ᱵᱟᱹᱵᱩ ᱛᱟᱠᱚ ᱴᱷᱮᱱ᱾ ᱛᱤᱦᱤᱧ ᱟᱹᱫᱤᱵᱟᱹᱥᱤ ᱯᱟᱹᱴᱷᱩᱣᱟᱹ ᱠᱚ ᱥᱤᱠᱷᱱᱟᱹᱛᱚᱜ ᱞᱟᱹᱜᱤᱫ ᱛᱮ ᱡᱟᱦᱟᱸ ᱮᱡᱩᱠᱮᱥᱚᱱ ᱥᱤᱥᱴᱮᱢ ᱢᱮᱱᱟᱜ ᱟᱠᱟᱫᱟ, ᱱᱚᱣᱟ ᱨᱮ ᱚᱠᱟ ᱞᱮᱠᱟᱱᱟᱜ ᱮᱴᱠᱮᱴᱚᱬᱮ ᱠᱚ ᱯᱷᱮᱥ ᱮᱫᱟ, ᱚᱠᱟ ᱞᱮᱠᱟᱱᱟᱜ ᱯᱨᱚᱵᱞᱮᱢ ᱥᱟᱢᱟᱝ ᱨᱮ ᱦᱤᱡᱩᱜᱚᱜ ᱠᱟᱱᱟ? ᱮᱴᱠᱮᱴᱚᱬᱮ ᱢᱮᱱ ᱞᱮᱠᱷᱟᱱ ᱢᱟ ᱟᱹᱰᱤ ᱟᱭᱢᱟ ᱜᱮ, ᱡᱟᱦᱟᱸ ᱞᱮᱠᱟ ᱯᱟᱹᱦᱤᱞᱤᱧ ᱢᱮᱱ ᱠᱮᱫᱟ ᱡᱮ ᱢᱤᱫᱴᱮᱱ ᱡᱟᱹᱛᱤ ᱨᱮᱱᱟᱜ ᱢᱟᱱᱫᱚᱱᱰᱚ ᱡᱚᱠᱷᱚᱱ ᱜᱮ ᱠᱟᱛᱷᱟ ᱨᱟᱠᱟᱵᱚᱜᱼᱟ, ᱛᱚᱠᱷᱚᱱ ᱠᱤᱱᱛᱩ ᱥᱤᱠᱠᱷᱟ ᱨᱮᱱᱟᱜ ᱠᱟᱛᱷᱟ ᱜᱮ ᱦᱩᱭᱩᱜᱼᱟ, ᱥᱤᱠᱷᱱᱟᱹᱛ᱾ ᱡᱮ ᱡᱟᱹᱛᱤᱨ, ᱢᱤᱫᱴᱮᱱ ᱠᱟᱛᱷᱟ ᱢᱮᱱᱟᱜᱼᱟ, ᱡᱮ ᱡᱟᱹᱛᱤᱨ ᱫᱚᱞ ᱱᱮᱭ, ᱥᱮ ᱡᱟᱹᱛᱤᱨ ᱠᱳᱱᱳ ᱵᱚᱞ ᱱᱮᱭ᱾ ᱟᱵᱟᱨ ᱱᱚᱝᱠᱟ ᱢᱮᱱ ᱜᱟᱱᱚᱜᱼᱟ, ᱡᱮ ᱡᱟᱹᱛᱤᱨ ᱥᱤᱠᱠᱷᱟ ᱱᱮᱭ, ᱥᱮ ᱡᱟᱹᱛᱤᱨ ᱠᱳᱱᱳ ᱵᱷᱚᱵᱤᱥᱥᱚᱛ ᱱᱮᱭ᱾ ᱠᱟᱛᱷᱟ ᱫᱚ ᱥᱟᱹᱨᱤ ᱜᱮᱭᱟ᱾ ᱡᱮ ᱡᱟᱦᱟᱸ ᱤᱧᱟᱹᱜ ᱠᱟᱛᱷᱟ ᱜᱤᱧ ᱢᱮᱱᱟ, ᱤᱧ ᱡᱟᱦᱟᱸ ᱠᱟᱹᱴᱤᱡ ᱠᱷᱚᱱᱤᱧ ᱯᱟᱲᱦᱟᱜ ᱠᱟᱱ ᱛᱟᱦᱮᱱᱚᱜᱼᱟ, ᱛᱚ ᱵᱟᱝᱞᱟ ᱢᱤᱰᱤᱭᱟᱢ ᱛᱤᱧ ᱯᱟᱲᱦᱟᱣ ᱠᱟᱱᱟ᱾ ᱛᱚ ᱟᱹᱰᱤ ᱞᱮᱠᱟᱱ ᱟᱱᱟᱴ ᱜᱤᱧ ᱯᱷᱮᱥ ᱟᱠᱟᱫᱼᱟ᱾ ᱡᱟᱹᱥᱛᱤ ᱫᱤᱱ ᱫᱚ ᱵᱟᱝ ᱦᱩᱭ ᱠᱟᱱᱟ, ᱛᱮᱦᱮᱧ ᱠᱷᱚᱱ ᱱᱚᱝᱠᱟ ᱢᱮᱱ ᱜᱟᱱᱚᱜᱼᱟ ᱡᱮ 20 ᱥᱮᱨᱢᱟ ᱞᱟᱦᱟ ᱨᱮᱱᱟᱜ ᱠᱟᱛᱷᱟ ᱠᱟᱱᱟ, ᱡᱚᱠᱷᱚᱱ ᱯᱟᱲᱦᱟᱜ ᱤᱧ ᱮᱛᱚᱦᱚᱵ ᱞᱮᱜᱼᱟ᱾ ᱛᱚ ᱚᱸᱰᱮ ᱫᱤᱠᱩ ᱜᱤᱫᱽᱨᱟᱹ ᱠᱚ ᱥᱟᱶ ᱯᱟᱲᱦᱟᱣ ᱨᱮᱱᱟᱜ ᱢᱤᱫᱴᱮᱱ ᱞᱟᱡᱟᱣ ᱜᱮ, ᱤᱧ ᱢᱚᱛᱚ ᱜᱮ ᱦᱚᱲ ᱜᱤᱫᱽᱨᱟᱹᱧ ᱛᱟᱦᱮᱸ ᱠᱟᱱᱟ ᱡᱟᱦᱟᱸ ᱫᱚ, ᱟᱨ ᱟᱹᱰᱤ ᱞᱟᱡᱟᱣ ᱜᱤᱧ ᱟᱹᱭᱠᱟᱹᱣᱮᱫ ᱠᱟᱱ ᱛᱟᱦᱮᱱᱟ᱾ ᱟᱨ ᱚᱱᱟ ᱢᱤᱫᱴᱮᱱ ᱡᱮ ᱵᱟᱝᱞᱟ ᱵᱷᱟᱥᱟ, ᱚᱱᱟ ᱟᱭᱚᱛᱛᱚ ᱛᱮ ᱟᱹᱰᱤ ᱥᱚᱢᱚᱭ ᱞᱟᱜᱟᱣ ᱠᱟᱣᱫᱤᱧᱟ, ᱥᱮ ᱢᱤᱫᱴᱮᱱ ᱟᱹᱰᱤ ᱟᱱᱟᱴ ᱜᱮ ᱯᱷᱮᱥ ᱦᱩᱭ ᱞᱮᱱ ᱛᱤᱧᱟᱹ᱾ ᱛᱚ ᱢᱤᱫᱴᱮᱱ ᱡᱟᱦᱟᱸ ᱞᱮᱠᱟ ᱟᱵᱚᱣᱟᱜ ᱥᱚᱝᱵᱤᱫᱷᱟᱱ ᱨᱟᱭᱤᱴᱥ ᱢᱮᱱᱟᱜᱼᱟ ᱡᱮ ᱢᱤᱫᱴᱮᱱ ᱜᱤᱫᱽᱨᱟᱹ ᱟᱭᱟᱜ ᱯᱟᱹᱦᱤᱞ ᱥᱤᱠᱠᱷᱟ ᱫᱚ, ᱡᱮᱢᱚᱱ ᱯᱨᱟᱛᱷᱚᱢᱤᱠ ᱥᱤᱠᱠᱷᱟ ᱫᱚ ᱟᱭᱟᱜ ᱢᱟᱛᱨᱤ ᱵᱷᱟᱥᱟ ᱛᱮᱜᱮᱭ ᱧᱟᱢ᱾ ᱢᱮᱱᱠᱷᱟᱱ ᱚᱱᱟ ᱡᱤᱱᱤᱥ ᱵᱟᱝ ᱦᱩᱭᱩᱜ ᱠᱟᱱᱟ᱾ ᱟᱨ ᱚᱱᱠᱟ ᱛᱮᱜᱮ ᱛᱤᱦᱤᱧ ᱡᱮᱢᱚᱱ ᱧᱮᱞᱟ ᱟᱵᱚ, ᱚᱠᱚᱭ ᱫᱚ ᱦᱤᱱᱫᱤ ᱢᱤᱰᱤᱭᱟᱢ ᱛᱮᱵᱚᱱ ᱯᱟᱲᱦᱟᱣ ᱠᱟᱱᱟ, ᱡᱟᱦᱟᱸ ᱚᱠᱚᱭ ᱫᱚ ᱢᱮᱱᱟᱜ ᱵᱚᱱᱟ ᱵᱟᱝᱞᱟ ᱢᱤᱰᱤᱭᱟᱢ ᱛᱮ, ᱵᱟᱝᱜᱟᱞ ᱨᱮ ᱚᱠᱚᱭ ᱠᱚ ᱢᱮᱱᱟᱜ ᱵᱚᱱᱟ ᱵᱟᱝᱞᱟ ᱢᱤᱰᱤᱭᱟᱢ, ᱡᱷᱟᱲᱠᱷᱚᱸᱰ ᱠᱚᱨᱮ ᱥᱮ ᱮᱴᱟᱜ ᱮᱴᱟᱜ ᱯᱚᱱᱚᱛ ᱨᱮ, ᱱᱮᱯᱟᱞ ᱴᱮᱯᱟᱞ ᱠᱚᱨᱮ ᱡᱟᱦᱟᱸ ᱠᱚᱨᱮ ᱢᱮᱱᱟᱜ ᱵᱚᱱᱟ, ᱩᱱᱠᱩ ᱫᱚ ᱦᱤᱱᱫᱤ ᱢᱤᱰᱤᱭᱟᱢ ᱠᱚᱛᱮ ᱠᱚ ᱯᱟᱲᱦᱟᱣ ᱠᱟᱱᱟ᱾ ᱢᱮᱱᱠᱷᱟᱱ ᱟᱯᱱᱟᱨᱟᱜ ᱵᱷᱟᱥᱟ ᱛᱮ ᱡᱚᱠᱷᱚᱱ ᱠᱟᱹᱴᱤᱡ ᱠᱷᱚᱱ ᱯᱟᱲᱦᱟᱣ ᱵᱟᱝ ᱮᱦᱚᱵ ᱮᱱᱟ, ᱛᱚᱠᱷᱚᱱ ᱠᱤᱱᱛᱩ ᱟᱵᱚ ᱢᱤᱫᱴᱮᱱ ᱪᱮᱫ ᱞᱮᱠᱟ ᱧᱮᱞᱚᱜ ᱠᱟᱱᱟ ᱡᱮ ᱟᱵᱚᱣᱟᱜ ᱡᱟᱹᱛᱤ ᱥᱮ ᱟᱵᱚᱣᱟᱜ ᱵᱷᱟᱥᱟ ᱥᱚᱢᱵᱚᱱᱫᱷᱮ ᱢᱤᱫᱴᱮᱱ ᱪᱮᱫ ᱞᱮᱠᱟ ᱪᱚ ᱚᱠᱟ ᱴᱷᱮᱡ ᱪᱚ ᱞᱟᱡᱟᱣ ᱡᱟᱱᱟᱢᱚᱜ ᱠᱟᱱᱟ ᱡᱮ, "ᱦᱮᱭ, ᱟᱵᱚ ᱫᱚ ᱚᱠᱟ ᱴᱷᱮᱱ ᱵᱚᱱ ᱠᱟᱹᱴᱤᱡ ᱜᱮᱭᱟ ᱯᱟᱥᱮᱡ", ᱠᱟᱹᱴᱤᱡ ᱱᱚᱡᱚᱨ ᱛᱮᱠᱚ ᱧᱮᱞᱮᱫ ᱵᱚᱱᱟ᱾ ᱚᱱᱟ ᱠᱚ ᱢᱮᱱᱟ, "ᱮᱭ ᱛᱚᱨᱟ ᱛᱚ ᱥᱟᱛᱟᱞ ᱦᱳᱥ᱾" ᱚᱱᱮ ᱚᱱᱠᱟ ᱢᱤᱫᱴᱮᱱ ᱢᱚᱱ ᱨᱮ ᱠᱟᱹᱴᱤᱡ ᱚᱠᱟ ᱴᱷᱮᱡ ᱡᱮᱱᱚ ᱵᱟᱹᱲᱤᱡ ᱵᱩᱡᱷᱟᱹᱜ ᱠᱟᱱ ᱛᱟᱦᱮᱱᱟ᱾ ᱚᱱᱟᱛᱮ ᱢᱟᱡᱷᱮ ᱢᱟᱡᱷᱮ ᱱᱚᱝᱠᱟ ᱱᱮᱛᱟᱨ ᱧᱮᱞᱚᱜᱼᱟ ᱡᱮ ᱦᱟᱨᱟ ᱵᱩᱨᱩ ᱠᱟᱛᱮ ᱦᱚᱸ ᱡᱮ ᱟᱫᱚᱢ ᱫᱚ ᱡᱟᱦᱟᱸ ᱞᱮᱠᱟ ᱚᱱᱠᱟᱱ ᱯᱚᱨᱤᱵᱮᱥ ᱨᱮ ᱵᱟᱵᱚᱱ ᱦᱮᱡ ᱧᱟᱢ ᱞᱮᱱᱠᱷᱟᱡ ᱵᱚᱱ ᱢᱚᱱᱮᱜᱼᱟ ᱡᱮ ᱱᱤᱡᱮᱨᱟᱜ ᱩᱯᱨᱩᱢ ᱮᱢᱚᱜ ᱜᱮᱵᱚᱱ ᱞᱟᱡᱟᱜ ᱠᱟᱱᱟ ᱥᱮᱵᱚᱱ ᱵᱚᱛᱚᱨᱚᱜ ᱠᱟᱱᱟ ᱡᱮ, "ᱦᱮ, ᱟᱢᱤ ᱥᱟᱶᱛᱟᱞ ᱦᱳᱭ", ᱚᱱᱟ ᱩᱯᱨᱩᱢ ᱮᱢᱚᱜ ᱵᱚᱱ ᱞᱟᱡᱟᱜ ᱠᱟᱱᱟ᱾ ᱛᱚ ᱟᱱᱟᱴ ᱫᱚ ᱡᱚᱛᱚ ᱠᱷᱚᱱ ᱢᱟᱲᱟᱝ ᱨᱮᱢᱟ ᱦᱚᱸᱜᱼᱚᱭ ᱱᱚᱣᱟ ᱟᱱᱟᱴ ᱜᱮᱵᱚᱱ ᱯᱷᱮᱥᱮᱫ ᱠᱟᱱᱟ ᱡᱮ ᱠᱟᱹᱴᱤᱡ ᱠᱷᱚᱱ ᱡᱮ ᱚᱱᱟ ᱢᱤᱫᱴᱮᱱ ᱵᱟᱞᱞᱚ ᱥᱤᱠᱠᱷᱟ ᱡᱟᱦᱟᱸ ᱵᱚᱱ ᱚᱨᱡᱚᱱᱮᱫ ᱠᱟᱱᱟ, ᱱᱚᱣᱟ ᱢᱟᱛᱨᱤᱵᱷᱟᱥᱟ ᱛᱮ ᱵᱟᱵᱚᱱ ᱚᱨᱡᱚᱱᱮᱫ ᱠᱟᱱ ᱛᱮ ᱦᱚᱸᱜᱼᱚᱭ ᱡᱮ ᱛᱤᱦᱤᱧ ᱡᱟᱦᱟᱸ ᱞᱮᱠᱟ ᱟᱵᱚᱣᱟᱜ ᱢᱚᱱ ᱨᱮ ᱡᱟᱱᱟᱢᱚᱜ ᱠᱟᱱ ᱡᱮ ᱟᱵᱚᱣᱟᱜ ᱯᱚᱨᱤᱪᱚᱭ ᱮᱢᱚᱜ ᱜᱮᱵᱚᱱ ᱵᱚᱛᱚᱨᱚᱜ ᱠᱟᱱᱟ ᱥᱮᱵᱚᱱ ᱞᱟᱡᱟᱜ ᱠᱟᱱᱟ, ᱚᱱᱟ ᱵᱚᱛᱚᱨ ᱠᱤᱱᱛᱩ ᱵᱟᱝ ᱦᱩᱭᱩᱜ ᱠᱟᱱᱟ᱾ ᱠᱤᱱᱛᱩ ᱥᱚᱨᱠᱟᱨ ᱴᱷᱮᱱ ᱤᱧᱟᱹᱜ ᱱᱚᱣᱟ ᱜᱮ ᱟᱨᱫᱟᱥ ᱡᱮ ᱯᱨᱚᱛᱮᱠᱴᱤ ᱜᱨᱟᱢᱮ ᱜᱚᱧᱡᱮ ᱡᱟᱦᱟᱸ ᱛᱤᱱᱟᱹᱜ ᱜᱮ ᱥᱠᱩᱞ ᱠᱚ ᱢᱮᱱᱟᱜᱼᱟ ᱵᱟ ᱵᱮᱨᱮᱫ ᱨᱟᱠᱟᱵᱚᱜ ᱠᱟᱱᱟ, ᱢᱟᱛᱨᱤᱵᱷᱟᱥᱟ ᱥᱤᱠᱠᱷᱟ, ᱯᱩᱭᱞᱩ ᱥᱤᱠᱠᱷᱟ ᱫᱚ ᱡᱮᱱᱚ ᱢᱟᱛᱨᱤᱵᱷᱟᱥᱟ ᱛᱮᱜᱮ ᱮᱦᱚᱵᱚᱜ ᱢᱟ᱾ ᱛᱚ ᱚᱱᱟ ᱞᱮᱠᱟ ᱦᱤᱥᱟᱹᱵ ᱛᱮ ᱱᱚᱨᱛᱷ ᱵᱮᱝᱜᱚᱞ ᱵᱟ ᱥᱟᱣᱩᱛᱷ ᱵᱮᱝᱜᱚᱞ ᱠᱚᱨᱮ ᱡᱟᱦᱟᱸ ᱛᱤᱱᱟᱹᱜ ᱜᱮ ᱠᱟᱹᱴᱤᱡ ᱠᱟᱹᱴᱤᱡ ᱥᱠᱩᱞ ᱠᱚ ᱨᱟᱠᱟᱵ ᱦᱩᱭ ᱟᱠᱟᱱᱟ, ᱢᱮᱱᱠᱷᱟᱱ ᱚᱱᱟᱨᱮ ᱯᱟᱹᱴᱷᱩᱣᱟᱹ ᱠᱚ ᱵᱟᱹᱱᱩᱜ ᱠᱚᱣᱟ ᱥᱮᱨᱚᱠᱚᱢ, ᱵᱟ ᱱᱚᱝᱠᱟ ᱢᱟᱪᱮᱫ ᱠᱚ ᱱᱟᱦᱟᱜ ᱵᱟᱹᱱᱩᱜ ᱠᱚᱣᱟ᱾ ᱟᱫᱚ ᱱᱚᱣᱟ ᱥᱤᱠᱠᱷᱟ ᱨᱮᱱᱟᱜ ᱱᱚᱜᱼᱚᱭ ᱡᱮ ᱵᱮᱦᱟᱞ ᱚᱵᱚᱥᱛᱷᱟ, ᱛᱚ ᱪᱤᱠᱟᱹ ᱞᱮᱠᱟᱛᱮ ᱛᱮᱦᱮᱧ ᱮᱵᱚᱝ ᱱᱚᱝᱠᱟ ᱟᱵᱚᱣᱟᱜ ᱢᱟᱛᱨᱤᱵᱷᱟᱥᱟ ᱛᱮᱵᱚᱱ ᱯᱟᱲᱦᱟᱜ ᱛᱮᱵᱚᱱ ᱦᱟᱨᱟ ᱵᱩᱨᱩᱜᱼᱟ? ᱛᱚ ᱥᱚᱨᱠᱟᱨᱟᱜ ᱱᱚᱣᱟ ᱢᱤᱫᱴᱮᱱ ᱩᱪᱤᱛ ᱠᱟᱱ ᱛᱟᱭᱟ, ᱱᱚᱣᱟ ᱧᱮᱞ ᱢᱟ, ᱠᱷᱚᱸᱫᱽᱨᱚᱝ ᱢᱟᱭ, ᱟᱨ ᱪᱮᱫ ᱠᱚ ᱥᱩᱥᱴᱷᱩ ᱥᱚᱢᱟᱫᱷᱟᱱ ᱦᱩᱭᱩᱜᱼᱟ, ᱚᱱᱟ ᱨᱮᱱᱟᱜ ᱠᱩᱨᱩᱢᱩᱴᱩ ᱦᱩᱭᱩᱜ ᱢᱟ᱾ ᱟᱨ ᱡᱚᱛᱚ ᱠᱷᱚᱱ ᱤᱧ ᱧᱮᱞᱟ ᱡᱮ ᱥᱚᱨᱠᱟᱨᱤ ᱟᱵᱚ ᱠᱚᱢᱟ ᱮᱱᱛᱮᱫ ᱯᱟᱵᱽᱞᱤᱠ ᱥᱠᱩᱞ ᱵᱟ ᱱᱚᱝᱠᱟ ᱞᱟᱹᱴᱩ ᱞᱟᱹᱴᱩ ᱥᱠᱩᱞ ᱨᱮᱢᱟ ᱯᱟᱲᱦᱟᱣ ᱦᱚᱪᱚ ᱠᱚᱨᱮᱱᱟᱜ ᱡᱩᱜᱩᱛ ᱢᱟ ᱱᱟᱦᱟᱜ ᱵᱟᱹᱱᱩᱜ ᱛᱟᱵᱚᱱᱟ, ᱯᱚᱭᱥᱟ ᱴᱟᱠᱟ ᱠᱚᱛᱮ ᱵᱷᱟᱜᱮ ᱜᱮᱵᱚᱱ ᱤᱭᱟᱹ ᱜᱮᱭᱟᱵᱚᱱ᱾ ᱛᱚ ᱮᱠᱟᱞ ᱟᱵᱚ ᱠᱚᱨᱮᱱ ᱜᱤᱫᱽᱨᱟᱹ ᱜᱮ ᱦᱟᱱᱟ ᱥᱚᱨᱠᱟᱨᱤ ᱥᱠᱩᱞ ᱠᱚᱨᱮ ᱠᱚ ᱪᱟᱞᱟᱜ ᱠᱟᱱᱟ, ᱢᱮᱱᱠᱷᱟᱱ ᱵᱟᱰᱟᱭ ᱜᱮᱭᱟᱵᱚᱱ ᱥᱚᱨᱠᱟᱨᱤ ᱥᱠᱩᱞ ᱨᱮᱱᱟᱜ ᱪᱮᱫ ᱞᱮᱠᱟ ᱦᱟᱞ ᱵᱟ ᱯᱟᱲᱦᱟᱣ ᱦᱚᱪᱚ ᱠᱚᱣᱟ᱾ ᱚᱱᱟᱛᱮ ᱡᱟᱦᱟᱸ ᱛᱤᱱᱟᱹᱜ ᱜᱮ ᱥᱤᱠᱠᱷᱟ ᱨᱮᱱᱟᱜ ᱥᱩᱡᱳᱜᱽ ᱥᱩᱵᱤᱫᱷᱟ ᱵᱚᱱ ᱧᱟᱢᱮᱫ ᱠᱟᱱᱟ, ᱚᱱᱟ ᱥᱩᱥᱴᱷᱩ ᱵᱷᱟᱵᱮ ᱦᱩᱭᱩᱜᱚᱜ ᱢᱟ᱾ ᱟᱨ ᱟᱵᱚ ᱠᱚᱨᱮᱱ ᱜᱟᱨᱡᱮᱱ ᱠᱚ ᱪᱟᱞᱟᱣ ᱠᱟᱛᱮ ᱚᱸᱰᱮ ᱵᱚᱱ ᱧᱮᱞ ᱠᱚᱢᱟ ᱡᱮ ᱟᱵᱚ ᱠᱚᱨᱮᱱ ᱜᱤᱫᱽᱨᱟᱹ ᱴᱷᱤᱠ ᱛᱮᱠᱚ ᱯᱟᱲᱦᱟᱜ ᱠᱟᱱᱟ ᱥᱮ ᱵᱟᱝ᱾ ᱟᱵᱚ ᱠᱚᱨᱮᱱ ᱜᱤᱫᱽᱨᱟᱹ ᱫᱚ ᱟᱵᱚ ᱛᱮᱜᱮ ᱵᱮᱱᱟᱣ ᱞᱟᱜᱟᱣ ᱵᱚᱱᱟ᱾ ᱟᱪᱪᱷᱟ, ᱱᱤᱢᱱᱚ ᱥᱤᱠᱠᱷᱟ ᱵᱩᱱᱤᱭᱟᱫ ᱢᱟ ᱚᱱᱠᱟᱭᱮᱱᱟ, ᱡᱩᱫᱤ ᱛᱷᱚᱲᱟ ᱟᱯᱟᱨ ᱯᱨᱟᱭᱢᱟᱨᱤ ᱠᱤᱝᱵᱟ ᱦᱟᱭᱟᱨ ᱮᱰᱩᱠᱮᱥᱚᱱ ᱨᱮᱱᱟᱜ ᱵᱚᱱ ᱧᱮᱞᱟ, ᱚᱸᱰᱮ ᱦᱚᱸ ᱮᱢᱟᱱ ᱛᱮᱭᱟᱜ ᱮᱴᱠᱮᱴᱚᱬᱮ ᱯᱷᱮᱥ ᱦᱩᱭᱩᱜᱚᱜ ᱠᱟᱱᱟ᱾ ᱢᱤᱫᱴᱮᱱ ᱜᱤᱫᱽᱨᱟᱹ ᱡᱟᱦᱟᱸ ᱡᱩᱫᱤ ᱥᱟᱱᱛᱟᱞᱤ ᱢᱤᱰᱤᱭᱟᱢ ᱠᱷᱚᱱ ᱯᱟᱲᱦᱟᱣ ᱨᱟᱠᱟᱵ ᱮᱱᱟ, ᱛᱟᱦᱚᱞᱮ ᱩᱱᱤ ᱢᱟᱫᱽᱫᱷᱚᱢᱤᱠ ᱮ ᱮᱢ ᱠᱮᱫᱟ ᱵᱟ ᱩᱪᱪᱚ ᱢᱟᱫᱽᱫᱷᱚᱢᱤᱠ ᱮ ᱮᱢ ᱠᱮᱫᱟ, ᱛᱟᱦᱚᱞᱮ ᱩᱱᱤ ᱜᱤᱫᱽᱨᱟᱹ ᱱᱤᱛᱚᱜ ᱦᱟᱭᱟᱨ ᱮᱰᱩᱠᱮᱥᱚᱱ ᱠᱚᱨᱟᱣ ᱞᱟᱹᱜᱤᱫ ᱚᱠᱟᱨᱮ ᱪᱟᱞᱟᱜᱼᱟ? ᱱᱤᱥᱪᱚᱭ ᱟᱭᱟᱜ ᱦᱳᱢ ᱞᱳᱠᱮᱥᱚᱱ ᱨᱮᱢᱟ ᱱᱚᱝᱠᱟ ᱠᱳᱱᱳ ᱤᱭᱩᱱᱤᱵᱷᱟᱨᱥᱤᱴᱤ ᱵᱟᱹᱱᱩᱜᱼᱟ ᱡᱮ ᱟᱭᱟᱜ ᱱᱚᱝᱠᱟ ᱢᱟᱛᱨᱤᱵᱷᱟᱥᱟ ᱛᱮ ᱯᱟᱲᱦᱟᱜᱼᱟ᱾ ᱛᱚ ᱥᱚᱨᱠᱟᱨ ᱴᱷᱮᱱ ᱱᱚᱣᱟ ᱜᱮ ᱟᱨᱫᱟᱥ ᱛᱟᱦᱮᱱ ᱠᱟᱱᱟ ᱡᱮ ᱦᱟᱭᱟᱨ ᱮᱰᱩᱠᱮᱥᱚᱱ ᱦᱚᱸ ᱪᱟᱹᱞᱩᱜ ᱢᱟ ᱟᱹᱰᱤ ᱩᱛᱤ ᱥᱤᱜᱨᱟᱹ, ᱟᱨ ᱟᱵᱚ ᱠᱚᱨᱮᱱ ᱡᱟᱦᱟᱸ ᱨᱟᱡᱽᱱᱮᱛᱟ ᱠᱚ, ᱩᱱᱠᱩ ᱦᱚᱸ ᱚᱱᱟ ᱠᱚ ᱛᱚᱞᱟᱥ ᱢᱟ᱾ ᱟᱨ ᱡᱟᱦᱟᱸ ᱞᱮᱠᱟ ᱯᱨᱚᱵᱞᱮᱢ ᱠᱚ ᱧᱮᱞᱚᱜ ᱠᱟᱱᱟ ᱡᱮ ᱜᱤᱫᱽᱨᱟᱹ ᱠᱚ ᱟᱵᱚ ᱡᱟᱦᱟᱸ ᱞᱮᱠᱟ ᱵᱨᱤᱛᱛᱤ ᱠᱚᱵᱚᱱ ᱧᱟᱢᱮᱫ ᱠᱟᱱᱟ, ᱡᱟᱦᱟᱸ ᱫᱚ ᱥᱠᱚᱞᱟᱨᱥᱤᱯ ᱠᱚ, ᱚᱱᱟ ᱠᱚᱦᱚᱸ ᱴᱷᱤᱠ ᱢᱚᱛᱚ ᱵᱟᱝ ᱧᱟᱢᱚᱜ ᱠᱟᱱᱟ᱾ ᱡᱮᱢᱚᱱ ᱠᱤ ᱵᱚᱱ ᱧᱮᱞᱟ ᱡᱮ 2 ᱥᱮᱨᱢᱟ ᱠᱷᱚᱱᱟᱜ ᱟᱫᱷᱚᱢ ᱟᱫᱷᱚᱢ ᱱᱚᱝᱠᱟ ᱦᱩᱭ ᱟᱠᱟᱱᱟ ᱡᱮ 2 ᱥᱮᱨᱢᱟ ᱨᱮᱱᱟᱜ ᱥᱠᱚᱞᱟᱨᱥᱤᱯ ᱦᱚᱸ ᱵᱟᱠᱚ ᱧᱟᱢ ᱠᱟᱜᱼᱟ᱾ ᱦᱮᱸ, ᱟᱨᱦᱚᱸ ᱥᱟᱢᱟᱝ ᱨᱮ ᱥᱠᱚᱞᱟᱨᱥᱤᱯ ᱯᱷᱨᱚᱢ ᱯᱷᱤᱞᱟᱯ ᱨᱮᱱᱟᱜ ᱱᱳᱴᱤᱥ ᱠᱚ ᱦᱟᱸᱜ ᱡᱟᱹᱨᱤᱜᱼᱟ ᱥᱮ ᱡᱟᱹᱨᱤ ᱟᱠᱟᱱᱟ᱾ ᱛᱚ ᱢᱮᱱᱠᱷᱟᱱ ᱥᱠᱚᱞᱟᱨᱥᱤᱯ ᱨᱮᱱᱟᱜ ᱦᱚᱸ ᱟᱹᱰᱤ ᱯᱨᱚᱵᱞᱮᱢ ᱫᱟᱲᱟᱜ ᱠᱟᱱᱟ ᱟᱨ ᱚᱱᱟ ᱠᱚ ᱜᱤᱫᱽᱨᱟᱹ ᱠᱚ ᱴᱷᱤᱠ ᱛᱮ ᱵᱟᱠᱚ ᱧᱟᱢᱮᱫ ᱠᱟᱱᱟ᱾ ᱪᱮᱫᱟᱜ ᱱᱚᱝᱠᱟ ᱦᱩᱭᱩᱜᱚᱜ ᱠᱟᱱᱟ? ᱢᱤᱫ ᱢᱟ ᱱᱚᱝᱠᱟ ᱦᱩᱭᱮᱱᱟ, ᱟᱵᱟᱨ ᱦᱟᱭᱟᱨ ᱮᱰᱩᱠᱮᱥᱚᱱ ᱞᱟᱹᱜᱤᱫ ᱡᱟᱦᱟᱸ ᱞᱮᱠᱟ ᱥᱟᱱᱛᱟᱞᱤ ᱢᱤᱰᱤᱭᱟᱢ, ᱵᱟᱝᱞᱟ ᱢᱤᱰᱤᱭᱟᱢ ᱠᱤᱝᱵᱟ ᱦᱤᱱᱫᱤ ᱢᱤᱰᱤᱭᱟᱢ ᱛᱮᱵᱚᱱ ᱯᱟᱲᱦᱟᱜ ᱠᱟᱱᱟ, ᱦᱟᱭᱟᱨ ᱮᱰᱩᱠᱮᱥᱚᱱ ᱞᱟᱹᱜᱤᱫ ᱵᱚᱱ ᱡᱟᱦᱟᱸ ᱨᱮᱜᱮ ᱵᱚᱱ ᱪᱟᱞᱟᱜ ᱠᱟᱱᱟ, ᱥᱮ ᱠᱟᱨᱤᱜᱚᱨ ᱫᱚᱯᱛᱚᱨ ᱢᱮᱱ, ᱯᱚᱞᱤᱴᱮᱠᱱᱤᱠ, ITI, ᱵᱟ ᱡᱟᱦᱟᱸ ᱞᱮᱠᱟ ᱯᱩᱨᱟᱹ ᱜᱮ ᱵᱮᱥᱚᱨᱠᱟᱨᱤᱠᱚᱨᱚᱱ ᱪᱟᱵᱟᱣ ᱠᱟᱱᱟ᱾ ᱡᱟᱦᱟᱸ ᱞᱮᱠᱟ ᱯᱷᱤᱥ ᱨᱮᱱᱟᱜ ᱠᱟᱛᱷᱟ ᱨᱟᱠᱟᱵᱚᱜ ᱠᱟᱱᱟ ᱡᱮ ᱢᱤᱫᱴᱮᱱ ᱦᱟᱭᱟᱨ ᱮᱰᱩᱠᱮᱥᱚᱱ ᱞᱟᱹᱜᱤᱫ ᱢᱤᱱᱤᱢᱟᱢ ᱟᱹᱰᱤ ᱜᱟᱱ ᱯᱷᱤᱥ ᱜᱮ ᱞᱟᱜᱟᱜ ᱠᱟᱱᱟ, ᱢᱮᱱᱠᱷᱟᱱ ᱟᱵᱚ ᱠᱚᱨᱮᱱ ᱜᱚᱜᱚ ᱵᱟᱵᱟ ᱚᱱᱟ ᱮᱢ ᱨᱮᱱᱟᱜ ᱢᱤᱫᱴᱮᱱ ᱡᱩᱜᱩᱫ ᱜᱮ ᱵᱟᱹᱱᱩᱜᱼᱟ᱾ ᱚᱱᱟ ᱤᱭᱟᱹᱛᱮ ᱧᱮᱞᱚᱜ ᱠᱟᱱᱟ ᱡᱮ 100% ᱵᱷᱤᱛᱨᱤ ᱨᱮ 90% ᱟᱵᱚ ᱠᱚᱨᱮᱱ ᱜᱤᱫᱽᱨᱟᱹ ᱠᱚᱠᱚ ᱪᱷᱟᱴᱟᱭᱚᱜ ᱠᱟᱱᱟ ᱥᱮ ᱩᱱᱠᱩ ᱩᱪᱪᱚ ᱥᱤᱠᱠᱷᱟ ᱵᱟᱠᱚ ᱦᱟᱛᱟᱣ ᱫᱟᱲᱮᱭᱟᱜ ᱠᱟᱱᱟ᱾ 10% ᱜᱤᱫᱽᱨᱟᱹ ᱜᱮ ᱡᱟᱦᱟᱸ ᱛᱤᱱᱟᱹᱜ ᱠᱚ ᱨᱟᱠᱟᱵ ᱦᱤᱡᱩᱜᱚᱜ ᱠᱟᱱᱟ ᱨᱮᱸᱜᱮᱡ ᱦᱚᱲ ᱨᱮᱱ᱾ ᱛᱚ ᱡᱟᱦᱟᱸ ᱞᱮᱠᱟ ᱥᱚᱨᱠᱟᱨ ᱱᱚᱣᱟ ᱨᱮᱱᱟᱜ ᱥᱚᱢᱟᱫᱷᱟᱱ, ᱵᱨᱤᱛᱛᱤ ᱵᱟ ᱱᱚᱣᱟ ᱥᱠᱚᱞᱟᱨᱥᱤᱯ ᱨᱮᱱᱟᱜ ᱤᱭᱟᱹ ᱠᱟᱫᱟ, ᱚᱱᱟ ᱦᱚᱸ ᱡᱩᱫᱤ ᱴᱷᱤᱠ ᱢᱚᱛᱚ ᱵᱟᱝ ᱧᱟᱢᱚᱜ ᱠᱷᱟᱱ, ᱛᱟᱦᱚᱞᱮ ᱟᱵᱚ ᱠᱚᱨᱮᱱ ᱜᱤᱫᱽᱨᱟᱹ ᱪᱤᱠᱟᱹ ᱛᱮᱠᱚ ᱞᱟᱦᱟᱜᱼᱟ? ᱚᱱᱟᱜᱮ᱾ ᱟᱹᱰᱤ ᱫᱟᱢᱟᱱ ᱢᱤᱫᱴᱟᱝ ᱠᱟᱛᱷᱟ ᱠᱟᱱᱟ ᱟᱨ ᱥᱟᱹᱨᱤᱜᱮ ᱞᱟᱹᱠᱛᱤᱭᱟᱱᱟᱜ ᱢᱤᱫᱴᱟᱝ ᱠᱟᱛᱷᱟ ᱠᱟᱱᱟ᱾ ᱟᱨ ᱱᱚᱣᱟ ᱟᱹᱰᱤ ᱢᱤᱫᱴᱟᱝ ᱵᱟᱨᱱᱤᱝ ᱤᱥᱩ ᱛᱟᱦᱮᱸ ᱠᱟᱱ ᱛᱟᱦᱮᱸᱫ᱾ ᱠᱚᱭᱮᱠ ᱫᱤᱱ ᱫᱷᱚᱨᱮ ᱡᱩᱫᱤ ᱧᱮᱞ ᱦᱩᱭᱩᱜᱚᱜᱼᱟ, ᱳᱭᱮᱥᱴ ᱵᱮᱝᱜᱚᱞ ᱨᱮᱱᱟᱜ ᱪᱟᱹᱲᱤᱭᱟᱹ ᱠᱚᱬ ᱨᱮ ᱢᱤᱫᱴᱟᱝ ᱦᱩᱞᱥᱟᱹᱭ ᱛᱚᱸᱜᱮ ᱟᱠᱟᱱ ᱛᱟᱦᱮᱸᱫ ᱯᱟᱹᱴᱷᱩᱣᱟᱹ ᱠᱚᱴᱷᱮᱱ ᱡᱮ ᱳᱭᱮᱥᱤᱥ ᱥᱠᱚᱞᱟᱨᱥᱤᱯ 2 ᱥᱮᱨᱢᱟ ᱠᱷᱚᱱ ᱵᱟᱝ ᱠᱚ ᱧᱟᱢ ᱟᱠᱟᱫᱟ᱾ ᱠᱩᱠᱞᱤ ᱵᱟᱝ ᱠᱟᱱᱟ? ᱛᱤᱦᱤᱧ ᱡᱟᱦᱟᱸ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱧᱟᱢᱚᱜᱚᱜᱼᱟ ᱯᱟᱹᱴᱷᱩᱣᱟᱹ ᱠᱚ ᱯᱟᱲᱦᱟᱜ ᱞᱟᱹᱜᱤᱫ ᱛᱮ, ᱪᱮᱛᱟᱱ ᱥᱮᱫ ᱥᱮᱪᱮᱫᱚᱜ ᱞᱟᱹᱜᱤᱫ ᱛᱮ, ᱛᱤᱦᱤᱧ ᱚᱱᱮ ᱚᱱᱟ ᱜᱚᱲᱚ ᱥᱚᱯᱚᱦᱚᱫ ᱡᱩᱫᱤ ᱵᱟᱭ ᱵᱚᱱᱫᱚ ᱠᱟᱜᱼᱟᱭ, ᱮᱸᱰᱮᱠᱷᱟᱱ ᱯᱟᱹᱴᱷᱩᱣᱟᱹ ᱞᱟᱦᱟᱜ ᱟᱭ ᱪᱤᱠᱟᱹᱛᱮ? ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜᱚᱜ ᱠᱟᱱᱟ, ᱡᱟᱦᱟᱸ ᱛᱤᱱᱟᱹᱜ ᱜᱟᱱ ᱜᱮ ᱠᱟᱥᱴ ᱢᱮᱱᱟᱜ ᱟᱠᱟᱫ ᱠᱚᱣᱟ, ᱡᱚᱛᱚ ᱦᱚᱲ ᱡᱟᱦᱟᱸᱭ ᱠᱚ ᱥᱠᱚᱞᱟᱨᱥᱤᱯ ᱟᱱᱰᱟᱨ ᱨᱮᱠᱚ ᱦᱤᱡᱩᱜᱚᱜᱼᱟ, ᱩᱱᱠᱩ ᱢᱩᱫᱽ ᱠᱷᱚᱱ ᱠᱷᱟᱹᱞᱤ ST ᱜᱮ, ᱠᱷᱟᱹᱞᱤ ST student ᱜᱮ ᱵᱟᱠᱚ ᱧᱟᱢ ᱟᱠᱟᱫ ᱛᱟᱦᱮᱸᱫ᱾ ᱟᱨ ᱱᱚᱣᱟ ᱠᱩᱠᱞᱤ ᱥᱟᱨᱟ ᱜᱷᱟᱹᱲᱤᱡ ᱮ ᱨᱟᱠᱟᱵᱟ ᱡᱮ ᱪᱮᱫᱟᱜ ᱱᱚᱝᱠᱟ? ᱟᱨ ᱡᱚᱠᱷᱚᱱ ᱜᱮ ᱱᱚᱣᱟ ᱵᱟᱵᱚᱫ ᱛᱮ ᱯᱟᱹᱴᱷᱩᱣᱟᱹ ᱠᱚᱠᱚ ᱦᱩᱞᱥᱟᱹᱭ ᱟᱠᱟᱫᱟ, ᱩᱱ ᱠᱷᱟᱱ ᱜᱮ ᱡᱟᱦᱟᱸ ᱠᱟᱛᱷᱟ ᱠᱚ ᱟᱸᱡᱚᱢ ᱧᱟᱢ ᱟᱠᱟᱫᱟ ᱡᱮ ᱯᱷᱟᱱᱰ ᱪᱟᱵᱟᱣ ᱟᱠᱟᱱᱟ, ᱯᱷᱟᱱᱰ ᱵᱟᱹᱱᱩᱜ ᱟᱠᱟᱫᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱚᱠᱟ ᱯᱷᱟᱱᱰ ᱪᱟᱵᱟᱭᱮᱱᱟ? ᱱᱚᱣᱟ ᱢᱟ ᱦᱤᱥᱟᱹᱵ ᱠᱟᱛᱮ ᱜᱮ ᱵᱟᱡᱮᱴ ᱯᱮᱥᱚᱜᱼᱟ᱾ ᱚᱱᱮ ᱚᱱᱟ ᱵᱟᱡᱮᱴ ᱠᱚᱫᱚ ᱛᱟᱦᱚᱞᱮ ᱚᱠᱟ ᱥᱮᱫ ᱪᱟᱞᱟᱣ ᱮᱱᱟ, ᱚᱠᱟ ᱠᱷᱟᱛ ᱨᱮ ᱠᱷᱚᱨᱚᱪ ᱮᱱᱟ? ᱠᱩᱠᱞᱤ ᱵᱟᱝ ᱨᱟᱠᱟᱵᱟ? ᱛᱤᱦᱤᱧ ᱡᱟᱦᱟᱸᱭ ᱵᱷᱚᱨᱥᱟ ᱠᱟᱛᱮ ᱵᱷᱳᱴ ᱮᱢ ᱠᱟᱛᱮ ᱛᱤᱦᱤᱧ ᱠᱚ ᱡᱤᱛᱟᱹᱣ ᱟᱠᱟᱫᱮᱭᱟ, ᱛᱤᱸᱜᱩ ᱟᱠᱟᱫᱮᱭᱟ ᱠᱚ, ᱱᱚᱣᱟ ᱨᱟᱡᱽᱡᱚ ᱪᱟᱞᱟᱣ ᱞᱟᱹᱜᱤᱫ, ᱯᱚᱱᱚᱛ ᱪᱟᱞᱟᱣ ᱞᱟᱹᱜᱤᱫ, ᱫᱤᱥᱚᱢ ᱪᱟᱞᱟᱣ ᱞᱟᱹᱜᱤᱫ ᱛᱤᱦᱤᱧ ᱩᱱᱠᱩ ᱠᱚᱣᱟᱜ ᱠᱤ ᱱᱟᱥᱮᱱᱟᱜ ᱦᱚᱸ ᱡᱤᱢᱢᱮᱫᱟᱨᱤ ᱵᱟᱹᱱᱩᱜ ᱟᱠᱟᱫ ᱛᱟᱠᱚᱣᱟ? ᱱᱚᱣᱟ ᱨᱮᱱᱟᱜ ᱠᱟᱹᱭᱯᱷᱤᱭᱚᱛ ᱮᱢ ᱦᱚᱸᱛᱚ ᱞᱟᱜᱟᱣ ᱠᱚᱣᱟ ᱡᱮ ᱚᱱᱮ ᱚᱱᱟ ᱯᱷᱟᱱᱰ, ᱚᱱᱮ ᱚᱱᱟ ᱵᱟᱡᱮᱴ ᱡᱟᱦᱟᱸ ᱯᱮᱥ ᱮᱱᱟ, ᱡᱟᱦᱟᱸ ᱯᱟᱥ ᱮᱱᱟ, ᱚᱱᱟ ᱨᱮᱱᱟᱜ ᱠᱟᱹᱣᱰᱤ ᱠᱚ ᱚᱠᱟ ᱥᱮᱫ ᱪᱟᱞᱟᱣ ᱮᱱᱟ, ᱚᱠᱟ ᱠᱷᱟᱛ ᱨᱮ ᱠᱷᱚᱨᱚᱪ ᱮᱱᱟ, ᱱᱚᱣᱟ ᱨᱮᱱᱟᱜ ᱦᱤᱥᱟᱹᱵ ᱛᱚ ᱩᱱᱠᱩ ᱮᱢ ᱞᱟᱜᱟᱣ ᱠᱚᱜᱮᱭᱟ᱾ ᱢᱮᱱᱠᱷᱟᱱ ᱮᱱ ᱨᱮᱦᱚᱸ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭ ᱟᱠᱟᱱᱟ, ᱟᱨ ᱱᱚᱣᱟ 75 ᱥᱮᱨᱢᱟ ᱨᱮᱦᱚᱸ ᱟᱹᱫᱤᱵᱟᱹᱥᱤ ᱯᱟᱹᱴᱷᱩᱣᱟᱹ ᱠᱚᱣᱟᱜ ᱟᱱᱟᱴ ᱞᱮᱛᱟᱲ ᱜᱮ ᱢᱮᱱᱟᱜ ᱟᱠᱟᱫᱟ᱾ ᱢᱮᱱᱠᱷᱟᱱ ᱮᱱ ᱨᱮᱦᱚᱸ ᱡᱟᱣᱜᱮ ᱠᱩᱠᱞᱤ ᱢᱤᱫᱴᱟᱝ ᱞᱮᱛᱟᱲ ᱛᱟᱦᱮᱱᱟ ᱡᱮ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱦᱚᱸ ᱟᱨ ᱛᱤᱱᱟᱹᱜ ᱯᱷᱩᱨᱜᱟᱹᱞ ᱞᱟᱜᱟᱣ ᱠᱚᱣᱟ ᱟᱹᱫᱤᱵᱟᱹᱥᱤ? ᱢᱟ ᱮᱱᱠᱷᱟᱱ ᱛᱮᱦᱮᱧᱟᱜ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ, ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾